ᱵᱷᱟᱨᱚᱛ ᱫᱤᱥᱚᱢ ᱨᱮᱱᱟᱜ ᱩᱰᱤᱥᱟ ᱯᱚᱱᱚᱛ ᱨᱮ ᱡᱟᱱᱟᱢ ᱞᱮᱱᱟᱢ ᱥᱟᱶᱛᱟ ᱥᱩᱥᱟᱹᱨᱤᱭᱟᱹ᱾ ᱪᱩᱲᱫᱟᱹ ᱟᱹᱛᱩ ᱨᱮᱢ ᱡᱟᱱᱟᱢ ᱞᱮᱱᱟ, ᱟᱢᱜᱮ ᱡᱚᱜᱚᱫᱷᱚᱱᱟ ᱦᱟᱥᱟ ᱵᱮᱥᱨᱟ᱾ ᱪᱩᱲᱫᱟᱹ ᱟᱹᱛᱩ ᱨᱮᱢ ᱡᱟᱱᱟᱢ ᱞᱮᱱᱟ, ᱟᱢᱜᱮ ᱡᱚᱜᱚᱫᱷᱚᱱᱟ ᱵᱟᱲᱦᱟ ᱵᱮᱥᱨᱟ᱾ ᱟᱭᱳ ᱧᱩᱛᱩᱢ ᱢᱟᱞᱦᱚ ᱵᱮᱥᱨᱟ, ᱵᱟᱵᱟ ᱧᱩᱛᱩᱢ ᱫᱷᱚᱱᱩ ᱵᱮᱥᱨᱟ᱾ ᱟᱭᱳ ᱧᱩᱛᱩᱢ ᱢᱟᱞᱦᱚ ᱵᱮᱥᱨᱟ, ᱵᱟᱵᱟ ᱧᱩᱛᱩᱢ ᱫᱷᱚᱱᱩ ᱵᱮᱥᱨᱟ᱾ ᱟᱢᱜᱮ ᱥᱟᱶᱛᱟ ᱵᱷᱟᱹᱨᱭᱟᱹᱢ ᱜᱚᱜ ᱞᱮᱜᱼᱟ᱾ ᱟᱢᱜᱮ ᱥᱟᱶᱛᱟ ᱵᱷᱟᱹᱨᱭᱟᱹᱢ ᱜᱚᱜ ᱞᱮᱜᱼᱟ᱾ ᱟᱹᱫᱤᱵᱟᱹᱥᱤ ᱜᱟᱶᱛᱟᱢ ᱵᱮᱨᱮᱫ ᱞᱮᱜᱼᱟ, ᱢᱟᱨᱥᱟᱞ ᱵᱟᱹᱛᱤᱢ ᱡᱮᱨᱮᱫ ᱞᱮᱜᱼᱟ᱾ ᱟᱹᱫᱤᱵᱟᱹᱥᱤ ᱜᱟᱶᱛᱟᱢ ᱡᱮᱨᱮᱫ ᱞᱮᱜᱼᱟ, ᱢᱟᱨᱥᱟᱞ ᱵᱟᱹᱛᱤᱢ ᱡᱮᱨᱮᱫ ᱞᱮᱜᱼᱟ᱾ ᱠᱷᱮᱨᱣᱟᱲ ᱡᱩᱢᱤᱫ ᱞᱟᱹᱜᱤᱫ, ᱥᱟᱶᱛᱟ ᱥᱩᱥᱟᱹᱨ ᱞᱟᱹᱜᱤᱫ, ᱠᱷᱮᱨᱣᱟᱲ ᱡᱩᱢᱤᱫ ᱞᱟᱹᱜᱤᱫ, ᱥᱟᱶᱛᱟ ᱥᱩᱥᱟᱹᱨ ᱞᱟᱹᱜᱤᱫ, ᱦᱤᱛ ᱞᱟᱹᱭ ᱟᱢᱟᱜ ᱱᱟᱜᱟᱢ ᱠᱟᱹᱦᱱᱤ ᱫᱚ᱾ ᱦᱤᱛ ᱞᱟᱹᱭ ᱟᱢᱟᱜ ᱱᱟᱜᱟᱢ ᱠᱟᱹᱦᱱᱤ ᱫᱚ᱾ ᱵᱷᱟᱨᱚᱛ ᱫᱤᱥᱚᱢ ᱨᱮᱱᱟᱜ ᱳᱰᱤᱥᱟ ᱯᱚᱱᱚᱛ ᱨᱮ ᱡᱟᱱᱟᱢ ᱞᱮᱱᱟᱢ ᱥᱟᱶᱛᱟ ᱥᱩᱥᱟᱹᱨᱤᱭᱟᱹ᱾ ᱪᱩᱲᱫᱟᱹ ᱟᱹᱛᱩ ᱨᱮᱢ ᱡᱟᱱᱟᱢ ᱞᱮᱱᱟ, ᱟᱢᱜᱮ ᱡᱚᱜᱚᱫᱚᱞᱟ ᱵᱟᱲᱦᱟ ᱵᱮᱥᱨᱟ᱾ ᱟᱭᱳ ᱧᱩᱛᱩᱢ ᱢᱟᱞᱦᱚ ᱵᱮᱥᱨᱟ, ᱵᱟᱵᱟ ᱧᱩᱛᱩᱢ ᱫᱷᱚᱱᱩ ᱵᱮᱥᱨᱟ᱾ ᱟᱭᱳ ᱧᱩᱛᱩᱢ ᱢᱟᱞᱦᱚ ᱵᱮᱥᱨᱟ, ᱵᱟᱵᱟ ᱧᱩᱛᱩᱢ ᱫᱷᱚᱱᱩ ᱵᱮᱥᱨᱟ᱾ ᱟᱢᱜᱮ ᱥᱟᱶᱛᱟ ᱵᱷᱟᱹᱨᱭᱟᱹᱢ ᱜᱚᱜ ᱞᱮᱜᱼᱟ᱾ ᱟᱢᱜᱮ ᱥᱟᱶᱛᱟ ᱵᱷᱟᱹᱨᱭᱟᱹᱢ ᱜᱚᱜ ᱞᱮᱜᱼᱟ᱾ ᱟᱢᱜᱮ ᱥᱟᱶᱛᱟ ᱵᱷᱟᱹᱨᱭᱟᱹᱢ ᱜᱚᱞᱮᱜᱼᱟ᱾ ᱡᱚᱦᱟᱨ ᱜᱮ, ᱥᱟᱱᱟᱢ ᱠᱚ ᱡᱚᱦᱟᱨ ᱜᱮ ᱟᱹᱞᱤᱧ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ ᱵᱷᱚᱜᱚᱵᱟᱱ ᱵᱟᱹᱵᱩ, ᱟᱹᱰᱤ ᱱᱤᱥᱴᱟᱹ ᱜᱚᱢᱠᱮ ᱛᱤᱠᱤᱱᱟᱜ ᱩᱯᱨᱩᱢ ᱵᱤᱱ ᱞᱟᱹᱭ ᱠᱮᱜᱼᱟ ᱥᱮᱨᱮᱧ ᱨᱟᱦᱟ ᱟᱲᱟᱝ ᱛᱮ, ᱥᱟᱶᱛᱮ ᱡᱚᱴᱟᱣ ᱟᱹᱵᱤᱱᱤᱡ ᱵᱟᱱᱟᱢ ᱨᱟᱦᱟ ᱟᱹᱰᱤ ᱥᱚᱲᱚᱢ ᱟᱨ ᱢᱚᱡᱽ ᱜᱮ ᱵᱩᱡᱷᱟᱹᱣ ᱮᱱᱟ᱾ ᱦᱮᱸ, ᱡᱚᱦᱟᱨ ᱜᱮ᱾ ᱦᱮᱸ᱾ ᱛᱚ ᱚᱨᱡᱩᱱ ᱢᱟᱨᱰᱤ ᱟᱵᱚ ᱟᱥᱣᱟ ᱟᱠᱚᱣᱟᱜ ᱩᱯᱨᱩᱢ ᱠᱤᱱ ᱞᱟᱹᱭ ᱤᱫᱤᱭᱟ᱾ ᱢᱟᱱᱚᱛᱟᱱ ᱯᱟᱨᱥᱮᱛ ᱜᱚᱢᱠᱮ, ᱦᱮᱡ ᱥᱮᱴᱮᱨ ᱟᱠᱟᱱ ᱢᱟᱨᱟᱝ ᱯᱮᱲᱟ ᱢᱟᱱᱚᱛᱟᱱ ᱡᱟᱫᱩᱢᱟᱬᱤ ᱵᱮᱥᱨᱟ, ᱛᱮᱦᱮᱧ ᱨᱤᱱ ᱜᱟᱞᱚᱪᱤᱭᱟᱹ ᱯᱚᱫᱽᱢᱚᱥᱨᱤ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ, MTC autonomous college ᱨᱤᱱ ᱯᱨᱤᱱᱥᱤᱯᱟᱞ, ᱥᱟᱶᱛᱮ ᱟᱨ ᱢᱤᱫ ᱜᱟᱞᱚᱪᱤᱭᱟᱹ ᱢᱮᱱᱟᱜ ᱠᱤᱱ ᱥᱟᱱᱛᱟᱲᱤ ᱯᱩᱨᱩᱫᱷᱩᱞ ᱚᱱᱚᱞᱤᱭᱟᱹ ᱢᱟᱱᱚᱛᱟᱱ ᱞᱚᱠᱷᱢᱚᱬ ᱢᱟᱨᱰᱤ᱾ ᱛᱮᱦᱮᱧ ᱟᱵᱚᱣᱟᱜ ᱱᱚᱣᱟ ᱡᱟᱦᱟᱸ 9900 ᱡᱟᱱᱟᱢ ᱵᱟᱲᱦᱟ ᱵᱮᱥᱨᱟ ᱛᱤᱠᱤᱱᱟᱜ ᱡᱟᱱᱟᱢ ᱢᱟᱦᱟ ᱨᱮ ᱡᱟᱦᱟᱸ ᱱᱟᱦᱟᱜ ᱠᱤᱱ ᱥᱟᱨᱦᱟᱣ ᱠᱤᱱ ᱪᱟᱞ ᱟᱵᱚᱱᱟ ᱩᱱᱠᱤᱱ ᱢᱟᱱᱚᱛᱟᱱ ᱞᱚᱠᱷᱢᱚᱬ ᱠᱤᱥᱠᱩ, ᱡᱟᱦᱟᱸ ᱜᱮ ᱛᱮᱦᱮᱧᱟᱜ ᱱᱚᱣᱟ ᱥᱟᱺᱜᱤᱧ ᱣᱮᱵᱤᱱᱟᱨ ᱛᱮ ᱡᱩᱲᱟᱹᱣ ᱟᱠᱟᱱ ᱜᱚᱢᱠᱮ ᱠᱚ ᱟᱨ ᱜᱚᱢᱠᱮ ᱮᱨᱟ ᱠᱚ, ᱥᱟᱱᱟᱢ ᱠᱚᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱠᱷᱚᱱ ᱟᱹᱰᱤ ᱜᱩᱱᱢᱟᱱᱟᱱ ᱡᱚᱦᱟᱨ ᱪᱟᱞ ᱥᱟᱞᱟᱜ ᱛᱮ ᱡᱚᱛᱚ ᱠᱚᱧ ᱟᱛᱟᱝ ᱫᱟᱨᱟᱢᱮᱫ᱾ ᱛᱮᱦᱮᱧ ᱫᱚ ᱜᱟᱹᱠᱷᱩᱲ ᱚᱱᱚᱞᱤᱭᱟᱹ ᱵᱟᱲᱦᱟ ᱵᱮᱥᱨᱟ ᱛᱤᱠᱤᱱᱟᱜ 9900 ᱟᱱᱟᱝ ᱡᱟᱱᱟᱢ ᱢᱟᱦᱟ ᱠᱟᱱᱟ᱾ ᱟᱫᱚ ᱚᱱᱟ ᱡᱟᱱᱟᱢ ᱢᱟᱦᱟ ᱱᱚᱣᱟ ᱢᱟᱱᱟᱣ ᱞᱟᱹᱜᱤᱫ ᱛᱮ ᱟᱵᱚ ᱠᱚ ᱛᱟᱞᱟᱨᱮ ᱡᱟᱦᱟᱸ ᱜᱟᱹᱠᱷᱩᱲ ᱚᱱᱚᱞᱤᱭᱟᱹ ᱠᱚᱠᱚ ᱥᱮᱴᱮᱨ ᱟᱠᱟᱱ ᱛᱟᱵᱚᱣᱟ, ᱟᱹᱰᱤ ᱯᱟᱨᱦᱟᱲ ᱥᱟᱺᱦᱤᱡ ᱠᱚ ᱞᱟᱹᱭ ᱥᱟᱰᱮ ᱟᱵᱚᱱᱟ᱾ ᱢᱤᱫ ᱠᱷᱟᱴᱚ ᱢᱚᱪᱟᱛᱮ ᱱᱚᱣᱟ ᱠᱟᱛᱷᱟᱧ ᱞᱟᱹᱭ ᱥᱟᱰᱮ ᱧᱚᱜ ᱠᱟᱜᱼᱟ᱾ ᱵᱟᱲᱦᱟ ᱵᱮᱥᱨᱟ ᱛᱟᱹᱠᱤᱱ ᱫᱚ ᱟᱵᱚ ᱱᱚᱣᱟ ᱡᱟᱦᱟᱸ ᱚᱞᱪᱤᱠᱤ ᱪᱷᱟᱲᱟᱣ ᱟᱨ ᱟᱵᱚᱣᱟᱜ ᱡᱟᱦᱟᱸ ᱥᱟᱶᱦᱮᱫ ᱞᱟᱦᱟᱱᱛᱤ ᱞᱟᱹᱜᱤᱫ ᱟᱹᱰᱤ ᱢᱟᱨᱟᱝ ᱮᱱᱮᱢ ᱛᱟᱹᱠᱤᱱ ᱢᱮᱱᱟᱜᱼᱟ᱾ ᱟᱫᱚ ᱚᱱᱟ ᱡᱟᱦᱟᱸ ᱮᱱᱮᱢ ᱢᱮᱱᱟᱜᱼᱟ, ᱚᱱᱟ ᱤᱫᱤ ᱠᱟᱛᱮ ᱟᱹᱰᱤ ᱯᱟᱨᱦᱟᱲ ᱥᱟᱺᱦᱤᱡ ᱱᱟᱦᱟᱜ ᱛᱮᱦᱮᱧ ᱜᱟᱞᱚᱪ ᱦᱩᱭᱩᱜᱼᱟ᱾ ᱚᱱᱟ ᱠᱚ ᱡᱚᱛᱚ ᱚᱱᱟ ᱵᱚᱱ ᱪᱮᱯᱮᱫᱚᱜᱼᱟ᱾ ᱛᱮᱦᱮᱧ ᱚᱱᱟ ᱜᱟᱞᱚᱪ ᱞᱟᱹᱜᱤᱫ ᱛᱮ ᱟᱵᱚ ᱠᱚ ᱛᱟᱞᱟᱨᱮ ᱜᱟᱹᱠᱷᱩᱲ ᱚᱱᱚᱞᱤᱭᱟᱹ ᱠᱤᱱ ᱥᱮᱴᱮᱨ ᱟᱠᱟᱱᱟ ᱵᱟᱨ ᱦᱚᱲ᱾ ᱡᱚᱛᱚ ᱜᱮᱵᱚᱱ ᱵᱟᱲᱟᱭᱟ, ᱯᱚᱫᱽᱢᱚᱥᱨᱤ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ ᱛᱤᱠᱤᱱ, ᱡᱟᱦᱟᱸᱭ ᱫᱚ ᱟᱹᱰᱤ ᱜᱩᱱᱢᱟᱱᱟᱱ ᱚᱱᱚᱞᱤᱭᱟᱹ ᱠᱟᱱ ᱛᱟᱵᱚᱣᱟ ᱠᱤᱱ, ᱚᱱᱟ ᱥᱟᱶᱛᱮ ᱢᱟᱱᱚᱛᱟᱱ ᱞᱚᱠᱷᱢᱚᱬ ᱢᱟᱨᱰᱤ ᱛᱤᱠᱤᱱ, ᱩᱱᱠᱤᱱ ᱦᱚᱸ ᱟᱹᱰᱤ ᱱᱟᱯᱟᱭ ᱚᱱᱚᱞᱤᱭᱟᱹ ᱠᱟᱱᱟ ᱠᱤᱱ᱾ ᱩᱱᱠᱤᱱ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱟᱨ ᱢᱤᱫ ᱡᱮᱠᱷᱟ ᱱᱚᱣᱟ ᱡᱟᱦᱟᱸ ᱜᱮ ᱛᱮᱦᱮᱧᱟᱜ ᱚᱯᱷᱞᱟᱭᱤᱱ ᱛᱮᱵᱚᱱ ᱥᱮᱴᱮᱨ ᱟᱠᱟᱱ, ᱡᱩᱲᱟᱹᱣ ᱟᱠᱟᱱ ᱡᱚᱛᱚ ᱚᱱᱚᱞᱤᱭᱟᱹ ᱠᱚ, ᱥᱟᱶᱛᱟ ᱥᱩᱥᱟᱹᱨᱤᱭᱟᱹ ᱠᱚ, ᱟᱨ ᱡᱟᱹᱛᱤ ᱨᱮ ᱡᱟᱦᱟᱸᱭᱟᱜ ᱫᱚᱨᱚᱫ ᱛᱟᱠᱚ ᱢᱮᱱᱟᱜᱼᱟ, ᱡᱟᱦᱟᱸᱭ ᱠᱚ ᱛᱟᱵᱚᱱ ᱫᱚᱨᱚᱫ ᱢᱮᱱᱟᱜᱼᱟ, ᱡᱟᱦᱟᱸᱭ ᱠᱚᱵᱚᱱ ᱥᱮᱴᱮᱨ ᱟᱠᱟᱱᱟ, ᱡᱚᱛᱚ ᱠᱚ ᱟᱨ ᱢᱤᱫ ᱡᱮᱠᱷᱟ ᱟᱹᱰᱤ ᱟᱹᱰᱤ ᱥᱟᱨᱦᱟᱣ ᱥᱟᱞᱟᱜ ᱛᱮ, ᱟᱹᱰᱤ ᱨᱟᱹᱥᱠᱟᱹ ᱥᱮᱞᱮᱫ ᱡᱚᱦᱟᱨ ᱪᱟᱞ ᱥᱟᱞᱟᱜ ᱛᱮ ᱡᱚᱛᱚ ᱠᱚᱜᱮᱧ ᱟᱛᱟᱝ ᱫᱟᱨᱟᱢ ᱠᱮᱫ ᱯᱮ ᱛᱟᱵᱚᱱᱟ᱾ ᱢᱟ, ᱛᱮᱦᱮᱧᱟᱜ ᱱᱚᱣᱟ ᱟᱛᱟᱝ ᱫᱟᱨᱟᱢ ᱜᱟᱞᱚᱪ ᱫᱚ ᱤᱧᱟᱹᱜ ᱫᱚ ᱱᱚᱰᱮ ᱜᱤᱧ ᱠᱷᱟᱴᱚ ᱛᱮᱜᱤᱧ ᱢᱩᱪᱟᱹᱫ ᱠᱮᱜᱼᱟ᱾ ᱡᱚᱛᱚ ᱠᱚᱜᱮ ᱟᱨ ᱢᱤᱫ ᱡᱮᱠᱷᱟ ᱜᱩᱱ ᱢᱟᱱᱟᱱ ᱡᱚᱦᱟᱨ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱛᱮᱦᱮᱧ ᱟᱠᱷᱲᱟ ᱤᱫᱤ ᱠᱟᱛᱮᱫ ᱟᱨ ᱯᱮᱲᱟ ᱱᱮᱣᱛᱟ ᱯᱮᱲᱟ ᱠᱚ ᱤᱫᱤ ᱠᱟᱛᱮᱫ ᱨᱚᱲ ᱵᱤᱱ ᱮᱢᱟᱫ ᱵᱚᱱᱟ, ᱡᱟᱭᱦᱳᱠ, ᱟᱹᱰᱤ ᱥᱟᱨᱦᱟᱣ᱾ ᱱᱤᱛᱚᱜ ᱫᱚ ᱚᱱᱟ ᱟᱠᱷᱲᱟ ᱦᱩᱭ ᱟᱵᱚᱭᱤᱡ ᱢᱟᱬᱛᱮ ᱥᱩᱛᱨᱮᱛ, ᱵᱩᱱᱤᱭᱟᱹᱫ ᱥᱚᱦᱮᱫ ᱜᱚᱢᱠᱮ ᱡᱚᱫᱩᱢᱚᱬᱤ ᱵᱮᱥᱨᱟ ᱛᱤᱠᱤᱱᱤᱧ ᱱᱮᱦᱚᱨᱮᱫ ᱠᱤᱱᱟ, ᱟᱹᱠᱤᱱᱟᱜ ᱨᱚᱲ ᱟᱲᱟᱝ ᱛᱮ ᱛᱮᱦᱮᱧᱟᱜ ᱢᱟ ᱤᱫᱤ ᱠᱟᱛᱮ ᱩᱰᱟᱹᱣ ᱟᱹᱜᱩᱱᱟ᱾ ᱛᱟᱭᱚᱢ ᱛᱮ ᱥᱟᱛᱟᱢ ᱠᱚ ᱡᱟᱦᱟᱸ ᱠᱚᱧ ᱞᱟᱹᱭ ᱠᱮᱜᱼᱟ, ᱥᱩᱛᱨᱮᱛ ᱛᱤᱠᱤᱱ, ᱚᱱᱟ ᱠᱚᱵᱚ ᱟᱸᱡᱚᱢᱟ ᱱᱤᱥᱴᱟᱹ ᱯᱩᱥᱴᱟᱹ ᱥᱟᱺᱦᱤᱡ ᱵᱟᱲᱦᱟ ᱵᱮᱥᱨᱟ ᱛᱤᱠᱤᱱᱟᱜ ᱤᱫᱤ ᱠᱟᱛᱮ᱾ ᱢᱟᱱᱚᱛᱟᱱ ᱥᱚᱨᱳᱡᱽ ᱠᱩᱢᱟᱨ ᱥᱚᱨᱮᱱ, ᱯᱟᱨᱥᱮᱛ, ᱟᱭᱥᱣᱟ ᱳᱰᱤᱥᱟ ᱵᱨᱟᱧᱪ, ᱢᱟᱱᱚᱛᱟᱱ ᱚᱨᱡᱩᱱ ᱢᱟᱨᱟᱱᱰᱤ, ᱥᱮᱠᱨᱮᱴᱟᱨᱤ, ᱟᱭᱥᱣᱟ ᱳᱰᱤᱥᱟ ᱵᱨᱟᱧᱪ, ᱟᱭᱥᱣᱟ ᱨᱤᱱ ᱡᱚᱛᱚ ᱥᱚᱦᱮᱫ ᱠᱚ, ᱢᱮᱱᱢᱟ ᱥᱮᱱᱴᱨᱟᱞ ᱠᱚᱢᱤᱴᱤ, ᱳᱰᱤᱥᱟ ᱯᱚᱱᱚᱛ, ᱡᱷᱟᱲᱠᱷᱚᱸᱰ, ᱟᱥᱟᱢ, ᱳᱭᱮᱥᱴ ᱵᱮᱝᱜᱚᱞ, ᱵᱤᱦᱟᱨ ᱟᱨ ᱫᱤᱞᱞᱤ ᱵᱨᱟᱧᱪ ᱨᱤᱱ ᱠᱟᱹᱢᱤᱭᱟᱹ ᱠᱚ, ᱥᱚᱦᱮᱫ ᱠᱚ ᱡᱚᱛᱚ ᱜᱮ, ᱚᱱᱟ ᱥᱟᱶᱛᱮ ᱛᱮᱦᱮᱧ ᱨᱤᱱ ᱜᱟᱞᱚᱪᱤᱭᱟᱹ ᱯᱚᱫᱽᱢᱚᱥᱨᱤ ᱯᱨᱚᱯᱷᱮᱥᱚᱨ ᱫᱚᱢᱚᱭᱚᱱᱛᱤ ᱵᱮᱥᱨᱟ, ᱥᱟᱦᱤᱛᱭᱚ ᱮᱠᱟᱰᱮᱢᱤ ᱥᱟᱱᱛᱟᱲᱤ ᱮᱰᱵᱷᱟᱭᱡᱟᱨᱤ ᱵᱳᱨᱰ ᱨᱤᱱᱤᱡ ᱥᱚᱦᱮᱫ ᱢᱟᱱᱚᱛᱟᱱ ᱞᱚᱠᱷᱢᱚᱬ ᱢᱟᱨᱟᱱᱰᱤ, ᱚᱱᱟ ᱥᱟᱶᱛᱮ ᱡᱟᱦᱟᱸ ᱜᱮ ᱱᱚᱣᱟ ᱟᱠᱷᱲᱟ ᱨᱮ ᱥᱮᱞᱮᱫ ᱟᱠᱟᱱ, ᱧᱮᱞᱮᱫ ᱠᱟᱱ, ᱟᱸᱡᱚᱢᱮᱫ ᱠᱟᱱ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱛᱷᱩᱢ᱾ ᱛᱮᱦᱮᱧ ᱫᱚ ᱟᱹᱰᱤ ᱧᱩᱛᱩᱢᱟᱱ ᱚᱱᱚᱞᱤᱭᱟᱹ ᱪᱮ ᱥᱟᱶᱛᱟ ᱥᱩᱥᱟᱹᱨᱤᱭᱟᱹ ᱵᱟᱰᱷᱟ ᱵᱮᱥᱨᱟᱦᱟᱜ ᱡᱟᱱᱟᱢ ᱫᱤᱱ, 99 ᱥᱮᱨᱢᱟ ᱡᱟᱱᱟᱢ ᱫᱤᱱ ᱠᱟᱱᱟ᱾ ᱩᱱᱤᱭᱟᱜ ᱡᱤᱵᱚᱱᱤ ᱟᱹᱰᱤ ᱠᱷᱟᱴᱚ ᱛᱤᱧ ᱞᱟᱹᱭᱟ᱾ ᱚᱱᱮ ᱮᱱᱟᱝ ᱟᱛᱟᱝ ᱫᱟᱨᱟᱢ ᱥᱮᱨᱮᱧ ᱨᱮᱵᱚᱱ ᱟᱸᱡᱚᱢ ᱠᱮᱫᱟ, ᱵᱟᱰᱷᱟ ᱵᱮᱥᱨᱟ ᱨᱤᱱ ᱵᱟᱵᱟ ᱧᱩᱛᱩᱢ ᱫᱚ ᱫᱷᱩᱱᱩ, ᱮᱸᱜᱟᱛ ᱧᱩᱛᱩᱢ ᱫᱚ ᱢᱟᱞᱦᱚ᱾ ᱱᱚᱣᱟ ᱪᱩᱬᱫᱟᱹ ᱟᱹᱛᱩ ᱫᱚ ᱢᱟᱱᱮ ᱯᱳᱥᱴ ᱚᱯᱷᱤᱥ ᱠᱩᱢᱰᱷᱟᱹᱥᱳᱲ, ᱵᱞᱚᱠ ᱦᱩᱭᱩᱜ ᱠᱟᱱᱟ ᱠᱩᱥᱢᱤ, ᱢᱮᱱᱠᱷᱟᱱ ᱨᱟᱭᱨᱚᱝᱯᱩᱨ ᱥᱩᱨ ᱜᱮᱭᱟ᱾ ᱵᱷᱟᱭᱟ ᱫᱚ ᱨᱟᱭᱨᱚᱝᱯᱩᱨ ᱠᱟᱱᱟ᱾ ᱟᱫᱚ ᱡᱚᱠᱷᱚᱱ ᱮᱦᱚᱵ ᱥᱮᱪᱮᱫ ᱮ ᱮᱦᱚᱵᱟ, ᱚᱱᱟ ᱵᱚᱰᱟᱢᱛᱟᱲᱤᱭᱟᱹ ᱥᱠᱩᱞ ᱨᱮ ᱩᱱᱤ ᱫᱚ ᱯᱩᱭᱞᱩ ᱥᱮᱪᱮᱫ ᱫᱚ ᱧᱟᱢ ᱞᱮᱜᱼᱟ᱾ ᱵᱚᱰᱟᱢᱛᱟᱲᱤᱭᱟᱹ ᱨᱮᱫᱚ ᱦᱳᱥᱴᱮᱞ ᱛᱟᱦᱮᱸ ᱠᱟᱱᱟ, ᱜᱤᱫᱽᱨᱟᱹ ᱠᱚ ᱛᱟᱦᱮᱱ ᱨᱮᱱᱟᱜ ᱵᱮᱵᱚᱥᱛᱷᱟ ᱛᱟᱦᱮᱸ ᱠᱟᱱᱟ᱾ ᱜᱟᱰᱟ ᱦᱟᱱᱟ ᱥᱟᱦᱟ ᱱᱚᱣᱟ ᱥᱟᱦᱟ, ᱵᱟᱠᱷᱟᱱ ᱫᱚ ᱦᱮᱡ ᱯᱟᱲᱟᱣᱜᱼᱟ᱾ ᱩᱱ ᱫᱚ ᱚᱞ ᱦᱤᱡᱩᱜ ᱥᱮᱱᱚᱜ ᱨᱮᱱᱟᱜ ᱥᱩᱵᱤᱫᱷᱟ ᱵᱟᱝ ᱛᱟᱦᱮᱸ ᱠᱟᱱᱟ, ᱱᱮᱛᱟᱨ ᱫᱚ ᱵᱮᱱᱟᱣ ᱟᱠᱟᱱᱟ᱾ ᱟᱫᱚ ᱚᱸᱰᱮ ᱵᱚᱰᱟᱢᱛᱟᱲᱤ ᱨᱮ ᱡᱚᱠᱷᱚᱱ ᱚᱞᱚᱜ ᱠᱟᱱ ᱛᱟᱦᱮᱸᱜᱼᱟ, ᱚᱸᱰᱮ ᱫᱚ ᱠᱞᱟᱥ 5 ᱫᱷᱟᱹᱨᱤᱡ ᱮ ᱚᱞ ᱞᱮᱜᱼᱟ᱾ ᱟᱨ ᱤᱱᱟᱹ ᱚᱠᱛᱚ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱥᱠᱩᱞ ᱨᱮ ᱢᱟᱪᱮᱛ ᱮ ᱛᱟᱦᱮᱸ ᱠᱟᱱᱟ᱾ ᱟᱨᱦᱚᱸᱧ ᱞᱟᱹᱭ ᱫᱚᱦᱚ ᱠᱟᱜ ᱞᱟᱹᱠᱛᱤ ᱠᱟᱱᱟ ᱡᱮ ᱠᱚᱭᱮᱞ ᱯᱚᱧᱪᱟᱱᱚᱱ ᱢᱟᱱᱰᱤ ᱦᱚᱸ ᱚᱱᱟ ᱥᱠᱩᱞ ᱨᱮᱜᱮ ᱚᱞᱚᱜ ᱠᱟᱱ ᱛᱟᱦᱮᱸᱜᱼᱟ᱾ ᱠᱚᱭᱮᱞ ᱯᱚᱧᱪᱟᱱᱚᱱ ᱢᱟᱱᱰᱤᱭᱟᱜ ᱵᱚᱭᱚᱥ ᱫᱚ 6 ᱪᱟᱸᱫᱚ ᱵᱟᱲᱦᱟ ᱵᱮᱥᱨᱟ ᱠᱷᱚᱱ ᱫᱚ ᱵᱟᱹᱲᱛᱤ ᱛᱟᱦᱮᱸ ᱠᱟᱱᱟ᱾ ᱚᱱᱟᱛᱮ ᱢᱮᱱ ᱜᱟᱱᱚᱜᱼᱟ, ᱦᱚᱭᱛᱳ ᱢᱤᱫᱴᱟᱝ ᱠᱞᱟᱥ ᱨᱮᱠᱤᱱ ᱚᱞᱚᱜ ᱠᱟᱱ ᱛᱟᱦᱮᱸᱫ, ᱵᱟᱠᱷᱟᱱ ᱢᱤᱫ ᱥᱮᱨᱢᱟ ᱪᱮᱛᱟᱱ ᱞᱟᱛᱟᱨ ᱠᱤᱱ ᱚᱞᱚᱜ ᱠᱟᱱ ᱛᱟᱦᱮᱸᱫ, ᱚᱱᱟ ᱴᱷᱟᱹᱣᱠᱟᱹ ᱵᱩᱴᱟᱹ ᱫᱚ ᱵᱟᱝ ᱵᱟᱲᱟᱭ ᱠᱟᱱᱟ᱾ ᱡᱚᱠᱷᱚᱱ ᱵᱟᱲᱦᱟ ᱵᱮᱥᱨᱟ ᱚᱱᱟ ᱥᱠᱩᱞ ᱨᱮ ᱚᱞᱚᱜ ᱠᱟᱱ ᱛᱟᱦᱮᱸᱫᱼᱟ, ᱵᱚᱰᱟᱢᱛᱟᱲᱤᱭᱟᱹ UP school ᱨᱮ, ᱢᱚᱰᱮᱞ ᱥᱠᱩᱞ ᱨᱮ ᱚᱞᱚᱜ ᱠᱟᱱ ᱛᱟᱦᱮᱸᱫᱼᱟ, ᱜᱩᱨᱩ ᱜᱚᱢᱠᱮᱭᱟᱜ ᱚᱨᱥᱚᱝ ᱩᱱᱤᱭᱟᱜ ᱡᱤᱣᱤ ᱨᱮ ᱯᱟᱲᱟᱣ ᱞᱮᱱ ᱛᱟᱦᱮᱸᱫᱼᱟ᱾ ᱟᱨ ᱜᱩᱨᱩ ᱜᱚᱢᱠᱮ ᱡᱟᱦᱟᱸᱭ ᱠᱟᱹᱢᱤ ᱠᱟᱱ ᱛᱟᱦᱮᱸᱫ, ᱚᱱᱟ ᱦᱚᱨ ᱰᱟᱦᱟᱨ ᱛᱮᱜᱮ ᱵᱟᱲᱦᱟ ᱵᱮᱥᱨᱟ ᱦᱚᱸᱭ ᱛᱟᱲᱟᱢ ᱞᱮᱜᱼᱟ᱾ ᱚᱱᱟ ᱠᱞᱟᱥ 5 ᱵᱚᱰᱟᱢᱛᱟᱲᱤ ᱢᱚᱰᱮᱞ ᱥᱠᱩᱞ ᱨᱮ ᱯᱟᱥ ᱠᱟᱛᱮ ᱨᱟᱭᱨᱚᱝᱯᱩᱨ ME school ᱨᱮ ᱯᱟᱲᱦᱟᱣ ᱮᱱᱟ᱾ ᱚᱱᱟ ᱫᱚ 1937 ᱨᱮ ME ᱯᱟᱥ ᱞᱮᱜᱼᱟ᱾ ᱚᱱᱟ ᱛᱟᱭᱚᱢ ᱚᱲᱟᱜ ᱨᱮ ᱛᱟᱦᱮᱱᱟ, ᱪᱟᱥᱵᱟᱥ, ᱟᱨ ᱤᱱᱟᱹ ᱚᱠᱛᱚ ᱫᱚ ᱟᱹᱫᱤᱵᱟᱹᱥᱤ ᱢᱚᱦᱟᱥᱚᱵᱷᱟ ᱨᱮᱱᱟᱜ ᱢᱩᱵᱷᱢᱮᱱᱴ ᱪᱟᱞᱟᱜ ᱠᱟᱱ ᱛᱟᱦᱮᱸᱫᱼᱟ ᱢᱚᱭᱩᱨᱵᱷᱚᱸᱡᱽ ᱨᱮᱦᱚᱸ᱾ ᱟᱫᱚ ᱚᱸᱰᱮ ᱦᱚᱸ ᱵᱟᱲᱦᱟ ᱵᱮᱥᱨᱟᱭ ᱥᱮᱞᱮᱫ ᱞᱮᱱᱟ, ᱥᱩᱱᱟᱹᱨᱟᱢ ᱥᱚᱨᱮᱱ ᱮᱢᱟᱱ ᱠᱚ ᱥᱟᱞᱟᱜ᱾ ᱢᱟᱱᱮ 48, 49 ᱫᱚ ᱟᱹᱫᱤᱵᱟᱹᱥᱤ ᱢᱚᱦᱟᱥᱚᱵᱷᱟ ᱨᱮᱱᱟᱜ ᱟᱱᱫᱳᱞᱚᱱ ᱟᱹᱰᱤ ᱡᱳᱨᱥᱳᱨ ᱦᱩᱭ ᱞᱮᱱ ᱛᱟᱦᱮᱸᱫᱼᱟ᱾ ᱵᱟᱲᱦᱟ ᱵᱮᱥᱨᱟ ᱚᱱᱟᱨᱮ ᱯᱩᱨᱟᱹ ᱥᱚᱦᱚᱡᱳᱜᱽ ᱮ ᱮᱢ ᱞᱮᱫᱼᱟ᱾ ᱡᱚᱠᱷᱚᱱ ᱟᱛᱟᱝ ᱫᱟᱨᱟᱢ ᱥᱮᱨᱮᱧ ᱫᱚ ᱵᱟᱲᱦᱟ ᱵᱮᱥᱨᱟ ᱜᱮ ᱪᱤᱞᱤᱱᱮ ᱥᱮᱨᱮᱧ ᱞᱮᱫᱼᱟ, ᱚᱱᱠᱟᱧ ᱟᱸᱡᱚᱢᱟ᱾ ᱛᱤᱱᱟᱹᱜ ᱥᱟᱹᱨᱤᱭᱟ, ᱛᱤᱱᱟᱹᱜ ᱚᱱᱟ ᱫᱚ ᱟᱯᱮ ᱯᱮ ᱞᱟᱹᱭᱟ᱾ ᱟᱨ ᱩᱱ ᱡᱚᱦᱚᱜ ᱜᱮ ᱡᱚᱭᱯᱟᱞ ᱥᱤᱝ ᱮ ᱢᱮᱛᱟᱭ ᱠᱟᱱ ᱛᱟᱦᱮᱸᱫ, ᱵᱟᱲᱦᱟ ᱵᱮᱥᱨᱟ ᱫᱚ ᱩᱱᱟᱹᱜ ᱢᱟᱱᱮ ᱮᱱᱟᱨᱡᱮᱴᱤᱠ, ᱩᱱᱟᱹᱜ ᱮ ᱠᱟᱹᱢᱤ ᱠᱟᱱ ᱛᱟᱦᱮᱸᱫ, ᱩᱱᱟᱹᱜ ᱮᱠᱴᱤᱵᱷ ᱮ ᱛᱟᱦᱮᱸ ᱠᱟᱱᱟ, ᱩᱱ ᱫᱚ ᱠᱚᱢᱟᱱᱰᱟᱨ ᱮ ᱢᱮᱛᱟᱫᱮ ᱛᱟᱦᱮᱸᱫ᱾ ᱟᱨ ᱚᱱᱟ ᱛᱟᱭᱚᱢ ᱪᱟᱹᱠᱨᱤ ᱵᱟᱹᱠᱨᱤ ᱥᱮᱫ ᱵᱟᱝ ᱪᱟᱞᱟᱣ ᱠᱟᱛᱮ ᱵᱟᱲᱦᱟ ᱵᱮᱥᱨᱟ ᱨᱟᱭᱨᱚᱝᱯᱩᱨ ᱠᱳᱨᱴ ᱨᱮ ᱢᱩᱦᱨᱤ ᱨᱮᱱᱟᱜ ᱮ ᱠᱟᱹᱢᱤ ᱞᱮᱫᱼᱟ᱾ ᱪᱤᱠᱟᱹᱛᱮ ᱟᱵᱚᱨᱮᱱ ᱨᱮᱸᱜᱮᱡ ᱦᱚᱲ ᱠᱚ, ᱢᱟᱱᱮ ᱢᱤᱫ ᱥᱮᱫ ᱢᱟ ᱴᱟᱠᱟ ᱯᱩᱭᱥᱟᱹ ᱟᱱᱟᱴ ᱟᱨ ᱢᱤᱫ ᱥᱮᱫ ᱛᱮ ᱵᱷᱟᱥᱟ ᱨᱮᱱᱟᱜ ᱥᱚᱢᱚᱥᱥᱟ᱾ ᱩᱲᱤᱭᱟᱹ ᱫᱚ ᱡᱚᱛᱚ ᱥᱟᱱᱛᱟᱲ ᱫᱚ ᱵᱟᱠᱚ ᱵᱩᱡᱷᱟᱹᱣ ᱛᱟᱦᱮᱸᱫᱼᱟ᱾ ᱚᱱᱟᱛᱮ ᱩᱱᱠᱩ ᱜᱚᱲᱚ ᱟᱠᱚ ᱞᱟᱹᱜᱤᱫ ᱨᱟᱭᱨᱚᱝᱯᱩᱨ ᱠᱳᱨᱴ ᱨᱮ ᱯᱤᱴᱤᱥᱚᱱ ᱨᱟᱭᱴᱟᱨ ᱞᱮᱠᱟᱛᱮ ᱠᱟᱹᱢᱤ ᱞᱮᱫᱼᱟ᱾ ᱚᱱᱟ ᱛᱟᱭᱚᱢ ᱤᱱᱟᱹ ᱚᱠᱛᱚ ᱜᱮ ᱡᱚᱠᱷᱚᱱ ᱚᱞ ᱥᱚᱢᱤᱛᱤ ᱜᱩᱨᱩ ᱜᱚᱢᱠᱮ ᱵᱮᱱᱟᱣ ᱞᱮᱫᱼᱟ, ᱚᱱᱟ ᱚᱞ ᱥᱚᱢᱤᱛᱤ ᱨᱮᱦᱚᱸ ᱵᱟᱲᱦᱟ ᱵᱮᱥᱨᱟ ᱥᱮᱞᱮᱫ ᱮ ᱛᱟᱦᱮᱸ ᱠᱟᱱᱟ᱾ ᱚᱱᱟ ᱛᱟᱭᱚᱢ ᱚᱞ ᱥᱚᱢᱤᱛᱤ ᱧᱩᱛᱩᱢ ᱵᱚᱫᱚᱞ ᱠᱟᱛᱮ ᱟᱹᱫᱤᱵᱟᱹᱥᱤ ᱞᱟᱠᱪᱟᱨ ᱥᱮᱢᱞᱮᱫ, ᱚᱸᱰᱮ ᱦᱚᱸᱭ ᱛᱟᱦᱮᱸ ᱠᱟᱱᱟ᱾ ᱚᱞ ᱯᱨᱮᱥ ᱵᱮᱱᱟᱣ ᱞᱮᱱᱟ, ᱚᱱᱟ ᱨᱮᱦᱚᱸ ᱜᱚᱲᱚ ᱛᱟᱦᱮᱸ ᱠᱟᱱᱟ᱾ ᱚᱱᱟ ᱛᱟᱭᱚᱢ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ, ᱚᱱᱟ ᱨᱮᱦᱚᱸ ᱵᱟᱲᱦᱟ ᱵᱮᱥᱨᱟᱭ ᱛᱟᱦᱮᱸ ᱠᱟᱱᱟ᱾ ᱡᱚᱛᱚ ᱨᱮᱜᱮ ᱜᱩᱨᱩ ᱜᱚᱢᱠᱮ ᱫᱚ ᱜᱚᱲᱚᱣᱟᱜ ᱛᱟᱦᱮᱸᱫᱼᱟ᱾ ᱚᱞᱪᱤᱠᱤ ᱯᱨᱚᱪᱟᱨ ᱯᱨᱚᱥᱟᱨ ᱞᱟᱹᱜᱤᱫ ᱦᱚᱸ ᱟᱹᱰᱤᱜᱟᱱ ᱡᱟᱭᱜᱟᱭ ᱫᱟᱬᱟ ᱟᱠᱟᱫᱼᱟ᱾ ᱳᱰᱤᱥᱟ ᱢᱟ ᱦᱮᱸ ᱜᱮ, ᱵᱤᱦᱟᱨ, ᱱᱤᱛᱚᱜ ᱡᱷᱟᱲᱠᱷᱚᱸᱰ, ᱳᱭᱮᱥᱴ ᱵᱮᱝᱜᱚᱞ ᱜᱚᱴᱟᱭ ᱫᱟᱬᱟ ᱞᱮᱫᱼᱟ ᱟᱨᱮ ᱜᱚᱲᱚᱣᱟᱫᱮ ᱛᱟᱦᱮᱸᱫᱼᱟ᱾ ᱟᱨ 1979 ᱠᱷᱚᱱ 85 ᱫᱷᱟᱹᱨᱤᱡ ᱫᱚ ᱟᱥᱮᱠᱟ ᱳᱰᱤᱥᱟ ᱦᱮᱰ ᱚᱯᱷᱤᱥ ᱨᱤᱱᱤᱡ ᱯᱟᱨᱥᱮᱛ ᱞᱮᱠᱟᱛᱮ ᱛᱟᱦᱮᱸ ᱠᱟᱱᱟ᱾ ᱤᱱᱟᱹ ᱚᱠᱛᱚ ᱥᱟᱝᱠᱷᱚ ᱦᱟᱸᱥᱫᱟᱜ ᱫᱚ GS ᱮ ᱛᱟᱦᱮᱸ ᱠᱟᱱᱟ᱾ ᱤᱧ ᱡᱚᱠᱷᱚᱱ ᱦᱟᱭ ᱥᱠᱩᱞ ᱨᱤᱧ ᱚᱞᱚᱜᱼᱟ, 79-80 ᱨᱮ, ᱠᱞᱟᱥ 10-11, ᱤᱱᱟᱹ ᱚᱠᱛᱚ ᱥᱟᱜᱮᱱ ᱥᱟᱠᱟᱢ ᱟᱞᱮ ᱞᱮ ᱠᱞᱟᱥᱢᱮᱴ ᱠᱚᱲᱟ ᱠᱚᱞᱮ ᱢᱟᱜᱟᱣᱮᱫ ᱛᱟᱦᱮᱸᱜᱼᱟ᱾ ᱚᱸᱰᱮ ᱠᱷᱚᱱ ᱜᱮ ᱵᱟᱰᱷᱟ ᱵᱮᱥᱨᱟᱜ ᱧᱩᱛᱩᱢ ᱫᱚᱧ ᱧᱮᱞ ᱞᱮᱜᱼᱟ ᱟᱨ ᱥᱟᱝᱠᱷᱚ ᱦᱟᱸᱥᱫᱟᱜᱟᱜ ᱧᱩᱛᱩᱢ ᱫᱚᱧ ᱧᱮᱞ ᱞᱮᱜᱼᱟ, ᱡᱮ ᱱᱩᱠᱤᱱᱟᱜ ᱜᱚᱲᱚ ᱛᱮ, ᱱᱩᱠᱤᱱᱟᱜ ᱡᱳᱨ ᱛᱮᱜᱮ ᱱᱚᱣᱟ ᱥᱟᱜᱮᱱ ᱥᱟᱠᱟᱢ ᱫᱚ ᱪᱷᱟᱯᱟᱜ ᱠᱟᱱᱟ᱾ ᱟᱫᱚ ᱱᱚᱜᱼᱚ ᱱᱚᱝᱠᱟ ᱵᱟᱰᱷᱟ ᱵᱮᱥᱨᱟᱜ ᱠᱟᱹᱢᱤ ᱡᱚᱠᱷᱚᱱ 84-85 ᱠᱚᱞᱮᱡᱽ ᱨᱮ ᱚᱞᱚᱜ ᱡᱚᱦᱚᱜ, ᱢᱟᱱᱮ ᱨᱮᱵᱷᱮᱱᱥᱟ ᱠᱚᱞᱮᱡᱽ ᱠᱷᱚᱱ ᱡᱤᱣᱤ ᱡᱷᱟᱨᱱᱟ ᱯᱚᱛᱨᱤᱠᱟ ᱞᱮ ᱪᱷᱟᱯᱟᱭ ᱛᱟᱦᱮᱸᱜᱼᱟ᱾ ᱚᱱᱟ ᱠᱚᱯᱤ ᱠᱚᱧ ᱵᱷᱮᱡᱟᱭ ᱛᱟᱦᱮᱸᱫ ᱟᱥᱮᱠᱟ, ᱵᱟᱠᱷᱟᱱ ᱧᱩᱛᱩᱢᱟᱱ ᱚᱱᱚᱞᱤᱭᱟᱹ ᱠᱚᱴᱷᱮᱱᱤᱧ ᱵᱷᱮᱡᱟ ᱞᱮᱫ ᱛᱟᱦᱮᱸᱜᱼᱟ᱾ ᱟᱨ ᱩᱱᱫᱚ ᱵᱟᱰᱷᱟ ᱵᱮᱥᱨᱟ ᱫᱚ ᱵᱟᱹᱧ ᱧᱮᱞ ᱟᱠᱟᱫ ᱛᱟᱭ ᱛᱟᱦᱮᱸᱫ᱾ ᱨᱟᱭᱨᱚᱝᱯᱩᱨ ᱟᱥᱮᱠᱟ ᱦᱮᱰ ᱚᱯᱷᱤᱥ ᱨᱮ ᱡᱟᱦᱟᱸ ᱫᱚᱥᱨᱟ ᱚᱠᱛᱚ ᱦᱟᱯ ᱤᱭᱟᱨᱞᱤ ᱠᱚᱱᱯᱷᱟᱨᱮᱱᱥ ᱦᱩᱭᱩᱜᱼᱟ, ᱩᱱ ᱡᱚᱦᱚᱜ ᱜᱮ ᱚᱱᱟ ᱠᱚᱱᱯᱷᱟᱨᱮᱱᱥ ᱨᱮ ᱵᱟᱰᱷᱟ ᱵᱮᱥᱨᱟ ᱫᱚᱧ ᱧᱮᱞ ᱞᱮᱫᱮᱭᱟ, ᱢᱮᱱᱠᱷᱟᱱ ᱜᱟᱞᱢᱟᱨᱟᱣ ᱫᱚ ᱵᱟᱝ ᱦᱩᱭ ᱞᱮᱱ ᱛᱟᱦᱮᱸᱫ᱾ ᱵᱟᱰᱷᱟ ᱵᱮᱥᱨᱟ ᱫᱚ ᱟᱹᱰᱤ ᱥᱟᱫᱟ ᱥᱤᱫᱟᱹ ᱦᱚᱲ, ᱩᱱᱤ ᱫᱚ ᱯᱷᱮᱰ ᱦᱚᱲ, ᱟᱨ ᱫᱷᱩᱛᱤ ᱦᱚᱨᱚᱜ ᱛᱟᱦᱮᱸᱜᱼᱟ᱾ ᱚᱱᱠᱟᱛᱮ ᱫᱤᱱ ᱠᱚ ᱡᱚᱠᱷᱚᱱ ᱯᱟᱨᱚᱢ ᱪᱟᱞᱟᱜ ᱠᱟᱱᱟ, ᱟᱫᱚ ᱡᱚᱠᱷᱚᱱ ᱤᱧ ᱪᱟᱹᱠᱨᱤᱧ ᱧᱟᱢ ᱠᱮᱜᱼᱟ ᱟᱨ ᱟᱥᱣᱟ ᱵᱮᱱᱟᱣ ᱮᱱᱟ, ᱟᱥᱣᱟ ᱵᱮᱱᱟᱣ ᱠᱷᱟᱱ ᱡᱟᱦᱟᱸ ᱜᱮ ᱟᱵᱚ ᱵᱷᱟᱨᱚᱛ ᱨᱮᱱ ᱨᱟᱭᱴᱟᱨ ᱠᱚ ᱢᱮᱱᱟᱜ ᱠᱚᱣᱟ, ᱩᱱᱠᱩᱣᱟᱜ ᱢᱟᱱᱮ ᱵᱟᱭᱳᱰᱟᱴᱟ ᱠᱟᱞᱮᱠᱥᱚᱱ ᱤᱧ ᱮᱦᱚᱵ ᱠᱮᱜᱼᱟ, ᱩᱱᱠᱩᱣᱟᱜ ᱴᱷᱤᱠᱱᱟᱹ, ᱟᱠᱚᱣᱟᱜ ᱵᱟᱭᱳᱰᱟᱴᱟ ᱠᱟᱞᱮᱠᱥᱚᱱ ᱤᱧ ᱮᱦᱚᱵ ᱠᱮᱜᱼᱟ᱾ ᱟᱫᱚ ᱚᱱᱟ ᱠᱚᱱᱯᱷᱟᱨᱮᱱᱥ ᱨᱮ, ᱟᱥᱣᱟ ᱠᱚᱱᱯᱷᱟᱨᱮᱱᱥ ᱨᱮ ᱩᱱᱠᱩ ᱱᱮᱣᱛᱟ ᱦᱩᱭᱩᱜᱼᱟ, ᱚᱱᱟ ᱠᱟᱹᱢᱤᱧ ᱠᱟᱹᱢᱤ ᱠᱮᱜᱼᱟ᱾ ᱚᱱᱠᱟᱜᱮ ᱛᱤᱥ ᱨᱮ ᱵᱟᱰᱷᱟ ᱵᱮᱥᱨᱟ ᱥᱟᱞᱟᱜ ᱩᱯᱨᱩᱢ ᱦᱩᱭ ᱞᱮᱱᱟ, ᱚᱱᱟ ᱫᱚ ᱫᱤᱥᱟᱹ ᱵᱟᱹᱱᱩᱜᱼᱟ᱾ ᱢᱮᱱᱠᱷᱟᱱ ᱡᱚᱠᱷᱚᱱ ᱜᱮ ᱨᱟᱭᱨᱚᱝᱯᱩᱨ ᱤᱧ ᱪᱟᱞᱟᱜᱼᱟ, ᱨᱟᱭᱨᱚᱝᱯᱟᱨᱟ ᱢᱟᱱᱮ ᱠᱩᱪᱨᱤ, ᱨᱟᱭᱨᱚᱝᱯᱩᱨ ᱠᱩᱪᱨᱤ, ᱢᱟᱱᱮ ᱵᱟᱲᱮ ᱵᱩᱴᱟᱹᱨᱮ ᱵᱟᱰᱷᱟ ᱵᱮᱥᱨᱟ ᱫᱩᱲᱩᱵ ᱛᱟᱦᱮᱸᱜᱼᱟ, ᱚᱸᱰᱮ ᱫᱚ ᱤᱧᱤᱧ ᱪᱟᱞᱟᱜ ᱛᱟᱦᱮᱸᱜ ᱜᱮ᱾ ᱟᱨ ᱚᱱᱟ ᱵᱟᱰᱷᱟ ᱵᱮᱥᱨᱟ ᱚᱱᱟ ᱴᱷᱟᱶ ᱨᱮ ᱜᱩᱨᱩᱪᱚᱨᱚᱬ ᱥᱚᱨᱮᱱ, ᱢᱩᱪᱤᱨᱟᱢ ᱦᱮᱢᱵᱨᱚᱢ, ᱡᱚᱜᱚᱱᱱᱟᱛᱷ ᱢᱩᱨᱢᱩ, ᱱᱩᱠᱩ ᱠᱚ ᱦᱤᱡᱩᱜ ᱛᱟᱦᱮᱸᱜᱼᱟ᱾ ᱟᱫᱚ ᱜᱟᱞᱢᱟᱨᱟᱣ ᱟᱠᱷᱲᱟ ᱞᱮ ᱪᱟᱹᱞᱩ ᱠᱟᱜ ᱛᱟᱦᱮᱸᱜᱼᱟ᱾ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱚᱵᱚᱥᱛᱷᱟ ᱪᱮᱫ ᱞᱮᱠᱟ, ᱚᱱᱟ ᱠᱚᱞᱮ ᱜᱟᱞᱢᱟᱨᱟᱣ ᱛᱟᱦᱮᱸᱜᱼᱟ᱾ ᱟᱫᱚ ᱩᱱ ᱫᱚ ᱟᱠᱚᱣᱟᱜ ᱵᱟᱰᱷᱟ ᱵᱮᱥᱨᱟ ᱦᱟᱜ ᱠᱟᱛᱷᱟ ᱫᱚ ᱤᱧ ᱫᱚ ᱰᱷᱮᱨ ᱫᱚ ᱵᱟᱹᱧ ᱠᱩᱞᱤᱭᱮ ᱛᱟᱦᱮᱸᱜᱼᱟ ᱟᱨᱠᱤ᱾ ᱪᱮᱠᱟᱛᱮ ᱤᱱᱟᱹ ᱚᱠᱛᱚ 1949 ᱨᱮ ᱡᱚᱠᱷᱚᱱ ᱢᱟᱱᱮ ᱜᱩᱸᱰᱩᱨᱤᱭᱟᱹ ᱦᱩᱞ ᱦᱩᱭ ᱞᱮᱱᱟ, ᱜᱩᱸᱰᱩᱨᱤᱭᱟᱹ ᱜᱩᱞᱤᱠᱟᱱᱰᱚ ᱦᱩᱭ ᱞᱮᱱᱟ, ᱚᱱᱟ ᱠᱟᱛᱷᱟ ᱛᱟᱠᱚ ᱫᱚ ᱤᱧ ᱫᱚ ᱵᱟᱰᱷᱟ ᱵᱮᱥᱨᱟ ᱵᱟᱹᱧ ᱠᱩᱞᱤ ᱞᱮᱫᱮᱭᱟ᱾ ᱟᱨ ᱦᱚᱭᱛᱳ ᱤᱧᱟᱹᱜ ᱢᱚᱱᱮ ᱵᱟᱝ ᱛᱟᱦᱮᱸ ᱠᱟᱱᱟ ᱱᱚᱣᱟ ᱨᱮᱱᱟᱜ ᱤᱢᱯᱚᱨᱴᱮᱱᱥ ᱪᱮᱫ ᱠᱟᱱᱟ ᱟᱨᱠᱤ᱾ ᱟᱨ ᱡᱚᱠᱷᱚᱱ ᱱᱤᱛ ᱵᱚ ᱯᱟᱸᱡᱟ ᱵᱟᱲᱟᱭᱮᱫᱼᱟ ᱜᱩᱸᱰᱩᱨᱤᱭᱟᱹ ᱦᱩᱞ ᱨᱮᱱᱟᱜ ᱤᱛᱤᱦᱟᱥ, ᱚᱱᱟ ᱱᱤᱛ ᱦᱚᱸ ᱵᱟᱵᱚ ᱧᱟᱢᱮᱜᱼᱟ᱾ ᱟᱸᱡᱚᱢ ᱟᱠᱟᱫ ᱟᱹᱧ ᱡᱟᱦᱟᱸᱭ ᱤᱱᱟᱹ ᱚᱠᱛᱚ ᱨᱮᱱ ᱜᱚᱢᱠᱮ ᱠᱚ, ᱢᱟᱱᱮ ᱜᱩᱨᱩ ᱜᱚᱢᱠᱮ ᱦᱚᱸᱭ ᱛᱟᱦᱮᱸ ᱠᱟᱱᱟ, ᱥᱩᱱᱟᱹᱨᱟᱢ ᱥᱚᱨᱮᱱᱮ ᱛᱟᱦᱮᱸ ᱠᱟᱱᱟ, ᱥᱩᱱᱫᱚᱨ ᱢᱳᱦᱚᱱ ᱥᱚᱨᱮᱱᱮ ᱛᱟᱦᱮᱸ ᱠᱟᱱᱟ, ᱜᱩᱸᱰᱩᱨᱤᱭᱟᱹ ᱤᱫᱤ ᱠᱟᱛᱮᱫ ᱚᱱᱟ ᱫᱚ ᱤᱛᱤᱦᱟᱥ ᱚᱱᱟ ᱠᱚ ᱚᱞ ᱞᱮᱫ ᱛᱟᱦᱮᱸᱜᱼᱟ᱾ ᱢᱮᱱᱠᱷᱟᱱ ᱯᱩᱞᱤᱥ ᱠᱚ ᱚᱱᱟ ᱠᱟᱜᱚᱡᱽ ᱠᱚ ᱡᱚᱛᱚ ᱠᱚ ᱟᱛᱟᱨ ᱟᱠᱟᱫᱼᱟ ᱢᱮᱱᱛᱮᱧ ᱟᱸᱡᱚᱢ ᱠᱮᱜᱼᱟ ᱟᱨᱠᱤ᱾ ᱚᱱᱟ ᱛᱟᱭᱚᱢ ᱩᱱᱟᱹᱜ ᱠᱚ ᱵᱚᱛᱚᱨ ᱦᱚᱪᱚ ᱠᱮᱫᱟ ᱢᱚᱭᱩᱨᱵᱷᱚᱸᱡᱽ ᱨᱮᱱ ᱥᱟᱱᱛᱟᱲ ᱠᱚ, ᱟᱫᱚ ᱚᱠᱚᱭ ᱦᱚᱸ ᱚᱱᱟ ᱤᱫᱤ ᱠᱟᱛᱮ, ᱜᱩᱸᱰᱩᱨᱤᱭᱟᱹ ᱤᱛᱤᱦᱟᱥ ᱤᱫᱤ ᱠᱟᱛᱮ ᱚᱠᱚᱭ ᱦᱚᱸ ᱵᱟᱠᱚ ᱚᱞ ᱟᱠᱟᱫᱼᱟ᱾ ᱱᱚᱣᱟ ᱜᱮ ᱟᱹᱰᱤ ᱢᱟᱨᱟᱝ ᱫᱩᱠ ᱫᱚ᱾ ᱟᱨ ᱵᱟᱰᱷᱟ ᱵᱮᱥᱨᱟ ᱟᱜ ᱠᱟᱹᱢᱤ ᱢᱟᱵᱚ ᱵᱟᱲᱟᱭ ᱜᱮᱭᱟ, ᱟᱸᱡᱚᱢ ᱟᱠᱟᱫ ᱜᱮᱭᱟ ᱵᱚᱱ᱾ ᱟᱡᱟᱜ ᱯᱟᱹᱨᱥᱤ ᱥᱟᱶᱦᱮᱫ ᱨᱮᱦᱚᱸ ᱢᱟᱱᱮ ᱢᱚᱬᱮ ᱜᱚᱴᱟᱝ ᱯᱩᱛᱷᱤ ᱪᱷᱟᱯᱟ ᱟᱠᱟᱫ ᱛᱟᱦᱮᱸᱫᱼᱟ᱾ 1954 ᱥᱟᱞ ᱨᱮ ᱪᱟᱹᱥᱤ ᱨᱩᱢᱩᱞ, 1978 ᱥᱟᱞ ᱨᱮ ᱵᱷᱚᱸᱡᱽ ᱟᱲᱟᱝ ᱮᱛᱠᱟ ᱯᱚᱴᱚᱢ, ᱦᱚᱲ ᱦᱚᱯᱚᱱ, ᱛᱤᱞᱠᱟᱹ ᱢᱟᱹᱡᱷᱤ, ᱟᱨ 1996 ᱨᱮ ᱚᱛ ᱚᱯᱮᱞ ᱢᱟᱹᱱᱢᱤ ᱥᱤᱨᱡᱚᱱ, ᱱᱚᱣᱟ ᱢᱚᱬᱮ ᱜᱚᱴᱟᱝ ᱯᱩᱛᱷᱤ ᱪᱷᱟᱯᱟ ᱟᱠᱟᱜᱼᱟ᱾ ᱚᱱᱟ ᱠᱚ ᱵᱷᱤᱛᱨᱤ ᱨᱮ ᱦᱚᱲ ᱦᱚᱯᱚᱱ ᱫᱚ ᱚᱱᱟ ᱟᱥᱮᱠᱟ ᱨᱮᱱᱟᱜ ᱥᱤᱞᱟᱵᱚᱥ ᱨᱮᱦᱚᱸ ᱛᱟᱦᱮᱸ ᱠᱟᱱᱟ, ᱦᱚᱭᱛᱳ ᱤᱧ ᱦᱚᱧ ᱯᱟᱲᱦᱟᱣ ᱟᱠᱟᱫ ᱜᱮᱭᱟ᱾ ᱢᱟᱹᱡᱷᱤ ᱢᱚᱬᱮ ᱦᱚᱲ ᱤᱫᱤ ᱠᱟᱛᱮ ᱪᱮᱫ ᱟᱹᱛᱩ ᱨᱮ ᱛᱟᱦᱮᱸ ᱡᱚᱝ ᱞᱟᱹᱜᱤᱫ ᱢᱟᱱᱮ ᱡᱟᱦᱮᱨ ᱛᱷᱟᱱ ᱤᱫᱤ ᱠᱟᱛᱮ ᱚᱱᱟ ᱟᱹᱰᱤᱜᱟᱱ ᱠᱟᱛᱷᱟ ᱚᱱᱟᱨᱮ ᱚᱞ ᱢᱮᱱᱟᱜᱼᱟ, ᱚᱱᱟ ᱫᱚ ᱱᱟᱦᱟᱜ ᱛᱟᱭᱚᱢ ᱛᱮᱵᱚ ᱟᱸᱡᱚᱢᱟ᱾ ᱟᱨ ᱥᱟᱶᱦᱮᱫ ᱠᱷᱟᱹᱛᱤᱨ ᱩᱱᱤᱭᱟᱜ ᱮᱱᱮᱢ, ᱥᱟᱶᱦᱮᱫ ᱨᱮ ᱮᱱᱮᱢ ᱠᱷᱟᱹᱛᱤᱨ ᱟᱭᱥᱣᱟ ᱫᱚ 2004 ᱨᱮ ᱡᱟᱦᱟᱸ ᱵᱷᱩᱵᱽᱱᱮᱥᱚᱨ ᱨᱮ 17 ᱮᱱᱩᱣᱟᱞ ᱠᱚᱱᱯᱷᱟᱨᱮᱱᱥ ᱦᱩᱭ ᱞᱮᱱᱟ, ᱩᱱ ᱡᱚᱦᱚᱜ ᱜᱩᱨᱩ ᱜᱚᱢᱠᱮ ᱯᱷᱮᱞᱳᱥᱤᱯ ᱛᱮ ᱢᱟᱹᱱ ᱮ ᱮᱢ ᱟᱠᱟᱫᱮᱭᱟ᱾ ᱟᱨ ᱚᱱᱟ ᱠᱚᱱᱯᱷᱟᱨᱮᱱᱥ ᱨᱮᱜᱮ ATLC, Academy of Tribal Dialect and Culture ᱯᱟᱦᱴᱟ ᱠᱷᱚᱱ ᱩᱱ ᱡᱚᱦᱚᱜ ᱰᱟᱭᱨᱮᱠᱴᱚᱨ ᱛᱟᱦᱮᱸ ᱠᱟᱱᱟ AC ᱚᱱᱚᱱᱛᱚ ᱪᱚᱨᱚᱬ ᱥᱟᱦᱩ᱾ ᱩᱱ ᱡᱚᱦᱚᱜ ATLC ᱯᱟᱦᱴᱟ ᱠᱷᱚᱱ ᱦᱚᱸ ᱥᱟᱨᱦᱟᱣ ᱮᱢ ᱞᱮᱱᱟ᱾ ᱟᱨ ᱢᱚᱴᱟᱢᱩᱴᱤ ᱱᱚᱣᱟ ᱦᱩᱭᱩᱜ ᱠᱟᱱᱟ ᱵᱟᱰᱷᱟ ᱵᱮᱥᱨᱟ ᱦᱟᱜ ᱠᱟᱹᱢᱤ᱾ ᱛᱚᱵᱮ ᱤᱧ ᱧᱮᱞ ᱟᱠᱟᱫᱮᱭᱟ, ᱟᱹᱰᱤ ᱥᱟᱫᱟ ᱥᱤᱫᱟᱹ ᱦᱚᱲᱮ ᱛᱟᱦᱮᱸ ᱠᱟᱱᱟ᱾ ᱨᱟᱭᱨᱚᱝᱯᱩᱨ ᱟᱥᱮᱠᱟ ᱦᱮᱰ ᱚᱯᱷᱤᱥ, ᱚᱱᱟ ᱥᱩᱨ ᱨᱮᱜᱮ ᱚᱲᱟᱜ᱾ ᱯᱩᱱᱭᱟᱹ ᱜᱤᱫᱽᱨᱟᱹ ᱠᱚ ᱛᱟᱦᱮᱸ ᱠᱟᱱᱟ᱾ ᱢᱟᱨᱟᱝᱤᱡ ᱫᱚ ᱠᱚᱲᱟ ᱜᱤᱫᱽᱨᱟᱹ, ᱚᱱᱟ ᱛᱟᱭᱚᱢ ᱯᱮ ᱦᱚᱲ ᱫᱚ ᱠᱩᱲᱤ ᱜᱤᱫᱽᱨᱟᱹ ᱠᱚ ᱛᱟᱦᱮᱸ ᱠᱟᱱᱟ᱾ ᱠᱩᱲᱤ ᱜᱤᱫᱽᱨᱟᱹ ᱢᱤᱫ ᱦᱚᱲ ᱫᱚ ᱵᱚᱸᱜᱟ ᱛᱟᱞᱟ ᱟᱠᱟᱱᱟ, ᱠᱚᱲᱟ ᱜᱤᱫᱽᱨᱟᱹ ᱦᱚᱸ ᱵᱚᱸᱜᱟ ᱟᱠᱟᱱᱟ᱾ ᱠᱚᱲᱟ ᱜᱤᱫᱽᱨᱟᱹ ᱫᱚ ᱡᱚᱠᱷᱚᱱ ᱯᱷᱩᱴᱵᱚᱞ ᱮᱱᱮᱡ ᱮ ᱪᱟᱞᱟᱣ ᱞᱮᱱᱟ, ᱚᱠᱟ ᱨᱮᱪᱚ ᱦᱩᱭᱩᱜ ᱠᱟᱱ ᱛᱟᱦᱮᱸᱫ, ᱩᱱᱟᱹᱜ ᱰᱤᱴᱮᱞ ᱫᱚ ᱵᱟᱹᱧ ᱵᱟᱲᱟᱭᱟ᱾ ᱚᱱᱟ ᱯᱷᱩᱴᱵᱚᱞ ᱮᱱᱮᱡ ᱨᱮᱜᱮ ᱵᱟᱡᱟᱣ ᱞᱮᱱᱛᱮ ᱩᱱᱤ ᱫᱚ ᱚᱸᱰᱮ ᱜᱮᱭ ᱵᱚᱸᱜᱟ ᱫᱤᱥᱚᱢ ᱞᱮᱱᱟ᱾ ᱟᱨ ᱱᱤᱛᱚᱜ ᱫᱚ ᱵᱟᱨᱭᱟ ᱦᱚᱯᱚᱱ ᱮᱨᱟ ᱢᱮᱱᱟᱜ ᱠᱤᱱᱟ, ᱢᱤᱫᱴᱟᱝ ᱟᱜ ᱧᱩᱛᱩᱢ ᱫᱚ ᱠᱚᱢᱲᱟ ᱟᱨ ᱢᱤᱫᱴᱟᱝ ᱫᱚ ᱥᱩᱢᱤᱛᱨᱟ᱾ ᱵᱟᱱᱟᱨ ᱠᱤᱱ ᱡᱟᱶᱟᱭ ᱟᱠᱟᱱᱟ᱾ ᱟᱨ ᱩᱱᱠᱩ ᱤᱫᱤ ᱠᱟᱛᱮ ᱩᱱᱟᱹᱜ ᱰᱤᱴᱮᱞ ᱫᱚ ᱵᱟᱰᱟᱭ ᱵᱟᱹᱱᱩᱜᱼᱟ, ᱢᱮᱱᱠᱷᱟᱱ ᱦᱩᱰᱤᱧᱤᱡ ᱠᱩᱲᱤ ᱜᱤᱫᱽᱨᱟᱹ ᱫᱚ ᱦᱳᱢᱤᱭᱳᱯᱟᱛᱷᱤ ᱰᱟᱠᱛᱚᱨ ᱴᱷᱮᱱ ᱪᱮᱞᱮᱱᱮ ᱡᱟᱶᱟᱭ ᱟᱠᱟᱱᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱨᱚᱢᱮᱥ ᱢᱟᱨᱰᱤ᱾ ᱰᱚᱠᱴᱚᱨ ᱨᱚᱢᱮᱥ ᱢᱟᱨᱰᱤ ᱵᱟᱨᱤᱯᱚᱫᱟ ᱨᱮᱜᱮ ᱛᱟᱦᱮᱱᱟ᱾ ᱟᱨ ᱠᱚᱢᱲᱟ ᱦᱟᱜ ᱠᱟᱛᱷᱟ ᱫᱚ ᱵᱟᱰᱟᱭ ᱵᱟᱹᱱᱩᱜᱼᱟ᱾ ᱱᱩᱠᱩ ᱥᱟᱞᱟᱜ ᱤᱧᱟᱹᱜ ᱯᱚᱨᱤᱪᱚᱭ ᱵᱟᱹᱱᱩᱜᱼᱟ᱾ ᱵᱟᱲᱦᱟ ᱵᱮᱥᱨᱟ ᱥᱟᱞᱟᱜ ᱜᱮ ᱤᱧᱟᱹᱜ ᱫᱚ ᱯᱚᱨᱤᱪᱚᱭ ᱛᱟᱦᱮᱸ ᱠᱟᱱᱟ᱾ ᱟᱫᱚ ᱚᱱᱠᱟᱛᱮ ᱟᱨ ᱟᱥᱮᱠᱟ ᱞᱟᱹᱜᱤᱫ ᱢᱟ ᱠᱟᱹᱢᱤ ᱵᱚᱱ ᱵᱟᱰᱟᱭ ᱜᱮᱭᱟ᱾ ᱟᱨ ᱚᱱᱮ ᱡᱟᱦᱟᱸ ᱜᱟᱶᱛᱟ ᱠᱚ ᱞᱟᱹᱭ ᱠᱮᱜᱼᱟ, ᱡᱚᱛᱚ ᱥᱟᱞᱟᱜ ᱟᱡᱟᱜ ᱠᱚᱱᱴᱨᱤᱵᱤᱭᱩᱥᱚᱱ ᱠᱟᱡᱟᱠ ᱛᱮ ᱛᱟᱦᱮᱸ ᱠᱟᱱᱟ᱾ ᱟᱨ 82 ᱤᱭᱟᱨᱥ ᱨᱮ, 82 ᱵᱚᱪᱷᱚᱨ ᱨᱮ, ᱢᱟᱱᱮ 22 ᱡᱩᱱ 2006 ᱥᱟᱞ ᱨᱮ ᱟᱵᱚ ᱠᱚ ᱵᱟᱹᱜᱤ ᱠᱟᱛᱮ ᱵᱚᱸᱜᱟ ᱫᱤᱥᱚᱢᱮ ᱞᱟᱦᱟ ᱪᱟᱞᱟᱣ ᱞᱮᱱᱟ᱾ ᱚᱱᱟᱛᱮ ᱵᱟᱲᱦᱟ ᱵᱮᱥᱨᱟ ᱦᱟᱜ ᱮᱱᱮᱢ ᱫᱚ ᱟᱹᱰᱤ ᱜᱮ ᱵᱟᱹᱲᱛᱤᱭᱟ᱾ ᱡᱟᱦᱟᱸᱭ ᱠᱚ ᱟᱡ ᱥᱟᱞᱟᱜ ᱡᱚᱯᱲᱟᱣ ᱠᱚ ᱛᱟᱦᱮᱸ ᱠᱟᱱᱟ, ᱩᱱᱠᱩ ᱫᱚ ᱟᱨᱦᱚᱸ ᱵᱟᱹᱲᱛᱤ ᱠᱟᱛᱷᱟ ᱠᱚ ᱵᱟᱲᱟᱭᱟ᱾ ᱤᱧᱟᱹᱜ ᱢᱮᱱ ᱫᱚ, ᱡᱟᱦᱟᱸᱭ ᱠᱚ ᱟᱵᱚᱣᱟᱜ ᱥᱟᱶᱛᱟ ᱞᱟᱹᱜᱤᱫ, ᱡᱟᱹᱛᱤ ᱥᱟᱶᱛᱟ ᱞᱟᱹᱜᱤᱫ, ᱟᱵᱚᱣᱟᱜ ᱯᱟᱹᱨᱥᱤ ᱥᱟᱶᱦᱮᱫ ᱞᱟᱹᱜᱤᱫ ᱠᱚ ᱠᱟᱹᱢᱤ ᱟᱠᱟᱫᱼᱟ, ᱩᱱᱠᱩ ᱫᱚ ᱩᱭᱦᱟᱹᱨ ᱫᱚᱦᱚ ᱫᱚᱨᱠᱟᱨ ᱠᱟᱱᱟ᱾ ᱩᱱᱠᱩᱣᱟᱜ ᱡᱤᱵᱚᱱᱤ ᱚᱞ ᱫᱚᱦᱚ ᱫᱚᱨᱠᱟᱨ, ᱩᱱᱠᱩᱣᱟᱜ ᱪᱷᱚᱵᱤ, ᱯᱚᱨᱴᱨᱮᱴ, ᱢᱟᱱᱮ ᱥᱮᱢᱞᱮᱫ ᱦᱩᱭᱩᱜ, ᱜᱟᱶᱛᱟ ᱦᱩᱭᱩᱜ, ᱠᱞᱟᱵᱽ, ᱡᱚᱛᱚ ᱨᱮ ᱛᱟᱦᱮᱱ ᱫᱚᱨᱠᱟᱨ᱾ ᱪᱮᱫᱟᱜ ᱵᱟᱝᱢᱟ ᱟᱵᱚᱨᱮᱱ ᱱᱮᱠᱥᱴ ᱡᱮᱱᱟᱨᱮᱥᱚᱱ, ᱟᱵᱚᱨᱮᱱ ᱯᱚᱯᱚᱝᱲᱟ ᱠᱚ, ᱩᱱᱠᱩ ᱫᱚ ᱵᱟᱠᱚ ᱧᱮᱞ ᱡᱚᱝᱟ ᱜᱩᱨᱩ ᱜᱚᱢᱠᱮ ᱪᱮᱫ ᱞᱮᱠᱟᱭ ᱛᱟᱦᱮᱸ ᱠᱟᱱᱟ, ᱵᱟᱲᱦᱟ ᱵᱮᱥᱨᱟ ᱪᱮᱫ ᱞᱮᱠᱟᱭ ᱛᱟᱦᱮᱸ ᱠᱟᱱᱟ, ᱥᱩᱱᱟᱹᱨᱟᱢ ᱪᱮᱫ ᱞᱮᱠᱟᱭ ᱛᱟᱦᱮᱸ ᱠᱟᱱᱟ, ᱪᱮ ᱥᱟᱢ ᱥᱩᱱᱫᱚᱨ ᱦᱮᱢᱵᱨᱚᱢ ᱪᱮᱫ ᱞᱮᱠᱟᱭ ᱛᱟᱦᱮᱸ ᱠᱟᱱᱟ᱾ ᱟᱫᱚ ᱩᱱᱠᱩᱣᱟᱜ ᱯᱷᱳᱴᱳ ᱟᱨ ᱡᱤᱵᱚᱱᱤ ᱛᱟᱦᱮᱸ ᱞᱮᱱᱠᱷᱟᱱ ᱚᱱᱟ ᱟᱹᱰᱤᱜᱟᱱ ᱠᱟᱹᱢᱤ ᱨᱮᱭ ᱮᱢᱟ᱾ ᱟᱨ ᱛᱮᱦᱮᱧᱟᱜ ᱡᱟᱦᱟᱸ ᱱᱚᱣᱟ ᱵᱟᱲᱦᱟ ᱵᱮᱥᱨᱟ 99 ᱥᱮᱨᱢᱟ ᱡᱟᱱᱟᱢ ᱟᱨ ᱮᱴᱟᱜ ᱜᱟᱶᱛᱟ ᱠᱷᱚᱱ ᱱᱚᱝᱠᱟ ᱢᱟᱱᱟᱣ ᱠᱟᱱᱟ ᱥᱮ ᱵᱟᱝ, ᱤᱧᱟᱹᱜ ᱵᱟᱲᱟᱭ ᱵᱟᱹᱱᱩᱜᱼᱟ᱾ ᱡᱟᱠ, ᱛᱮᱦᱮᱧ ᱥᱮᱛᱟᱜ ᱨᱮᱜᱮ ᱟᱵᱚᱭᱤᱡ ᱡᱮᱱᱟᱨᱮᱞ, ᱟᱵᱚᱭᱤᱡ ᱥᱮᱠᱨᱮᱴᱟᱨᱤ ᱚᱨᱡᱩᱱ ᱢᱟᱨᱟᱱᱰᱤ ᱥᱟᱞᱟᱜ ᱤᱧ ᱜᱟᱞᱢᱟᱨᱟᱣ ᱠᱟᱱ ᱛᱟᱦᱮᱸᱜᱼᱟ᱾ ᱟᱫᱚ ᱥᱮᱛᱟᱜ ᱨᱮᱫᱚ ᱟᱡ ᱫᱚ ᱜᱟᱞᱢᱟᱨᱟᱣ ᱠᱟᱱ ᱛᱟᱦᱮᱸᱫ ᱥᱩᱱᱟᱹᱨᱟᱢ ᱥᱚᱨᱮᱱ 74ᱴᱟ ᱡᱟᱱᱟᱢ ᱫᱤᱱ, ᱚᱱᱟ ᱨᱮᱱᱟᱜ ᱪᱮᱫ ᱞᱮᱠᱟ ᱥᱟᱡᱟᱣ ᱥᱟᱯᱲᱟᱣ ᱦᱩᱭᱩᱜᱼᱟ, ᱚᱱᱟ ᱤᱫᱤ ᱠᱟᱛᱮ᱾ ᱚᱱᱟ ᱛᱟᱭᱚᱢ ᱤᱧ ᱩᱭᱦᱟᱹᱨ ᱠᱮᱜᱼᱟ, ᱛᱮᱦᱮᱧ ᱢᱟ ᱵᱟᱲᱦᱟ ᱵᱮᱥᱨᱟ ᱡᱟᱱᱟᱢ ᱫᱤᱱ᱾ ᱛᱟᱦᱞᱮ ᱟᱥᱣᱟ ᱳᱰᱤᱥᱟ ᱵᱨᱟᱧᱪ ᱠᱷᱚᱱ ᱪᱮᱫᱟᱜ ᱵᱟᱵᱚᱱ ᱢᱟᱱᱟᱣᱟ? ᱟᱫᱚ ᱚᱱᱟ ᱡᱚᱠᱷᱚᱱᱤᱧ ᱯᱨᱚᱯᱳᱡᱟᱞ ᱚᱨᱡᱩᱱ ᱢᱟᱨᱟᱱᱰᱤᱧ ᱞᱟᱹᱭᱟᱫ ᱫᱮᱭᱟ, ᱩᱱᱤ ᱟᱫᱚᱧ ᱢᱮᱛᱟᱭᱟ, ᱥᱚᱢᱚᱭ ᱫᱚ ᱵᱟᱹᱱᱩᱜᱼᱟ, ᱢᱮᱱᱠᱷᱟᱱ ᱡᱟᱱᱟᱢ ᱫᱤᱱ ᱢᱟ ᱛᱮᱦᱮᱧ ᱜᱮ, ᱛᱮᱦᱮᱧ ᱢᱟᱱᱟᱣ ᱞᱮᱠᱷᱟᱱ ᱟᱹᱰᱤ ᱪᱮᱦᱨᱟ ᱦᱩᱭ ᱠᱚᱜᱼᱟ᱾ ᱟᱫᱚ ᱩᱱᱟᱹᱜ ᱮᱠᱴᱤᱵᱷ ᱥᱮᱠᱨᱮᱴᱟᱨᱤ ᱛᱟᱵᱚᱱ ᱚᱨᱡᱩᱱ ᱢᱟᱨᱟᱱᱰᱤ, ᱚᱱᱟᱛᱮ ᱟᱹᱰᱤ ᱜᱩᱱ ᱢᱟᱱᱟᱣ ᱤᱧ ᱥᱟᱨᱦᱟᱣ ᱠᱟᱱᱟ, ᱥᱟᱭ ᱥᱟᱭᱤᱧ ᱥᱟᱨᱦᱟᱣ ᱠᱟᱱᱟ᱾ ᱛᱮᱦᱮᱧ ᱟᱹᱰᱤ ᱠᱚᱢ ᱠᱷᱟᱴᱚ ᱥᱚᱢᱚᱭ ᱵᱷᱤᱛᱨᱤ ᱨᱮ ᱱᱚᱣᱟ ᱟᱠᱷᱲᱟᱭ ᱥᱟᱯᱲᱟᱣ ᱠᱮᱜᱼᱟ᱾ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱱᱚᱣᱟ ᱵᱟᱲᱦᱟ ᱵᱮᱥᱨᱟ ᱡᱟᱱᱟᱢ ᱢᱟᱦᱟ ᱢᱟᱱᱟᱣ ᱤᱫᱤ ᱠᱟᱛᱮᱫ, ᱟᱡᱟᱜ ᱥᱟᱶᱦᱮᱫ ᱪᱟᱨᱪᱟ ᱤᱫᱤ ᱠᱟᱛᱮᱫ ᱟᱵᱚᱨᱮᱱ ᱜᱟᱹᱠᱷᱩᱲ ᱜᱟᱞᱚᱪᱤᱭᱟᱹ ᱢᱮᱱᱟᱜ ᱠᱤᱱᱟ, ᱩᱱᱠᱤᱱ ᱴᱷᱮᱱ ᱵᱚ ᱟᱸᱡᱚᱢᱟ᱾ ᱟᱨ ᱛᱮᱦᱮᱧᱟᱜ ᱟᱠᱷᱲᱟ ᱫᱚ ᱱᱚᱰᱮ ᱜᱤᱧ ᱩᱰᱷᱟᱹᱣ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ ᱡᱚᱫᱩᱢᱩᱱᱤ ᱜᱚᱢᱠᱮ, ᱟᱵᱚᱭᱤᱡ ᱢᱟᱱᱛᱮ ᱥᱩᱛᱨᱮᱛ, ᱢᱟᱨᱮ ᱥᱩᱛᱨᱮᱛ, ᱡᱮ ᱢᱟᱱᱛᱮ ᱢᱟᱨᱮ ᱥᱩᱛᱨᱮᱛ ᱟᱨ ᱵᱩᱱᱤᱭᱟᱹᱫ ᱥᱚᱦᱮᱫ ᱟᱥᱣᱟ ᱨᱤᱱᱤᱡ, ᱟᱹᱰᱤ ᱪᱚᱨᱚᱠ ᱵᱤᱱ ᱨᱚᱲ ᱠᱮᱫ ᱛᱟᱵᱚᱱᱟ᱾ ᱟᱨ ᱠᱤᱪᱷᱩ ᱨᱮᱦᱚᱸ ᱟᱹᱵᱤᱱᱟᱜ ᱵᱟᱰᱟ ᱵᱟᱥᱨᱟ ᱛᱟᱹᱠᱤᱱᱟᱜ ᱥᱟᱢᱟᱝ ᱫᱟᱯᱨᱟᱢ ᱨᱚᱯᱚᱲ ᱟᱨ ᱧᱮᱯᱮᱞ ᱟᱞᱮ ᱦᱚᱸᱯᱮ ᱟᱸᱡᱚᱢᱟᱫ ᱞᱮᱭᱟ᱾ ᱱᱤᱛᱚᱜ ᱫᱚ ᱟᱠᱷᱲᱟ ᱥᱮᱱ ᱵᱚ ᱪᱟᱞᱟᱜᱼᱟ ᱱᱟᱜ᱾ ᱱᱤᱛᱚᱜ ᱥᱟᱛᱟᱢ ᱯᱟᱲᱦᱟᱣ ᱞᱟᱹᱜᱤᱫ ᱤᱧ ᱱᱮᱦᱚᱨᱮᱫ ᱠᱤᱱᱟ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱛᱤᱠᱤᱱ, ᱱᱤᱛᱚᱜ ᱯᱨᱤᱱᱥᱤᱯᱟᱞ MPC autonomous college ᱨᱤᱱᱤᱡ᱾ ᱟᱹᱠᱤᱱᱟᱜ ᱥᱟᱛᱟᱢ ᱫᱚ ᱦᱩᱭᱩᱜ ᱠᱟᱱᱟ ᱥᱟᱱᱛᱟᱲ ᱥᱟᱶᱦᱮᱫ ᱨᱮ ᱵᱟᱰᱟ ᱵᱮᱥᱨᱟ ᱛᱤᱠᱤᱱᱟᱜ ᱮᱱᱮᱢ, ᱠᱚᱱᱴᱨᱤᱵᱤᱭᱩᱥᱚᱱ ᱴᱩ ᱥᱟᱱᱛᱟᱲ ᱞᱤᱴᱟᱨᱮᱪᱟᱨ᱾ ᱚᱱᱟ ᱥᱟᱛᱟᱢ ᱪᱮᱛᱟᱱ ᱨᱮ ᱠᱤᱱ ᱨᱚᱲᱟ᱾ ᱢᱟᱱᱮ ᱫᱚᱢᱚᱱᱛᱤ ᱵᱮᱥᱨᱟ ᱢᱮᱰᱟᱢ, ᱟᱢ ᱚᱱᱟ ᱜᱮᱵᱚ ᱟᱸᱡᱚᱢ ᱥᱟᱸᱜᱮᱭᱟ᱾ ᱮᱛᱚᱦᱚᱵ ᱨᱮᱫᱚ ᱡᱟᱹᱛᱤ ᱫᱚᱨᱚᱫᱤᱭᱟᱹ, ᱥᱟᱶᱦᱮᱫ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱚᱱᱚᱞᱤᱭᱟᱹ, ᱵᱚᱸᱜᱟ ᱛᱟᱞᱟ ᱟᱠᱟᱱ, ᱦᱟᱯᱲᱟᱢ ᱟᱠᱟᱱ ᱵᱟᱰᱟ ᱵᱮᱥᱨᱟ ᱛᱤᱠᱤᱱᱟᱜ ᱯᱟᱸᱡᱟ ᱯᱚᱨᱟᱭᱱᱤ ᱨᱮ ᱜᱚᱰ ᱡᱚᱦᱟᱨᱚᱜ ᱠᱟᱱᱟ᱾ ᱛᱚᱵᱮ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱯᱟᱦᱴᱟ ᱠᱷᱚᱱ ᱥᱟᱯᱲᱟᱣ ᱟᱠᱟᱱ ᱱᱚᱣᱟ ᱣᱮᱵ ᱞᱟᱭᱤᱱ, ᱡᱟᱦᱟᱸ ᱵᱟᱰᱟ ᱵᱮᱥᱨᱟ ᱦᱟᱜ 99 ᱟᱱᱟᱜ ᱡᱟᱱᱟᱢ ᱢᱟᱦᱟ ᱢᱟᱱᱟᱣ ᱨᱮ ᱥᱮᱴᱮᱨ ᱟᱠᱟᱱ ᱢᱟᱱᱚᱛᱟᱱ ᱯᱟᱨᱥᱮᱛ ᱜᱚᱢᱠᱮ ᱥᱚᱨᱳᱡᱽ ᱠᱩᱢᱟᱨ ᱥᱚᱨᱮᱱ, ᱥᱩᱛᱨᱮᱛ ᱜᱚᱢᱠᱮ ᱢᱟᱱᱚᱛᱟᱱ ᱚᱨᱡᱩᱱ ᱢᱟᱱᱰᱤ, ᱟᱨ ᱛᱮᱦᱮᱧ ᱡᱟᱦᱟᱸᱭ ᱟᱛᱟᱝ ᱫᱟᱨᱟᱢ ᱥᱮᱨᱮᱧ ᱠᱤᱱ ᱪᱟᱞ ᱠᱮᱜᱼᱟ, ᱢᱟᱱᱚᱛᱟᱱ ᱵᱷᱚᱜᱚᱵᱟᱱ ᱢᱩᱨᱢᱩ ᱜᱚᱢᱠᱮ, ᱟᱠᱷᱲᱟ ᱩᱰᱷᱟᱹᱣᱤᱭᱟᱹ ᱢᱟᱱᱚᱛᱟᱱ ᱡᱚᱫᱩᱢᱚᱬᱤ ᱵᱮᱥᱨᱟ ᱜᱚᱢᱠᱮ, ᱟᱨ ᱧᱩᱛᱩᱢᱟᱱ ᱥᱟᱱᱛᱟᱲᱤ ᱚᱱᱚᱞᱤᱭᱟᱹ ᱢᱟᱱᱚᱛᱟᱱ ᱞᱚᱠᱷᱢᱚᱬ ᱢᱟᱨᱰᱤ ᱜᱚᱢᱠᱮ, ᱥᱟᱶᱛᱮ ᱡᱚᱜᱚ ᱥᱩᱛᱨᱮᱛ ᱢᱟᱱᱚᱛᱟᱱ ᱞᱚᱠᱷᱢᱚᱬ ᱠᱤᱥᱠᱩ ᱜᱚᱢᱠᱮ, ᱟᱨ ᱛᱮᱦᱮᱧ ᱱᱚᱣᱟ ᱣᱮᱵ ᱞᱟᱭᱤᱱ ᱨᱮ ᱡᱚᱲᱟᱣ ᱢᱮᱱᱟᱜ ᱟᱠᱟᱫ ᱵᱚᱱ, ᱡᱟᱦᱟᱸᱭ ᱠᱚᱵᱚ ᱟᱸᱡᱚᱢᱮᱫ, ᱧᱮᱞᱮᱫ, ᱡᱚᱛᱚ ᱠᱚᱜᱮ, ᱢᱟᱨᱟᱝ ᱠᱚᱫᱚ ᱤᱧᱟᱹᱜ ᱜᱚᱰ ᱡᱚᱦᱟᱨᱤᱧ ᱪᱟᱞ ᱟᱯᱮ ᱠᱟᱱᱟ, ᱟᱨ ᱦᱩᱰᱤᱧ ᱠᱚᱫᱚ ᱜᱚᱨᱚᱡᱽ ᱫᱩᱞᱟᱹᱲᱤᱧ ᱪᱟᱞ ᱟᱯᱮ ᱠᱟᱱᱟ᱾ ᱟᱨ ᱱᱚᱝᱠᱟ ᱛᱮᱦᱮᱧ ᱡᱟᱦᱟᱸᱭ ᱵᱟᱰᱟ ᱵᱮᱥᱨᱟ ᱛᱟᱹᱠᱤᱱᱟᱜ ᱡᱟᱱᱟᱢ ᱢᱟᱦᱟ ᱵᱚ ᱢᱟᱱᱟᱣᱮᱫᱼᱟ, ᱩᱱᱠᱤᱱ ᱫᱚ ᱟᱞᱮ ᱵᱷᱟᱹᱭᱟᱹᱛ ᱨᱮᱱ ᱤᱧ ᱢᱟᱨᱟᱝᱵᱟ ᱛᱟᱹᱠᱤᱱ ᱠᱤᱱ ᱛᱟᱦᱮᱸ ᱠᱟᱱᱟ ᱩᱱᱠᱤᱱ ᱫᱚ᱾ ᱛᱚᱵᱮ ᱜᱤᱫᱽᱨᱟᱹ ᱠᱷᱚᱱ ᱜᱮ ᱩᱱᱠᱤᱱ ᱫᱚᱧ ᱵᱟᱰᱟᱭ ᱟᱠᱟᱫ ᱠᱤᱱ ᱨᱮᱦᱚᱸ, ᱚᱱᱮ ᱡᱚᱫᱩ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱤᱧ ᱦᱚᱸ ᱩᱱᱟᱹᱜ ᱵᱟᱹᱲᱛᱤ ᱠᱟᱛᱷᱟ ᱫᱚ ᱵᱟᱹᱧ ᱵᱟᱰᱟᱭᱟ, ᱢᱟᱱᱮ ᱢᱟᱨᱟᱝᱵᱟ ᱦᱤᱥᱟᱹᱵ ᱞᱮᱠᱟ ᱛᱮᱜᱮ ᱱᱟᱦᱟᱜ ᱡᱟᱦᱟᱸ ᱛᱤᱱᱟᱹᱜ ᱤᱧ ᱵᱟᱰᱟᱭ ᱟᱠᱟᱫ ᱠᱤᱱᱟ ᱟᱨ ᱩᱱᱠᱤᱱᱟᱜ ᱥᱟᱶᱦᱮᱫ ᱱᱟᱦᱟᱜ ᱡᱟᱦᱟᱸ ᱛᱤᱱᱟᱹᱜ ᱤᱧ ᱵᱟᱰᱟᱭ ᱟᱠᱟᱫᱼᱟ, ᱤᱱᱟᱹ ᱠᱚ ᱤᱫᱤ ᱠᱟᱛᱮᱧ ᱞᱟᱹᱭᱟ᱾ ᱛᱚᱵᱮ ᱛᱮᱦᱮᱧ ᱱᱚᱣᱟ ᱡᱟᱱᱟᱢ ᱢᱟᱦᱟ ᱢᱟᱱᱟᱣ ᱫᱤᱱ ᱨᱮ ᱤᱧ ᱚᱱᱟ ᱜᱤᱫᱽᱨᱟᱹ ᱚᱠᱛᱚ ᱨᱮᱱᱟᱝ ᱠᱟᱛᱷᱟᱧ ᱩᱭᱦᱟᱹᱨᱮᱜᱼᱟ, ᱚᱱᱟ ᱠᱟᱹᱴᱤᱡ ᱤᱧ ᱡᱚᱛᱚ ᱦᱚᱲ ᱥᱟᱞᱟᱜ ᱤᱧ ᱦᱟᱹᱴᱤᱧᱮᱜᱼᱟ ᱡᱮ ᱵᱟᱝᱟ, ᱯᱟᱹᱦᱤᱞ ᱫᱚ ᱟᱵᱚ ᱥᱟᱶᱛᱟ ᱨᱮ, ᱟᱹᱛᱩ ᱨᱮ, ᱵᱷᱟᱹᱭᱟᱹᱛ ᱵᱤᱛᱤ ᱨᱮ ᱜᱚᱨᱚᱡᱽ ᱫᱩᱞᱟᱹᱲ ᱛᱟᱦᱮᱸ ᱠᱟᱱᱟ, ᱥᱩᱠ ᱫᱩᱠ ᱨᱮᱱᱟᱝ ᱦᱟᱹᱯᱟᱹᱴᱤᱧ ᱛᱟᱦᱮᱸ ᱠᱟᱱᱟ᱾ ᱟᱨ ᱚᱱᱟ ᱞᱮᱠᱟᱛᱮ, ᱢᱟᱱᱮ, ᱟᱞᱮ ᱟᱹᱛᱩ ᱢᱟ ᱱᱟᱦᱟᱜ ᱫᱤᱣᱲᱤ ᱟᱨ ᱟᱠᱚ ᱢᱟ ᱪᱩᱱᱰᱟᱹ᱾ ᱤᱧ ᱫᱚ ᱫᱤᱣᱲᱤ ᱨᱮ ᱠᱞᱟᱥ 3 ᱫᱷᱟᱹᱵᱤᱡ ᱤᱧ ᱚᱞ ᱟᱠᱟᱫᱼᱟ, ᱛᱟᱨᱯᱚᱨᱮ ᱪᱚᱛᱩᱨᱛᱷᱚ ᱯᱚᱧᱪᱚᱢ ᱫᱚ ᱪᱩᱱᱰᱟᱹ ᱨᱤᱧ ᱚᱞ ᱟᱠᱟᱫᱼᱟ᱾ ᱟᱨ ᱚᱱᱟ ᱵᱟᱰᱷᱟ ᱢᱟᱨᱟᱢᱵᱟ ᱚᱲᱟᱜ ᱥᱩᱨ ᱨᱮᱜᱮ ᱥᱠᱩᱞ ᱫᱚ ᱢᱮᱱᱟᱜᱼᱟ᱾ ᱟᱫᱚ ᱡᱟᱦᱟᱸ ᱛᱤᱥᱚᱜ ᱜᱮ ᱵᱚᱸᱜᱟ ᱵᱩᱨᱩ ᱦᱩᱭᱮᱱ ᱪᱮ ᱨᱩᱣᱟᱹ ᱦᱟᱹᱥᱩ ᱦᱩᱭᱮᱱ, ᱩᱱ ᱡᱚᱠᱷᱟᱡ ᱫᱚ ᱡᱚᱛᱚ ᱦᱚᱲ ᱦᱤᱯᱤᱨᱤ ᱛᱟᱦᱮᱱ ᱠᱟᱱ ᱛᱟᱦᱮᱸ ᱫᱚ᱾ ᱟᱨ ᱡᱟᱦᱟᱸ ᱛᱤᱥ ᱠᱩᱪᱨᱤ ᱠᱤᱱ ᱪᱟᱞᱟᱜᱼᱟ, ᱚᱱᱠᱟ ᱡᱟᱦᱟᱸᱭᱟᱜ ᱦᱚᱲᱢᱚ ᱠᱚ ᱠᱷᱟᱨᱟᱯ ᱛᱟᱦᱮᱱ ᱠᱷᱟᱱ ᱟᱞᱮ ᱚᱲᱟᱜ ᱨᱮᱠᱤᱱ ᱵᱚᱞᱚᱱ ᱠᱟᱱ ᱛᱟᱦᱮᱸ ᱫᱚ, ᱵᱚᱞᱚ ᱛᱟᱨᱟᱜ ᱠᱟᱱ ᱛᱟᱦᱮᱸᱫ ᱠᱤᱱ᱾ ᱟᱨ ᱵᱚᱸᱜᱟ ᱵᱩᱨᱩ ᱨᱮᱦᱚᱸ ᱚᱱᱠᱟ ᱜᱮ ᱱᱮᱣᱛᱟ ᱵᱟᱨᱛᱮ ᱫᱚ ᱦᱩᱭᱩᱜ ᱠᱟᱱ ᱛᱟᱦᱮᱸᱫ, ᱟᱠᱚ ᱦᱚᱸᱠᱚ ᱦᱤᱡᱩᱜ ᱠᱟᱱ ᱛᱟᱦᱮᱸᱫ ᱟᱨ ᱟᱞᱮ ᱦᱚᱸᱞᱮ ᱪᱟᱞᱟᱜ ᱠᱟᱱ ᱛᱟᱦᱮᱸᱫ᱾ ᱟᱫᱚ ᱟᱠᱚ ᱫᱚ ᱢᱚᱬᱮ ᱵᱚᱭᱦᱟ ᱠᱚ ᱛᱟᱦᱮᱸ ᱠᱟᱱᱟ᱾ ᱢᱚᱬᱮ ᱵᱚᱭᱦᱟ ᱵᱷᱤᱛᱤᱨ ᱨᱮ ᱟᱹᱠᱤᱱ ᱫᱚ ᱱᱟᱦᱟᱜ ᱛᱮᱥᱟᱨ ᱦᱚᱯᱚᱱ ᱠᱟᱱᱟ ᱠᱤᱱ᱾ ᱢᱟᱨᱟᱝ ᱩᱛᱟᱹᱨᱤᱡ ᱫᱚ ᱱᱟᱦᱟᱜ ᱧᱩᱛᱩᱢ ᱟᱹᱠᱤᱱᱟ ᱨᱚᱜᱷᱩᱱᱟᱛᱷ ᱵᱮᱥᱨᱟ, ᱟᱨ ᱚᱱᱟ ᱛᱟᱭᱚᱢ ᱫᱚ ᱯᱟᱹᱨᱟᱹᱣ ᱵᱮᱥᱨᱟ, ᱚᱱᱟ ᱛᱟᱭᱚᱢ ᱫᱚ ᱱᱟᱦᱟᱜ ᱱᱩᱠᱤᱱ ᱵᱟᱲᱟ ᱵᱮᱥᱨᱟ ᱛᱟᱹᱠᱤᱱ, ᱛᱟᱨᱯᱚᱨᱮ ᱴᱤᱠᱟᱹ ᱵᱮᱥᱨᱟ ᱟᱨ ᱜᱟᱹᱱᱫᱷᱟᱹᱭ ᱵᱮᱥᱨᱟ᱾ ᱱᱩᱭ ᱜᱟᱹᱱᱫᱷᱟᱹᱭ ᱵᱮᱥᱨᱟ ᱡᱟᱦᱟᱸᱭ, ᱩᱱᱤ ᱫᱚ ᱜᱟᱱᱫᱷᱤ ᱜᱟᱱᱫᱷᱤ ᱠᱚ ᱦᱚᱦᱚᱣᱟᱭ ᱠᱟᱱ ᱛᱟᱦᱮᱸᱫ, ᱜᱟᱱᱫᱷᱤ ᱠᱟᱠᱟ, ᱜᱟᱱᱫᱷᱤ ᱠᱟᱠᱟ ᱢᱮᱱᱛᱮ ᱞᱮ ᱢᱮᱛᱟᱭ ᱠᱟᱱ ᱛᱟᱦᱮᱸᱫ ᱫᱚ᱾ ᱟᱨ ᱠᱩᱲᱤ ᱵᱚᱭᱦᱟ ᱠᱚᱫᱚ ᱵᱟᱠᱚ ᱛᱟᱦᱮᱸ ᱠᱟᱱᱟ᱾ ᱟᱨ ᱱᱩᱭ ᱨᱚᱜᱷᱩᱱᱟᱛᱷ ᱵᱮᱥᱨᱟ ᱡᱟᱦᱟᱸᱭ, ᱱᱩᱭ ᱦᱚᱸ ᱚᱸᱰᱮ ᱨᱟᱭᱨᱚᱝᱯᱩᱨ ᱠᱚᱪᱨᱤ ᱨᱮᱜᱮ ᱛᱟᱦᱮᱸ ᱠᱟᱱᱟᱭ, ᱢᱚᱦᱨᱤ ᱨᱮᱜᱮ ᱛᱟᱦᱮᱸ ᱠᱟᱱᱟᱭ᱾ ᱟᱨ ᱚᱱᱟ ᱚᱠᱛᱚ ᱨᱮᱫᱚ ᱤᱧ ᱫᱚ ᱨᱟᱭᱨᱚᱝᱯᱩᱨ ᱠᱚᱱᱭᱟᱥᱨᱚᱢ ᱨᱤᱧ ᱚᱞᱚᱜ ᱠᱟᱱ ᱛᱟᱦᱮᱸ ᱫᱚ᱾ ᱟᱫᱚ ᱤᱧ ᱢᱟᱨᱟᱝᱵᱟ ᱱᱟᱦᱟᱜ ᱵᱩᱰᱷᱟᱹᱱ ᱵᱮᱥᱨᱟ, ᱵᱩᱰᱷᱟᱹᱱ ᱵᱮᱥᱨᱟ ᱟᱨ ᱨᱟᱹᱜᱷᱩ ᱢᱟᱨᱟᱝᱵᱟ ᱱᱩᱠᱤᱱ ᱢᱮᱥᱟ ᱠᱟᱛᱮ ᱚᱱᱟ ᱚᱬᱟ ᱰᱩᱵᱟᱹ ᱨᱮ ᱢᱤᱫᱴᱤᱡ ᱚᱲᱟᱜ ᱠᱤᱱ ᱵᱮᱱᱟᱣ ᱞᱮᱫ ᱛᱟᱦᱮᱸ ᱫᱚ᱾ ᱟᱫᱚ ᱚᱸᱰᱮ ᱫᱚ ᱤᱧ ᱵᱩᱰᱤ ᱟᱭᱳ ᱟᱨ ᱱᱩᱠᱤᱱ ᱢᱟᱨᱟᱝ ᱟᱭᱳ ᱢᱟᱨᱟᱝᱵᱟ ᱠᱤᱱ ᱛᱟᱦᱮᱱ ᱠᱟᱱ ᱛᱟᱦᱮᱸᱫ᱾ ᱩᱱ ᱚᱠᱛᱚ ᱨᱮ ᱚᱸᱰᱮ ᱥᱤᱵᱩ ᱥᱚᱨᱮᱱ ᱛᱤᱠᱤᱱ ᱠᱤᱱ ᱦᱮᱡ ᱞᱮᱱᱟ᱾ ᱟᱨ ᱚᱸᱰᱮ ᱡᱟᱦᱟᱸ ᱨᱮ ᱟᱞᱮ ᱚᱲᱟᱜ ᱞᱮ ᱵᱮᱱᱟᱣ ᱞᱮᱫᱼᱟ, ᱚᱱᱟ ᱥᱩᱨ ᱨᱮ ᱜᱷᱟᱥᱤᱨᱟᱢ ᱥᱟᱱᱰᱤᱞ ᱛᱤᱠᱤᱱᱟᱜ ᱚᱲᱟᱜ ᱢᱮᱱᱟᱜᱼᱟ᱾ ᱟᱨ ᱚᱸᱰᱮ ᱥᱚᱥᱤ ᱵᱷᱩᱥᱚᱱ ᱢᱟᱨᱰᱤ ᱛᱤᱠᱤᱱ ᱦᱚᱸᱠᱤᱱ ᱦᱤᱡᱩᱜ ᱠᱟᱱ ᱛᱟᱦᱮᱸ ᱫᱚ᱾ ᱢᱟᱱᱮ ᱤᱧ ᱠᱞᱟᱥ 6 ᱥᱮ 7 ᱨᱮ ᱚᱞᱚᱜ ᱡᱚᱦᱚᱜ ᱠᱷᱚᱱ ᱜᱮ ᱱᱩᱠᱩ ᱠᱚᱧ ᱧᱮᱞ ᱟᱠᱟᱫ ᱠᱚᱣᱟ᱾ ᱟᱨ ᱜᱩᱨᱩ ᱜᱚᱢᱠᱮ ᱛᱤᱠᱤᱱ ᱨᱤᱱ ᱜᱚᱲᱚᱢ ᱠᱩᱲᱤ ᱡᱟᱦᱟᱸᱭ, ᱩᱱᱤ ᱦᱚᱸ ᱨᱚᱢᱟᱫᱮᱵᱤ ᱨᱮ ᱟᱞᱮ ᱥᱟᱞᱟᱜ ᱚᱞᱚᱜ ᱠᱟᱱ ᱛᱟᱦᱮᱸ ᱫᱚ, ᱚᱱᱟᱛᱮ ᱜᱩᱨᱩ ᱜᱚᱢᱠᱮ ᱛᱤᱠᱤᱱ ᱦᱚᱸ ᱚᱸᱰᱮᱧ ᱧᱮᱞ ᱞᱮᱫ ᱠᱤᱱᱟ᱾ ᱟᱨ ᱡᱟᱦᱟᱸ ᱛᱤᱥ ᱚᱱᱟ ᱫᱚᱥᱨᱟ ᱨᱮ ᱚᱸᱰᱮ ᱡᱚ ᱯᱨᱳᱜᱨᱟᱢ ᱦᱩᱭᱩᱜ ᱠᱟᱱ ᱛᱟᱦᱮᱸᱫ ᱟᱥᱮᱠᱟ ᱨᱮ, ᱚᱸᱰᱮ ᱤᱧ ᱦᱚᱸ ᱨᱟᱭᱨᱚᱝᱯᱩᱨ ᱨᱮ ᱡᱟᱦᱟᱸ ᱛᱤᱱᱟᱹᱜ ᱫᱤᱱᱤᱧ ᱚᱞᱚᱜ ᱠᱟᱱ ᱛᱟᱦᱮᱸ ᱫᱚ, ᱚᱱᱟ ᱫᱚᱥᱨᱟ ᱨᱮ, ᱫᱚᱥᱨᱟ ᱚᱠᱛᱚ ᱨᱮ ᱡᱟᱦᱟᱸ ᱚᱸᱰᱮ ᱜᱟᱭᱟᱱ ᱠᱚ ᱩᱫᱩᱜᱮᱫ ᱛᱟᱦᱮᱸ ᱫᱚ, ᱚᱱᱟ ᱠᱚ ᱧᱤᱫᱟᱹ ᱞᱮ ᱧᱮᱞᱮᱫ ᱛᱟᱦᱮᱸ ᱫᱚ᱾ ᱟᱨ ᱱᱚᱣᱟ ᱠᱚ ᱤᱧᱟᱹᱜ ᱞᱟᱹᱭ ᱨᱮᱱᱟᱜ ᱠᱟᱛᱷᱟ ᱫᱚ, ᱩᱱ ᱚᱠᱛᱚ ᱨᱮ ᱩᱱᱠᱩ, ᱚᱱᱟ ᱢᱟ ᱩᱱ ᱡᱚᱠᱷᱚᱱ ᱢᱟ ᱵᱟᱹᱧ ᱩᱭᱦᱟᱹᱨᱮᱫ ᱛᱟᱦᱮᱸ ᱫᱚ, ᱱᱤᱛᱚᱜ ᱤᱧ ᱩᱭᱦᱟᱹᱨᱮᱜᱼᱟ, ᱩᱱᱠᱩ ᱠᱚ ᱥᱟᱞᱟᱜ ᱛᱟᱦᱮᱸ ᱠᱟᱛᱮ, ᱩᱱᱠᱩ ᱠᱚ ᱧᱮᱞ ᱠᱟᱛᱮ, ᱩᱱᱠᱩᱣᱟᱜ ᱠᱟᱹᱢᱤ ᱦᱚᱨᱟ ᱠᱚ, ᱟᱠᱚ ᱢᱟ ᱩᱱ ᱡᱚᱠᱷᱚᱱ ᱢᱟ ᱵᱟᱠᱚ ᱢᱮᱱ ᱟᱠᱟᱫᱤᱧᱟ, ᱟᱢ ᱚᱱᱠᱟ ᱪᱮ ᱱᱚᱝᱠᱟ ᱠᱟᱹᱢᱤ ᱢᱮ, ᱮᱱᱦᱚᱸ ᱩᱱᱠᱩ ᱠᱚᱣᱟᱜ ᱚᱨᱥᱚᱝ ᱫᱚ ᱯᱟᱞᱮ ᱛᱚ ᱤᱧ ᱪᱮᱛᱟᱱ ᱨᱮ ᱢᱮᱱᱟᱜ ᱜᱮᱭᱟ, ᱡᱟᱦᱟᱸ ᱠᱷᱟᱹᱛᱤᱨ ᱤᱧ ᱦᱚᱸ ᱟᱠᱚᱣᱟᱜ ᱛᱷᱩᱢ ᱛᱮ ᱛᱮᱦᱮᱧ ᱱᱚᱰᱮᱧ ᱥᱮᱴᱮᱨ ᱟᱠᱟᱱᱟ᱾ ᱚᱱᱟ ᱠᱟᱛᱷᱟ ᱠᱚ ᱛᱮᱦᱮᱧ ᱩᱭᱦᱟᱹᱨᱮᱜ ᱟᱹᱧ, ᱩᱱ ᱡᱚᱠᱷᱟᱱ ᱢᱟ ᱚᱱᱠᱟ ᱢᱟ ᱩᱭᱦᱟᱹᱨ ᱵᱟᱭ ᱛᱟᱦᱮᱸ ᱠᱟᱱᱟ᱾ ᱟᱨ ᱛᱚᱵᱮ ᱫᱚᱥᱟᱨ ᱫᱷᱟᱣ ᱡᱮᱛᱮ ᱵᱮᱲᱮ ᱡᱟᱱᱟᱢ ᱢᱟᱦᱟ ᱢᱟᱱᱟᱣ ᱦᱩᱭᱩᱜᱼᱟ, ᱩᱱ ᱡᱚᱠᱷᱟᱱ ᱫᱚ ᱰᱤᱴᱮᱞᱥ ᱟᱨ ᱠᱟᱹᱴᱤᱡ ᱱᱟᱜ ᱤᱧ ᱯᱟᱱᱛᱮ ᱧᱟᱢ ᱛᱩᱫ ᱠᱟᱜᱼᱟ᱾ ᱟᱨ ᱵᱟᱹᱲᱛᱤ ᱠᱟᱛᱷᱟ ᱵᱚ ᱵᱟᱰᱟᱭ ᱫᱟᱲᱮᱭᱟᱜᱼᱟ, ᱢᱟᱱᱮ ᱚᱲᱟᱜ ᱨᱮᱱᱟᱝ ᱟᱨ ᱵᱟᱹᱲᱛᱤ ᱠᱟᱛᱷᱟ ᱠᱚ᱾ ᱛᱮᱦᱮᱧ ᱤᱧ ᱦᱚᱸ ᱥᱮᱛᱟᱜ ᱜᱮ ᱥᱚᱸᱜᱮᱧ ᱵᱟᱰᱟᱭ ᱠᱮᱜᱼᱟ, ᱚᱨᱡᱩᱱ ᱵᱟᱹᱵᱩ ᱛᱟᱹᱠᱤᱱ ᱠᱤᱱ ᱯᱷᱳᱱ ᱟᱫᱤᱧᱟ᱾ ᱟᱨ ᱱᱤᱛᱚᱜ ᱡᱟᱦᱟᱸ ᱞᱮᱠᱟᱱ ᱴᱷᱟᱶ ᱨᱮ ᱤᱧ ᱢᱤᱱᱟᱹᱧᱟ, ᱡᱟᱦᱟᱸ ᱪᱮᱭᱟᱨ ᱨᱮ ᱢᱤᱱᱟᱹᱧᱟ, ᱚᱸᱰᱮ ᱢᱤᱫ ᱜᱷᱟᱹᱲᱤᱡ ᱦᱚᱸ ᱚᱠᱛᱚ ᱵᱟᱹᱧ ᱧᱟᱢᱮᱜᱼᱟ ᱡᱮ ᱪᱮᱫ ᱠᱟᱹᱴᱤᱡ ᱤᱧ ᱚᱞ ᱧᱚᱜᱟ ᱪᱮ ᱤᱧ ᱯᱟᱲᱦᱟᱣ ᱧᱚᱜᱚᱜᱼᱟ᱾ ᱢᱟᱲᱟᱝ ᱠᱷᱚᱱ ᱡᱟᱦᱟᱸ ᱠᱚᱧ ᱯᱟᱲᱦᱟᱣ ᱞᱮᱜᱼᱟ, ᱤᱱᱟᱹ ᱠᱚ ᱜᱮ ᱱᱟᱜ ᱤᱧ ᱩᱭᱦᱟᱹᱨ ᱟᱠᱟᱫᱼᱟ, ᱡᱟᱦᱟᱸ ᱤᱱᱟᱹ ᱠᱚᱜᱮ ᱛᱮᱦᱮᱧ ᱫᱚ ᱱᱟᱜ ᱤᱧ ᱞᱟᱹᱭ ᱥᱚᱫᱚᱨᱮᱜᱼᱟ᱾ ᱡᱚᱫᱩ ᱵᱟᱹᱵᱩ ᱛᱟᱹᱠᱤᱱ ᱠᱤᱱ ᱞᱟᱹᱭ ᱠᱮᱜᱼᱟ ᱡᱮ ᱟᱹᱠᱤᱱ ᱪᱮᱫ ᱠᱚᱠᱤᱱ ᱚᱞ ᱟᱠᱟᱫᱼᱟ ᱢᱮᱱᱛᱮ᱾ ᱛᱚᱵᱮ ᱱᱚᱣᱟ ᱢᱚᱬᱮ ᱜᱚᱴᱮᱡ ᱯᱚᱛᱚᱵ ᱠᱷᱚᱱ ᱤᱧ ᱴᱷᱮᱱ ᱫᱚ ᱵᱟᱨᱭᱟ ᱜᱮ ᱯᱚᱛᱚᱵ ᱢᱮᱱᱟᱜᱼᱟ, ᱚᱱᱟ ᱫᱚ ᱦᱩᱭᱩᱜ ᱠᱟᱱᱟ ᱦᱚᱲ ᱦᱚᱯᱚᱱ ᱟᱨ ᱚᱛ ᱚᱯᱮᱞ ᱢᱟᱹᱱᱢᱤ ᱥᱤᱨᱡᱚᱱ᱾ ᱱᱚᱣᱟ ᱚᱛ ᱚᱯᱮᱞ ᱢᱟᱹᱱᱢᱤ ᱥᱤᱨᱡᱚᱱ ᱠᱟᱛᱷᱟ ᱠᱷᱚᱱ ᱜᱤᱧ ᱮᱦᱚᱵᱮᱜᱼᱟ ᱱᱟᱦᱟᱜ᱾ ᱱᱚᱣᱟ ᱚᱛ ᱚᱯᱮᱞ ᱢᱟᱹᱱᱢᱤ ᱥᱤᱨᱡᱚᱱ ᱡᱟᱦᱟᱸ ᱵᱳᱭ ᱪᱷᱟᱯᱟ ᱟᱠᱟᱱᱟ, ᱱᱚᱣᱟ ᱫᱚ ᱡᱤᱭᱟᱹᱲ ᱡᱷᱟᱨᱱᱟ ᱯᱟᱵᱽᱞᱤᱠᱮᱥᱚᱱ ᱨᱟᱭᱨᱚᱝᱯᱩᱨ ᱠᱷᱚᱱ ᱪᱷᱟᱯᱟ ᱟᱠᱟᱱᱟ᱾ ᱟᱨ 1991 ᱨᱮ ᱱᱚᱣᱟ ᱫᱚ ᱪᱷᱟᱯᱟ ᱥᱚᱫᱚᱨ ᱟᱠᱟᱱᱟ᱾ ᱚᱱᱟ ᱚᱛ ᱚᱯᱮᱞ ᱢᱟᱹᱱᱢᱤ ᱥᱤᱨᱡᱚᱱ ᱨᱮ ᱟᱵᱚ ᱢᱟ ᱟᱹᱰᱤ ᱜᱟᱱ ᱚᱱᱠᱟ ᱡᱟᱦᱟᱸ ᱚᱞ ᱟᱠᱟᱱᱟ ᱟᱵᱚᱣᱟᱜ ᱯᱚᱛᱚᱵ ᱠᱚᱨᱮ, ᱟᱹᱰᱤ ᱞᱮᱠᱟᱱ ᱠᱟᱛᱷᱟ ᱵᱚ ᱵᱟᱲᱟᱭ ᱟᱠᱟᱫᱼᱟ, ᱟᱹᱰᱤ ᱞᱮᱠᱟᱱᱟᱜ ᱵᱚ ᱯᱟᱲᱦᱟᱣ ᱟᱠᱟᱫᱼᱟ᱾ ᱛᱚᱵᱮ ᱱᱚᱣᱟ ᱨᱮ ᱟᱹᱠᱤᱱ ᱡᱟᱦᱟᱸ ᱵᱷᱮᱜᱟᱨ ᱫᱷᱟᱨᱟ ᱛᱮᱠᱤᱱ ᱞᱟᱹᱭ ᱟᱠᱟᱫᱼᱟ, ᱚᱱᱟ ᱠᱟᱛᱷᱟ ᱱᱟᱦᱟᱜ ᱤᱧ ᱞᱟᱹᱭ ᱥᱚᱫᱚᱨᱮᱜᱼᱟ᱾ ᱱᱚᱣᱟ ᱚᱛ ᱩᱯᱮᱞ ᱢᱟᱹᱱᱢᱤ ᱥᱤᱨᱡᱚᱱ ᱯᱚᱛᱚᱵ ᱨᱮ ᱮᱛᱚᱦᱚᱵ ᱨᱮᱜᱮ ᱟᱹᱠᱤᱱ ᱚᱸᱰᱮ ᱢᱤᱫᱴᱤᱡ ᱥᱮᱨᱮᱧ ᱠᱤᱱ ᱚᱞ ᱟᱠᱟᱫᱼᱟ᱾ ᱚᱱᱟ ᱥᱮᱨᱮᱧ ᱨᱮᱠᱤᱱ ᱚᱞ ᱟᱠᱟᱫᱼᱟ, ᱚᱛ ᱩᱯᱮᱞ ᱚᱦᱟᱭ ᱢᱟᱹᱱᱢᱤ ᱥᱤᱨᱡᱚᱱ, ᱚᱠᱚᱭ ᱩᱭᱦᱟᱹᱨ ᱞᱮᱫᱼᱟ, ᱚᱠᱚᱭ ᱵᱟᱰᱟᱭ ᱞᱮᱫᱼᱟ, ᱤᱯᱤᱞ ᱮᱸᱜᱮᱞ ᱪᱟᱸᱫᱚ, ᱞᱮᱢ ᱞᱮᱢ ᱫᱤᱥᱚᱢ, ᱞᱮ ᱞᱮᱸᱜᱮᱫ ᱫᱚᱨᱭᱟ, ᱥᱤᱨᱡᱚᱱ ᱠᱮᱫ ᱫᱚᱭ ᱚᱦᱟᱭ ᱦᱟᱦᱟᱲᱟ ᱜᱮ, ᱛᱤᱱ ᱢᱟᱨᱟᱝ ᱟᱭ ᱩᱱᱤ, ᱛᱤᱱᱟᱹᱜ ᱮ ᱫᱟᱲᱮ᱾ ᱟᱫᱚ ᱮᱦᱚᱵ ᱨᱮ ᱠᱤᱱ ᱚᱞ ᱟᱠᱟᱫᱼᱟ᱾ ᱛᱚᱵᱮ ᱟᱹᱠᱤᱱᱟᱜ ᱡᱟᱦᱟᱸ ᱞᱟᱹᱭ ᱞᱮᱠᱟᱛᱮ ᱱᱟᱦᱟᱜ, ᱚᱱᱟ ᱫᱚ ᱱᱚᱝᱠᱟ ᱡᱮ ᱫᱤᱥᱚᱢ ᱫᱚ ᱱᱤᱛᱚᱜ ᱡᱟᱦᱟᱸ ᱞᱮᱠᱟ ᱢᱮᱱᱟᱜᱼᱟ, ᱢᱮᱱᱫᱚ ᱱᱚᱣᱟ ᱡᱟᱦᱟᱸ ᱚᱛ ᱦᱟᱥᱟ ᱡᱟᱦᱟᱸ ᱞᱮᱠᱟ ᱢᱮᱱᱟᱜᱼᱟ, ᱢᱟᱹᱱᱢᱤ ᱢᱮᱱᱟᱜ ᱵᱚᱱᱟ, ᱡᱤᱱᱛᱤ ᱯᱤᱯᱤᱲᱤ ᱢᱮᱱᱟᱜ ᱠᱚᱣᱟ, ᱢᱟᱲᱟᱝ ᱫᱚ ᱚᱱᱠᱟ ᱜᱮ ᱛᱟᱦᱮᱸ ᱠᱟᱱᱟ᱾ ᱛᱚᱵᱮ ᱱᱚᱣᱟ ᱫᱤᱥᱚᱢ ᱨᱮᱱ ᱢᱟᱹᱱᱢᱤ ᱡᱚᱠᱷᱚᱱ ᱮᱲᱮ ᱠᱟᱛᱷᱟ ᱠᱚ ᱥᱟᱹᱨᱤ ᱠᱮᱜᱼᱟ ᱟᱨ ᱥᱟᱹᱨᱤ ᱠᱟᱛᱷᱟ ᱚᱠᱚᱭ ᱦᱚᱸ ᱵᱟᱠᱚ ᱵᱟᱛᱟᱣ ᱞᱮᱜᱼᱟ ᱢᱟᱹᱱᱢᱤ ᱠᱚ, ᱮᱱᱠᱷᱟᱱ ᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ ᱚᱱᱟ ᱠᱚ ᱟᱹᱰᱤ ᱦᱟᱢᱟᱞ ᱠᱤᱱ ᱟᱹᱭᱠᱟᱹᱣ ᱠᱮᱜᱼᱟ, ᱵᱩᱜᱤ ᱵᱟᱹᱠᱤᱱ ᱟᱹᱭᱠᱟᱹᱣ ᱞᱮᱜᱼᱟ᱾ ᱟᱫᱚ ᱚᱱᱟ ᱛᱮᱠᱤᱱ ᱴᱷᱟᱹᱣᱠᱟᱹ ᱠᱮᱜᱼᱟ ᱡᱮ ᱱᱩᱠᱩ ᱢᱟᱹᱱᱢᱤ ᱠᱚᱫᱚ ᱢᱤᱫ ᱫᱷᱟᱣ ᱩᱡᱟᱹᱲ ᱠᱚᱛᱮ ᱦᱩᱭᱩᱜᱼᱟ᱾ ᱚᱱᱟᱛᱮ ᱜᱚᱡᱚᱢᱚᱛᱤ ᱦᱟᱹᱛᱤ ᱠᱤᱱ ᱦᱚᱦᱚᱣᱟᱫᱮᱭᱟ ᱟᱨ ᱩᱱᱤ ᱜᱚᱡᱚᱢᱚᱛᱤ ᱦᱟᱹᱛᱤ ᱦᱮᱡ ᱠᱟᱛᱮ ᱜᱮ ᱱᱚᱣᱟ ᱫᱷᱟᱹᱨᱛᱤ ᱫᱚᱭ ᱫᱟᱥᱟᱣ ᱠᱮᱜᱼᱟ᱾ ᱟᱨ ᱱᱚᱣᱟ ᱫᱷᱟᱹᱨᱛᱤ ᱫᱟᱥᱟᱣ ᱮᱱ ᱠᱷᱟᱱ ᱫᱚ ᱜᱚᱴᱟ ᱜᱮ ᱥᱩᱱ ᱮᱱᱟ ᱟᱨ ᱧᱩᱛ ᱜᱮ ᱛᱟᱦᱮᱸᱭᱮᱱᱟ᱾ ᱟᱨ ᱱᱚᱣᱟ ᱡᱚ ᱧᱩᱛ ᱜᱮ ᱛᱟᱦᱮᱸᱭᱮᱱᱟ, ᱱᱚᱝᱠᱟ ᱧᱩᱛ ᱨᱮᱜᱮ ᱢᱟᱨᱟᱝ ᱵᱩᱨᱩ, ᱟᱭᱳ ᱡᱟᱦᱮᱨ ᱮᱨᱟ ᱟᱨ ᱡᱟᱦᱟᱸᱭ ᱫᱮᱵᱽᱜᱩᱱ ᱠᱚᱠᱚ ᱛᱟᱦᱮᱸ ᱠᱟᱱᱟ, ᱱᱩᱠᱩ ᱱᱚᱝᱠᱟ 12 ᱥᱮᱨᱢᱟ ᱫᱷᱟᱹᱵᱤᱡ ᱱᱚᱝᱠᱟ ᱜᱮᱠᱚ ᱛᱟᱦᱮᱸᱭᱮᱱᱟ᱾ 12 ᱥᱮᱨᱢᱟ ᱛᱟᱭᱚᱢ ᱩᱱ ᱡᱚᱠᱷᱟᱱ ᱢᱟᱨᱟᱝ ᱵᱩᱨᱩ ᱟᱨ ᱟᱭᱳ ᱡᱟᱦᱮᱨ ᱮᱨᱟ ᱩᱱᱠᱤᱱ ᱠᱤᱱ ᱩᱭᱦᱟᱹᱨ ᱠᱮᱜᱼᱟ ᱡᱮ ᱵᱟᱝᱟ ᱟᱹᱠᱤᱱ ᱩᱨᱩᱢ ᱠᱤᱱ ᱞᱟᱹᱜᱤᱫ ᱟᱨ ᱱᱩᱠᱩ ᱫᱮᱵᱽᱜᱩᱱ ᱠᱚ ᱥᱮᱵᱟ ᱫᱮᱵᱟ ᱠᱚ ᱞᱟᱹᱜᱤᱫ ᱚᱛ ᱚᱯᱮᱞ ᱟᱨ ᱢᱟᱹᱱᱢᱤ ᱥᱤᱨᱡᱚᱱ ᱫᱚ ᱞᱟᱹᱠᱛᱤ ᱠᱟᱱ ᱜᱮᱭᱟ, ᱚᱱᱟᱛᱮ ᱚᱱᱟ ᱠᱤᱱ ᱵᱷᱮᱭᱟᱬ ᱠᱮᱜᱼᱟ᱾ ᱟᱫᱚ ᱢᱟᱨᱟᱝ ᱵᱩᱨᱩ ᱮᱛᱚᱢ ᱛᱮ ᱟᱨ ᱡᱟᱦᱮᱨ ᱟᱭᱳ ᱫᱚ ᱠᱚᱧᱮ ᱛᱮᱠᱤᱱ ᱚᱝ ᱠᱮᱜᱼᱟ᱾ ᱟᱨ ᱚᱱᱟ ᱚᱝ ᱜᱮ ᱥᱮᱨᱢᱟ ᱨᱮ ᱡᱟᱦᱟᱸ ᱛᱤᱱᱨᱮ ᱛᱟᱹᱠᱤᱡ ᱮᱱᱟ, ᱚᱸᱰᱮ ᱠᱷᱚᱱ ᱦᱩᱰᱩᱨ ᱵᱤᱡᱽᱞᱤ, ᱵᱟᱹᱨᱰᱩ, ᱥᱤᱧ ᱵᱚᱸᱜᱟ, ᱤᱯᱤᱞ ᱮᱸᱜᱮᱞ ᱟᱨ ᱪᱟᱸᱫᱚ ᱠᱚ, ᱫᱷᱟᱹᱨᱛᱤ ᱠᱚ, ᱱᱩᱠᱩ ᱠᱚ ᱡᱚᱛᱚ ᱠᱚ ᱵᱮᱱᱟᱣ ᱮᱱᱟ᱾ ᱮᱞᱟᱝ ᱫᱟᱲᱮ ᱫᱚ ᱥᱤᱧ ᱪᱟᱸᱫᱚ ᱨᱮ ᱟᱨ ᱛᱚᱣᱟ ᱫᱟᱲᱮ ᱫᱚ ᱫᱷᱟᱹᱨᱛᱤ ᱨᱮ ᱛᱟᱦᱮᱸᱭᱮᱱᱟ᱾ ᱟᱨ ᱩᱱ ᱡᱚᱦᱚᱜ ᱠᱷᱚᱱ ᱜᱮ ᱱᱚᱜᱼᱚᱭ ᱚᱱᱟ ᱮᱞᱟᱝ ᱫᱟᱲᱮ ᱜᱮ ᱥᱤᱧ ᱪᱟᱸᱫᱚ ᱫᱚ ᱟᱨ ᱫᱷᱟᱹᱨᱛᱤ ᱨᱮ ᱛᱚᱣᱟ ᱫᱟᱲᱮ ᱢᱮᱱᱟᱜ ᱠᱷᱟᱹᱛᱤᱨ ᱟᱵᱚ ᱫᱚ ᱫᱷᱟᱹᱨᱛᱤ ᱟᱭᱳ ᱢᱮᱱᱛᱮ ᱵᱚ ᱢᱮᱱᱮᱜᱼᱟ᱾ ᱟᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ, ᱟᱫᱚ ᱩᱱ ᱚᱠᱛᱚ ᱨᱮ ᱛᱚᱲᱮ ᱥᱩᱛᱟᱹᱢ ᱛᱮᱠᱤᱱ ᱟᱬᱜᱚᱱ ᱠᱟᱱ ᱛᱟᱦᱮᱸ ᱫᱚ, ᱟᱬᱜᱚ ᱠᱟᱛᱮ ᱩᱱᱠᱤᱱ ᱫᱚ ᱥᱤᱨᱟᱹᱢ ᱨᱮᱦᱮᱫ ᱪᱮᱛᱟᱱ ᱨᱮ ᱫᱩᱲᱩᱵ ᱠᱟᱛᱮ ᱠᱤᱱ ᱩᱢ ᱠᱟᱱ ᱛᱟᱦᱮᱸᱫ᱾ ᱮᱱᱠᱷᱟᱱ ᱫᱚ ᱚᱱᱟ ᱩᱢᱩᱜ ᱡᱚᱠᱷᱟᱱ ᱜᱮ ᱢᱟᱨᱟᱝ ᱵᱩᱨᱩ ᱫᱚ ᱟᱡᱟᱜ ᱮᱛᱚᱢ ᱯᱟᱦᱴᱟ ᱠᱚᱲᱟᱢ ᱠᱷᱚᱱ ᱢᱟᱹᱭᱞᱟᱹ ᱚᱰᱚᱠ ᱠᱟᱛᱮ ᱢᱤᱫᱴᱤᱡ ᱦᱟᱸᱥ ᱪᱮᱬᱮ ᱵᱮᱱᱟᱣ ᱠᱮᱫᱮᱭᱟᱭ᱾ ᱟᱨ ᱟᱭᱳ ᱡᱟᱦᱮᱨ ᱮᱨᱟ ᱫᱚ ᱠᱚᱧᱮ ᱯᱟᱥᱴᱟ ᱨᱤᱱᱤᱡ, ᱠᱚᱧᱮ ᱯᱟᱥᱴᱟ ᱢᱟᱹᱭᱞᱟᱹ ᱚᱰᱚᱠ ᱠᱟᱛᱮ ᱩᱱᱤ ᱫᱚ ᱦᱟᱹᱥᱞᱤ ᱵᱮᱱᱟᱣ ᱠᱮᱫᱮᱭᱟ᱾ ᱱᱚᱝᱠᱟᱛᱮ ᱦᱟᱸᱥ ᱦᱟᱸᱥᱞᱤ ᱠᱤᱱ ᱵᱮᱱᱟᱣ ᱠᱮᱫ ᱠᱤᱱᱟ᱾ ᱟᱫᱚ ᱟᱭᱳ ᱡᱟᱦᱮᱨ ᱮᱨᱟ ᱞᱮᱸᱜᱟ ᱛᱤᱨᱮ ᱥᱮᱯᱮᱧ ᱠᱟᱛᱮ ᱢᱟᱨᱟᱝ ᱵᱩᱨᱩᱭ ᱩᱫᱩᱜ ᱟᱫᱮᱭᱟ, ᱧᱮᱞ ᱦᱚᱪᱚ ᱠᱮᱫ ᱫᱮᱭᱟᱭ ᱡᱮ ᱪᱮᱫ ᱞᱮᱠᱟ ᱠᱤᱱ ᱧᱮᱞᱚᱜ ᱠᱟᱱᱟ ᱢᱮᱱᱛᱮ᱾ ᱦᱮᱸ, ᱮᱱᱠᱷᱟᱱ ᱫᱚ ᱢᱟᱨᱟᱝ ᱵᱩᱨᱩ ᱫᱚ ᱪᱮᱫ ᱮ ᱪᱮᱠᱟ ᱠᱮᱜᱼᱟ? ᱩᱱᱠᱤᱱ ᱧᱮᱞᱛᱮ ᱪᱷᱤ ᱪᱷᱤ ᱛᱷᱩ ᱛᱷᱩ ᱯᱮ ᱫᱷᱟᱣ ᱢᱮᱱ ᱠᱟᱛᱮ ᱛᱷᱩᱣᱟᱫ ᱠᱤᱱᱟᱭ ᱟᱨ ᱩᱱᱠᱤᱱ ᱫᱚᱭ ᱩᱰᱟᱹᱣ ᱜᱚᱫ ᱠᱟᱫ ᱠᱤᱱᱟ᱾ ᱟᱫᱚ ᱠᱤᱱ ᱩᱰᱟᱹᱣ ᱮᱱᱟ᱾ ᱩᱰᱟᱹᱣ ᱞᱟᱸᱜᱟ ᱛᱟᱭᱚᱢ ᱫᱚ ᱚᱱᱟ ᱢᱤᱫᱴᱤᱡ ᱯᱷᱚᱛᱚ ᱨᱮᱠᱤᱱ ᱟᱬᱜᱚᱭᱮᱱᱟ ᱟᱨ ᱚᱱᱟ ᱯᱷᱚᱛᱚ ᱪᱮᱛᱟᱱ ᱨᱮᱜᱮ ᱠᱤᱱ ᱵᱤᱞᱤ ᱠᱮᱜᱼᱟ᱾ ᱟᱨ ᱵᱤᱞᱤ ᱠᱤᱱ ᱵᱮᱡ ᱠᱮᱫ ᱛᱟᱭᱚᱢ ᱚᱸᱰᱮ ᱠᱷᱚᱱ ᱜᱮ ᱫᱟᱜ ᱡᱤᱣᱤ ᱠᱚᱫᱚ ᱠᱚ ᱚᱰᱚᱠᱮᱱᱟ᱾ ᱟᱨ ᱩᱱᱠᱩ ᱧᱮᱞ ᱠᱟᱛᱮ ᱦᱚᱸ ᱟᱫᱚ ᱩᱱᱟᱹᱜ ᱨᱟᱹᱥᱠᱟᱹ ᱫᱚ ᱵᱟᱹᱠᱤᱱ ᱟᱹᱭᱠᱟᱹᱣ ᱞᱮᱜᱼᱟ ᱢᱟᱨᱟᱝ ᱵᱩᱨᱩ ᱟᱨ ᱟᱭᱳ ᱡᱟᱦᱮᱨ ᱮᱨᱟ᱾ ᱛᱟᱭᱚᱢ ᱟᱨᱦᱚᱸ ᱢᱟᱹᱱᱢᱤ ᱠᱚᱨᱮᱱᱟᱝ ᱠᱤᱱ ᱨᱤᱠᱟᱹ ᱠᱮᱜᱼᱟ᱾ ᱢᱟᱹᱱᱢᱤ ᱠᱚᱨᱮᱱᱟᱝ ᱠᱤᱱ ᱨᱤᱠᱟᱹ ᱠᱮᱫ ᱠᱷᱟᱱ ᱫᱚ ᱞᱤᱴᱟᱹ ᱜᱚᱸᱥᱟᱭ ᱟᱫᱚ ᱠᱤᱱ ᱦᱚᱦᱚᱣᱟᱫ ᱫᱮᱭᱟ᱾ ᱞᱤᱴᱟᱹ ᱜᱚᱸᱥᱟᱭ ᱟᱨ ᱡᱟᱦᱟᱸ ᱜᱮ ᱫᱮᱵᱽᱜᱩᱱ ᱠᱚᱠᱚ ᱛᱟᱦᱮᱸ ᱠᱟᱱᱟ, ᱩᱱᱠᱩ ᱠᱤᱱ ᱦᱚᱦᱚᱣᱟᱫ ᱠᱚᱣᱟ᱾ ᱟᱨ ᱪᱮᱫ ᱞᱮᱠᱟᱛᱮ ᱫᱟᱜ ᱪᱮᱛᱟᱱ ᱨᱮ ᱢᱤᱫᱴᱤᱡ ᱢᱤᱨᱛᱤᱠᱟ ᱵᱮᱱᱟᱜᱼᱟ, ᱚᱱᱟ ᱠᱚ ᱜᱟᱯᱟᱞ ᱢᱟᱨᱟᱣ ᱮᱱᱟ ᱟᱨ ᱡᱚᱛᱚ ᱦᱚᱲ ᱠᱚ ᱫᱩᱲᱩᱵ ᱮᱱᱟ᱾ ᱟᱨ ᱫᱩᱲᱩᱵ ᱠᱟᱛᱮ ᱠᱚ ᱴᱷᱟᱹᱣᱠᱟᱹ ᱜᱚᱴᱟ ᱠᱮᱜᱼᱟ ᱟᱨ ᱠᱚ ᱥᱮᱨᱮᱧ ᱠᱮᱜᱼᱟ᱾ ᱢᱟᱱᱮ ᱱᱚᱣᱟ ᱠᱚ ᱧᱮᱞ ᱞᱮᱠᱷᱟᱱ ᱢᱤᱫᱴᱤᱡ ᱠᱟᱛᱷᱟ ᱵᱟᱰᱟᱭᱚᱜᱼᱟ, ᱟᱵᱚᱣᱟᱜ ᱫᱚ ᱥᱮᱨᱮᱧ ᱨᱮᱜᱮ ᱡᱚᱛᱚᱣᱟᱜ ᱠᱟᱛᱷᱟ ᱛᱟᱵᱚ ᱢᱮᱱᱟᱜᱼᱟ᱾ ᱚᱱᱟ ᱥᱮᱨᱮᱧ ᱛᱟᱞᱟ ᱛᱮᱜᱮ ᱟᱵᱚᱣᱟᱜ ᱨᱟᱭᱨᱤᱛ ᱦᱩᱭᱮᱱ ᱪᱮ ᱫᱷᱚᱨᱚᱢ ᱠᱚᱨᱚᱢ ᱠᱟᱛᱷᱟ ᱦᱩᱭᱮᱱ, ᱚᱱᱟ ᱠᱚ ᱡᱚᱛᱚ ᱥᱮᱨᱮᱧ ᱛᱟᱞᱟ ᱨᱮᱜᱮ ᱟᱵᱚᱣᱟᱜ ᱫᱚ ᱢᱮᱱᱟᱜᱼᱟ᱾ ᱟᱨ ᱚᱱᱟ ᱥᱮᱨᱮᱧ ᱠᱚ ᱡᱟᱦᱟᱸ ᱜᱮ ᱢᱟᱨᱮ ᱥᱮᱨᱮᱧ ᱠᱚ ᱢᱮᱱᱟᱜᱼᱟ, ᱚᱱᱟᱛᱮ ᱚᱱᱟ ᱠᱚ ᱟᱵᱚ ᱯᱟᱱᱛᱮ ᱠᱟᱛᱮ ᱚᱸᱰᱮ ᱟᱵᱚ ᱠᱷᱚᱸᱫᱽᱨᱚᱱ ᱛᱮ ᱦᱩᱭ ᱟᱵᱚᱱᱟ᱾ ᱚᱱᱟ ᱛᱟᱞᱟ ᱠᱷᱚᱱ ᱜᱮ ᱟᱵᱚᱣᱟᱜ ᱡᱟᱦᱟᱸ ᱛᱟᱵᱚ ᱱᱟᱜᱟᱢ ᱢᱮᱱᱟᱜᱼᱟ, ᱚᱱᱟ ᱦᱚᱸᱵᱚ ᱧᱟᱢ ᱫᱟᱲᱮᱭᱟᱜᱼᱟ, ᱨᱟᱭᱨᱤᱛ ᱡᱟᱦᱟᱸ ᱢᱮᱱᱟᱜᱼᱟ, ᱚᱱᱟ ᱦᱚᱸᱵᱚ ᱧᱟᱢ ᱫᱟᱲᱮᱭᱟᱜᱼᱟ᱾ ᱟᱫᱚ ᱩᱱ ᱡᱚᱠᱷᱟᱱ ᱩᱱᱠᱩ ᱱᱚᱝᱠᱟ ᱠᱚ ᱥᱮᱨᱮᱧ ᱠᱮᱜᱼᱟ, ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟᱱᱟ ᱦᱚ, ᱛᱟᱦᱟᱸ ᱨᱮᱛᱟ ᱱᱟᱱᱟ ᱛᱟᱨᱱᱟ ᱱᱟᱱᱟ ᱡᱮ᱾ ᱚᱜᱚᱢᱟ ᱫᱚᱨᱭᱟ ᱛᱟᱞᱟᱨᱮ ᱵᱟᱦᱟ ᱛᱩᱞᱟᱹᱢ ᱠᱚ ᱪᱟᱯᱟᱫ ᱠᱮᱜᱼᱟ, ᱵᱟᱦᱟ ᱛᱩᱞᱟᱹᱢ ᱫᱚ ᱩᱱᱩᱢᱮᱱᱟ ᱦᱚ, ᱜᱩᱲᱜᱩ ᱫᱷᱤᱨᱤ ᱠᱚ ᱪᱟᱯᱟᱫ ᱠᱮᱫᱟ, ᱜᱩᱲᱜᱩ ᱫᱷᱤᱨᱤ ᱫᱚ ᱪᱟᱯᱮᱭᱮᱱᱟ ᱦᱚ, ᱜᱩᱲᱜᱩ ᱫᱷᱤᱨᱤ ᱪᱮᱛᱟᱱ ᱨᱮ ᱥᱤᱨᱟᱹᱢ ᱫᱟᱨᱮ ᱡᱟᱱᱟᱢᱮᱱᱟ, ᱥᱤᱨᱟᱹᱢ ᱫᱟᱨᱮ ᱪᱮᱛᱟᱱ ᱨᱮ ᱠᱟᱨᱟᱢ ᱫᱟᱨᱮ ᱡᱟᱱᱟᱢᱮᱱᱟ ᱦᱚ᱾ ᱟᱫᱚ ᱚᱱᱮ ᱡᱮ ᱠᱟᱨᱟᱢ ᱫᱟᱨᱮ ᱡᱟᱱᱟᱢᱮᱱᱟ, ᱚᱱᱟ ᱠᱟᱨᱟᱢ ᱫᱟᱨᱮ ᱨᱮᱜᱮ ᱛᱩᱠᱟᱹ ᱠᱟᱛᱮ ᱠᱤᱱ ᱵᱤᱞᱤ ᱠᱮᱜᱼᱟ ᱟᱨ ᱢᱟᱹᱱᱢᱤ ᱦᱚᱯᱚᱱ ᱠᱤᱱ ᱡᱟᱱᱟᱢᱮᱱᱟ᱾ ᱟᱫᱚ ᱩᱱᱤ ᱢᱟᱹᱱᱢᱤ ᱦᱚᱯᱚᱱ ᱠᱤᱱ ᱡᱟᱱᱟᱢᱮᱱ ᱠᱷᱟᱱ ᱩᱱᱠᱤᱱ ᱠᱤᱱ ᱨᱟᱜ ᱠᱮᱜᱼᱟ᱾ ᱟᱨᱦᱚᱸ ᱢᱟᱨᱟᱝ ᱵᱩᱨᱩ ᱟᱨ ᱟᱭᱳ ᱡᱟᱦᱮᱨ ᱮᱨᱟ, ᱞᱤᱴᱟᱹ ᱜᱚᱸᱥᱟᱭ ᱠᱤᱱ ᱦᱚᱦᱚᱣᱟᱫᱮᱭᱟ ᱡᱮ, "ᱫᱩ ᱥᱮ ᱧᱮᱞ ᱠᱤᱱ ᱢᱮ, ᱚᱠᱟᱨᱮ ᱚᱠᱚᱭ ᱨᱟᱜᱮᱜᱼᱟ ᱢᱮᱱᱛᱮ᱾" ᱮᱱᱠᱷᱟᱱ ᱞᱤᱴᱟᱹ ᱜᱚᱸᱥᱟᱭ ᱫᱚ ᱪᱮᱫ ᱮ ᱪᱮᱠᱟ ᱠᱮᱜᱼᱟ? ᱞᱮᱸᱜᱟᱲ ᱯᱮᱸᱜᱟᱲ ᱯᱚᱛᱟᱢ ᱪᱩᱯᱤ ᱵᱩᱰᱤᱭᱟᱹ ᱛᱮ, ᱠᱟᱴᱠᱚᱢ ᱪᱟᱨᱮᱡ ᱰᱟᱸᱰᱚᱢ ᱛᱮ, ᱥᱤᱨᱟᱹᱢ ᱪᱟᱨᱮᱡ ᱢᱟᱜ ᱠᱟᱛᱮ ᱡᱟᱯᱟᱱᱮ ᱵᱮᱱᱟᱣ ᱠᱮᱜᱼᱟ᱾ ᱟᱨ ᱫᱮᱡ ᱠᱟᱛᱮ ᱧᱮᱞ ᱠᱤᱱᱟᱭ ᱫᱚ ᱢᱟᱹᱱᱢᱤ ᱦᱚᱯᱚᱱ ᱦᱟᱭ ᱢᱤᱨᱛᱤᱠᱟ, ᱦᱟᱭ ᱢᱤᱨᱛᱤᱠᱟ ᱠᱤᱱ ᱨᱟᱜ ᱡᱚᱝ ᱠᱟᱱᱟ᱾ ᱛᱚ ᱚᱱᱟ ᱠᱟᱛᱷᱟ ᱦᱮᱡ ᱠᱟᱛᱮ ᱟᱨᱦᱚᱸ ᱢᱟᱨᱟᱝ ᱵᱩᱨᱩ ᱟᱨ ᱡᱟᱦᱮᱨ ᱟᱭᱳᱭ ᱞᱟᱹᱭᱟᱫ ᱠᱤᱱᱟ ᱡᱮ ᱢᱤᱨᱛᱤᱠᱟ ᱢᱟ ᱵᱟᱹᱱᱩᱜ ᱟᱹᱱᱤᱡ, ᱚᱱᱟ ᱠᱷᱟᱹᱛᱤᱨ ᱩᱱᱠᱤᱱ ᱫᱚ ᱦᱟᱭ ᱢᱤᱨᱛᱤᱠᱟ, ᱦᱟᱭ ᱢᱤᱨᱛᱤᱠᱟ ᱢᱮᱱ ᱠᱟᱛᱮ ᱠᱤᱱ ᱨᱟᱜᱮᱜᱼᱟ᱾ ᱮᱱᱠᱷᱟᱱ ᱫᱷᱟᱹᱨᱛᱤ ᱵᱮᱱᱟᱣ ᱞᱟᱹᱜᱤᱫ ᱛᱮ ᱚᱱᱟ ᱛᱟᱞᱟ ᱨᱮᱢᱟ ᱟᱨᱦᱚᱸ ᱟᱹᱰᱤ ᱜᱟᱱ ᱚᱞ ᱟᱠᱟᱱᱟ, ᱟᱫᱚ ᱠᱷᱟᱴᱚ ᱥᱟᱺᱦᱤᱡ ᱛᱮᱜᱮ ᱱᱟᱜ ᱤᱧ ᱞᱟᱹᱭ ᱤᱫᱤᱭᱮᱜᱼᱟ᱾ ᱚᱱᱟ ᱫᱷᱟᱹᱨᱛᱤ ᱵᱮᱱᱟᱣ ᱞᱟᱹᱜᱤᱫ ᱛᱮ ᱢᱟᱲᱟᱝ ᱫᱚ ᱩᱱᱠᱩ ᱡᱚ ᱫᱟᱜ ᱡᱤᱣᱤ ᱠᱚᱠᱚ ᱛᱟᱦᱮᱸ ᱠᱟᱱᱟ, ᱤᱪᱟᱹᱜ ᱨᱟᱡᱽ ᱠᱤᱱ ᱦᱚᱦᱚᱣᱟᱫ ᱫᱮᱭᱟ᱾ ᱤᱪᱟᱹᱜ ᱨᱟᱡᱽ ᱦᱚᱦᱚ ᱠᱟᱛᱮ ᱢᱮᱛᱟᱫ ᱫᱮᱭᱟ, ᱡᱩᱫᱤ ᱟᱢ ᱱᱚᱣᱟ ᱫᱷᱟᱹᱨᱛᱤ ᱵᱮᱱᱟᱣ ᱵᱟᱠᱷᱨᱟ ᱦᱟᱥᱟᱢ ᱨᱟᱠᱟᱵ ᱫᱟᱲᱮᱭᱟᱜᱼᱟ, ᱮᱱᱠᱷᱟᱱ ᱫᱚ ᱢᱟᱨᱟᱝ ᱵᱩᱨᱩᱭ ᱢᱮᱛᱟᱫ ᱫᱮᱭᱟ, ᱛᱟᱨᱟ ᱫᱤᱥᱚᱢᱤᱧ ᱮᱢᱟᱢᱟ ᱟᱨ ᱢᱤᱫᱴᱤᱡ ᱦᱚᱯᱚᱱ ᱮᱨᱟ ᱦᱚᱸᱧ ᱮᱢᱟᱢᱟ᱾ ᱮᱱᱠᱷᱟᱱ ᱤᱪᱟᱹᱜ ᱨᱟᱡᱽ ᱟᱡ ᱮ ᱪᱷᱩᱴᱟᱹᱣ ᱮᱱᱟ ᱦᱟᱥᱟ ᱨᱟᱠᱟᱵ, ᱤᱠᱷᱟᱹᱱ ᱦᱟᱥᱟ ᱵᱟᱭ ᱨᱟᱠᱟᱵ ᱫᱟᱲᱮᱭᱟᱫᱼᱟ᱾ ᱟᱨᱦᱚᱸ ᱦᱮᱡ ᱠᱟᱛᱮ ᱢᱟᱨᱟᱝ ᱵᱩᱨᱩᱭ ᱞᱟᱹᱭᱟᱫ ᱫᱮᱭᱟ ᱡᱮ, ᱢᱟᱨᱟᱝ ᱵᱩᱨᱩ, ᱵᱟᱝᱟ, ᱤᱧ ᱫᱚ ᱵᱟᱹᱧ ᱫᱟᱲᱮᱭᱟᱫᱼᱟ ᱱᱚᱣᱟ ᱠᱟᱹᱢᱤ, ᱦᱟᱥᱟ ᱵᱟᱹᱧ ᱨᱟᱠᱟᱵ ᱫᱟᱲᱮᱭᱟᱫᱼᱟ᱾ ᱩᱱ ᱚᱠᱛᱚ ᱫᱚ ᱢᱟᱨᱟᱝ ᱵᱩᱨᱩ ᱥᱤᱧ ᱫᱩᱣᱟᱹᱨ ᱨᱮ ᱵᱟᱹᱨᱥᱤ ᱦᱟᱯᱟ ᱥᱟᱵ ᱠᱟᱛᱮ ᱛᱤᱸᱜᱩ ᱞᱮᱱᱟᱭ᱾ ᱮᱱᱠᱷᱟᱱ ᱤᱪᱟᱹᱜ ᱨᱟᱡᱽ ᱡᱚᱠᱷᱚᱱ ᱦᱟᱥᱟ ᱵᱟᱭ ᱨᱟᱠᱟᱵ ᱫᱟᱲᱮᱭᱟᱫᱼᱟ ᱢᱮᱱᱛᱮ ᱞᱟᱹᱭ ᱠᱮᱜᱼᱟᱭ, ᱨᱟᱹᱜᱤ ᱛᱮ ᱩᱱᱤ ᱫᱚ ᱢᱚᱞᱚᱝ ᱨᱮ ᱥᱚᱵᱚᱜ ᱠᱮᱫᱮᱭᱟᱭ᱾ ᱮᱱᱠᱷᱟᱱ ᱤᱪᱟᱹᱜ ᱫᱚ ᱟᱨᱦᱚᱸ ᱫᱚᱨᱭᱟ ᱛᱮᱜᱮ ᱵᱚᱞᱚ ᱨᱩᱣᱟᱹᱲ ᱮᱱᱟᱭ᱾ ᱟᱨ ᱩᱱ ᱠᱷᱚᱱ ᱜᱮ ᱤᱪᱟᱹᱜ ᱦᱟᱹᱠᱩᱣᱟᱜ ᱢᱚᱞᱚᱝ ᱨᱮ ᱵᱟᱹᱨᱥᱤ ᱦᱟᱯᱟ ᱪᱤᱱᱦᱟᱹ ᱫᱚ ᱢᱮᱱᱟᱜᱼᱟ᱾ ᱚᱱᱟ ᱛᱟᱭᱚᱢ ᱚᱱᱠᱟ ᱜᱮ ᱟᱨᱦᱚᱸ ᱢᱟᱨᱟᱝ ᱵᱩᱨᱩᱭ ᱢᱮᱛᱟᱫ ᱫᱮᱭᱟ, ᱟᱨ ᱚᱠᱚᱭ ᱢᱮᱱᱟᱜ ᱠᱚ ᱠᱷᱟᱱ ᱟᱨᱦᱚᱸ ᱩᱱᱠᱩ ᱢᱟ ᱦᱚᱦᱚᱣᱟᱠᱚ ᱢᱮ᱾ ᱮᱱᱠᱷᱟᱱ ᱛᱟᱭᱟᱱ ᱨᱟᱡᱽ ᱠᱚ ᱦᱚᱦᱚᱣᱟᱫ ᱫᱮᱭᱟ᱾ ᱩᱱᱤ ᱛᱟᱭᱟᱱ ᱨᱟᱡᱽ ᱦᱚᱸ ᱚᱱᱠᱟ ᱜᱮ ᱢᱟᱨᱟᱝ ᱵᱩᱨᱩᱣᱟᱜ ᱠᱟᱛᱷᱟ ᱵᱟᱝ ᱜᱤᱰᱤ ᱵᱟᱝ ᱠᱟᱛᱮ ᱪᱷᱩᱴᱟᱹᱣ ᱞᱮᱱ ᱜᱮᱭᱟᱭ᱾ ᱤᱠᱷᱟᱹᱱ ᱩᱱᱤ ᱦᱚᱸ ᱦᱟᱥᱟ ᱫᱚ ᱵᱟᱭ ᱨᱟᱠᱟᱵ ᱫᱟᱲᱮᱭᱟᱫᱼᱟ᱾ ᱟᱨ ᱨᱩᱣᱟᱹᱲ ᱠᱟᱛᱮ ᱡᱟᱦᱟᱸ ᱛᱤᱨᱮ ᱞᱟᱹᱭᱟᱫ ᱫᱮᱭᱟᱭ, ᱩᱱ ᱡᱚᱠᱷᱟᱱ ᱫᱚ ᱢᱮᱪ ᱢᱟᱹᱪᱤ ᱪᱮᱛᱟᱱ ᱨᱮ ᱫᱩᱲᱩᱵ ᱞᱮᱱᱟᱭ ᱢᱟᱨᱟᱝ ᱵᱩᱨᱩ᱾ ᱟᱫᱚ ᱨᱟᱹᱜᱤ ᱛᱮ ᱩᱱᱤ ᱛᱟᱭᱟᱱᱟᱜ ᱫᱮᱭᱟ ᱨᱮ ᱦᱩᱠᱟᱹ ᱟᱝᱜᱽᱨᱟᱭ ᱩᱵ ᱟᱫ ᱫᱮᱭᱟ᱾ ᱟᱨ ᱩᱱ ᱠᱷᱚᱱ ᱜᱮ ᱱᱟᱦᱟᱜ ᱛᱟᱭᱟᱱ ᱫᱚ ᱟᱛᱱᱟᱜ ᱵᱟᱠᱞᱟᱜ ᱞᱮᱠᱟ ᱛᱟᱭ ᱦᱟᱫᱽᱨᱟᱫ ᱜᱮᱭᱟ ᱛᱟᱭ ᱟᱡᱟᱜ ᱫᱮᱭᱟ ᱫᱚ, ᱦᱚᱲᱢᱚ ᱫᱚ᱾ ᱚᱱᱟ ᱛᱟᱭᱚᱢ ᱫᱚ ᱟᱨᱦᱚᱸ ᱚᱱᱠᱟ ᱜᱮ ᱢᱟᱨᱟᱝ ᱵᱩᱨᱩ ᱞᱤᱴᱟᱹ ᱜᱚᱸᱥᱟᱭ ᱢᱮᱛᱟᱫ ᱫᱮᱭᱟ, ᱠᱟᱴᱠᱚᱢ ᱨᱟᱡᱽ ᱠᱚ ᱦᱚᱦᱚᱣᱟᱫ ᱫᱮᱭᱟ᱾ ᱩᱱᱤ ᱠᱟᱴᱠᱚᱢ ᱨᱟᱡᱽ ᱦᱚᱸ ᱚᱱᱠᱟ ᱜᱮ ᱦᱟᱥᱟ ᱵᱟᱭ ᱨᱟᱠᱟᱵ ᱫᱟᱲᱮᱭᱟᱫᱼᱟ᱾ ᱩᱱᱤ ᱨᱩᱣᱟᱹᱲ ᱠᱟᱛᱮ ᱡᱟᱦᱟᱸ ᱛᱤᱨᱮ ᱞᱟᱹᱭᱟᱭ ᱠᱟᱱᱟᱭ ᱢᱟᱨᱟᱝ ᱵᱩᱨᱩ, ᱩᱱ ᱡᱚᱠᱷᱟ ᱫᱚ ᱥᱤᱧ ᱫᱩᱣᱟᱹᱨ ᱨᱮ ᱥᱟᱢᱟᱱᱚᱢ ᱠᱷᱚᱲᱚᱝ ᱞᱮᱵᱮᱫ ᱠᱟᱛᱮ ᱛᱤᱸᱜᱩ ᱞᱮᱱ ᱛᱟᱦᱮᱸᱫᱚᱜ ᱮ, ᱟᱨ ᱩᱱᱤ ᱫᱚ ᱫᱮᱭᱟ ᱨᱮ ᱞᱮᱵᱮᱫ ᱠᱮᱫᱮᱭᱟᱭ᱾ ᱟᱨ ᱩᱱ ᱠᱷᱚᱱ ᱜᱮ ᱠᱟᱴᱠᱚᱢ ᱫᱮᱭᱟ ᱨᱮ ᱠᱷᱚᱲᱚᱝ ᱪᱤᱱᱦᱟᱹ ᱢᱮᱱᱟᱜᱼᱟ ᱢᱮᱱᱛᱮ ᱚᱸᱰᱮ ᱵᱟᱲᱟ ᱵᱮᱥᱨᱟ ᱛᱟᱹᱠᱤᱱ ᱠᱤᱱ ᱚᱞ ᱟᱠᱟᱜᱼᱟ᱾ ᱚᱱᱟ ᱛᱟᱭᱚᱢ ᱫᱚ ᱱᱟᱦᱟᱜ ᱠᱤᱪᱩᱣᱟᱹ ᱠᱚ ᱦᱚᱦᱚ ᱟᱠᱟᱫ ᱫᱮᱭᱟ᱾ ᱟᱨ ᱠᱤᱪᱩᱣᱟᱹᱭ ᱢᱮᱱ ᱠᱮᱜᱼᱟ, "ᱴᱷᱤᱠ ᱜᱮᱭᱟ ᱢᱟᱨᱟᱝ ᱵᱩᱨᱩ, ᱛᱚᱵᱮ ᱤᱧ ᱢᱟᱧ ᱠᱟᱹᱢᱤ ᱢᱟᱧ ᱫᱟᱲᱮᱭᱟᱜ ᱜᱮᱭᱟ, ᱛᱚᱵᱮ ᱦᱩᱱᱟᱹᱝ ᱦᱚᱨᱚ ᱨᱟᱡᱽ ᱮ ᱜᱚᱲᱚᱣᱟᱹᱧ ᱠᱷᱟᱱ ᱫᱚ ᱚᱱᱟ ᱫᱩᱧ ᱫᱟᱲᱮᱭᱟᱜᱼᱟ᱾" ᱚᱱᱟ ᱞᱮᱠᱟᱛᱮ ᱦᱚᱨᱚ ᱨᱟᱡᱽ ᱠᱚ ᱦᱚᱦᱚ ᱟᱠᱟᱫ ᱫᱮᱭᱟ᱾ ᱟᱨ ᱦᱚᱨᱚ ᱚᱱᱮ ᱡᱟᱦᱟᱸ ᱵᱚ ᱵᱟᱲᱟᱭ ᱟᱠᱟᱫᱼᱟ ᱡᱚᱛᱚ ᱦᱚᱲ, ᱚᱱᱟ ᱫᱚ ᱢᱤᱫ ᱞᱮᱠᱟ ᱜᱮ, ᱩᱱᱤ ᱡᱚᱠᱚ ᱯᱩᱱ ᱯᱟᱥᱴᱟ ᱠᱚ ᱥᱤᱠᱲᱤ ᱟᱠᱟᱫ ᱫᱮᱭᱟ᱾ ᱮᱱᱠᱷᱟᱱ ᱦᱚᱨᱚᱭ ᱢᱮᱱ ᱠᱮᱜᱼᱟ, "ᱤᱧ ᱢᱟ ᱡᱚᱢ ᱧᱩ ᱪᱮᱫ ᱦᱚᱸ ᱵᱟᱹᱧ ᱧᱟᱢᱟ, ᱱᱚᱝᱠᱟ ᱜᱮ ᱛᱷᱤᱨ ᱠᱟᱛᱮ ᱛᱟᱦᱮᱱ ᱛᱮ ᱦᱩᱭᱟᱹᱧᱟ, ᱛᱚᱵᱮ ᱢᱟᱨᱟᱝ ᱵᱩᱨᱩ ᱤᱧ ᱞᱟᱹᱜᱤᱫ ᱫᱚ ᱪᱮᱫ ᱮᱢ ᱪᱮᱠᱟᱭᱟ?" ᱮᱱᱠᱷᱟᱱ ᱫᱚ ᱢᱟᱨᱟᱝ ᱵᱩᱨᱩᱭ ᱢᱮᱱ ᱠᱮᱜᱼᱟ, "ᱟᱢ ᱫᱚ ᱱᱚᱝᱠᱟ ᱜᱮ ᱛᱟᱦᱮᱱ ᱢᱮ, ᱟᱨ ᱟᱢ ᱡᱟᱦᱟᱸ ᱞᱮᱠᱟᱢ ᱡᱚᱢᱟ, ᱥᱮᱛᱟᱜ ᱟᱹᱭᱩᱵ ᱡᱟᱦᱟᱸ ᱠᱚᱢ ᱡᱚᱢᱟ, ᱚᱱᱟ ᱡᱚᱢ ᱫᱚ ᱟᱢ ᱫᱚᱞᱮ ᱥᱮᱴᱮᱨᱟᱢᱟ, ᱟᱨ ᱵᱟᱢ ᱞᱟᱲᱟᱣ ᱫᱟᱲᱮᱭᱟᱜ ᱨᱮᱦᱚᱸ ᱟᱢ ᱫᱚ ᱢᱤᱫ ᱱᱟᱞᱟᱛᱮ ᱛᱚᱣᱟ ᱞᱮ ᱮᱢᱟᱢᱟ, ᱟᱨ ᱢᱤᱫ ᱱᱟᱞᱟ ᱛᱮᱫᱚ ᱫᱟᱦᱮ ᱞᱮ ᱮᱢᱟᱢᱟ, ᱟᱨ ᱢᱤᱫ ᱱᱟᱞᱟ ᱛᱮᱫᱚ ᱢᱟᱭᱟᱢ ᱦᱚᱸ ᱦᱤᱡᱩᱜᱼᱟ ᱟᱢ ᱴᱷᱮᱱ ᱫᱚ᱾ ᱟᱨ ᱦᱚᱨᱚ ᱪᱮᱛᱟᱱ ᱨᱮ ᱟᱨᱦᱚᱸ ᱚᱸᱰᱮ ᱠᱟᱹᱨᱤ ᱱᱟᱹᱜᱤᱱ ᱵᱤᱧ ᱮ ᱯᱤᱴᱤᱭᱮᱱᱟ᱾ ᱩᱱᱤ ᱠᱟᱹᱨᱤ ᱱᱟᱹᱜᱤᱱ ᱵᱤᱧ ᱦᱚᱸ ᱚᱱᱠᱟᱜᱮ ᱡᱚᱢᱟᱜ ᱠᱚ ᱮᱢᱟᱫᱮᱭᱟ᱾ ᱦᱚᱨᱚ ᱨᱟᱡᱽ ᱮ ᱨᱮᱵᱮᱱ ᱮᱱᱟ, ᱠᱟᱹᱨᱤ ᱱᱟᱹᱜᱤᱱ ᱦᱚᱸᱭ ᱨᱮᱵᱮᱱ ᱮᱱᱟ᱾ ᱟᱨ ᱛᱟᱭᱚᱢ ᱫᱚ ᱠᱤᱪᱩᱣᱟᱹ ᱨᱟᱡᱽ ᱦᱟᱥᱟᱭ ᱨᱟᱠᱟᱵ ᱠᱮᱜᱼᱟ ᱟᱨ ᱚᱱᱟ ᱦᱟᱥᱟ ᱫᱚ ᱞᱮᱦᱮ ᱞᱮᱦᱮᱭᱮᱱᱟ᱾ ᱟᱨ ᱱᱚᱰᱮ ᱟᱹᱠᱤᱱ ᱡᱟᱦᱟᱸ ᱠᱤᱱ ᱚᱞ ᱟᱠᱟᱫᱼᱟ, ᱚᱱᱟ ᱜᱮ ᱱᱟᱦᱟᱜ ᱦᱤᱦᱤᱲᱤ ᱯᱤᱯᱤᱲᱤ ᱢᱮᱱᱛᱮ ᱫᱚ᱾ ᱟᱨ ᱚᱱᱟ ᱦᱤᱦᱤᱲᱤ ᱯᱤᱯᱤᱲᱤ ᱨᱮᱜᱮ, ᱚᱸᱰᱮ ᱜᱮ ᱞᱤᱴᱟᱹ ᱫᱚ ᱫᱩᱵᱽᱞᱟᱹ ᱛᱟᱥᱟᱫ, ᱥᱟᱜᱟᱜ, ᱥᱟᱹᱣᱲᱤ, ᱥᱟᱵᱟᱜ ᱞᱩᱴᱤ, ᱡᱟᱹᱱᱩᱢ ᱫᱷᱩᱸᱛ, ᱥᱟᱹᱨᱤ ᱥᱟᱨᱡᱚᱢ, ᱯᱮᱴᱮᱨ ᱵᱟᱲᱮ, ᱠᱷᱚᱫᱮ ᱢᱟᱛᱠᱚᱢ, ᱮᱨᱮ ᱟᱛᱱᱟᱜ, ᱞᱮᱯᱮᱡ ᱛᱤᱨᱤᱞ, ᱫᱩᱵᱽᱫᱷᱟᱹ ᱨᱟᱦᱮᱲ, ᱪᱤᱨᱠᱩᱥ ᱥᱟᱨ ᱟᱨ ᱵᱟᱸᱫᱚ ᱱᱟᱹᱲᱤ ᱮᱢᱟᱱ ᱱᱚᱝᱠᱟ ᱡᱟᱝ ᱠᱚᱭ ᱮᱨ ᱠᱮᱜᱼᱟ᱾ ᱟᱨ ᱚᱱᱟ ᱠᱚ ᱛᱟᱭᱚᱢ ᱫᱚ ᱫᱟᱨᱮᱭᱮᱱᱟ᱾ ᱟᱨ ᱞᱤᱴᱟᱹ ᱜᱮ ᱟᱹᱜᱩ, ᱢᱟᱱᱮ ᱚᱱᱟ ᱠᱚ ᱟᱹᱜᱩ ᱠᱟᱛᱮ ᱚᱸᱰᱮ ᱫᱟᱨᱮᱭᱮᱱ ᱛᱮ, ᱚᱱᱠᱟᱜᱮ ᱟᱨᱦᱚᱸ ᱥᱮᱱ ᱠᱟᱛᱮ ᱩᱱᱤ ᱡᱚ ᱥᱮᱱ ᱮᱱᱟᱭ ᱩᱱᱠᱤᱱ ᱴᱷᱮᱱ, ᱟᱨ ᱚᱱᱟ ᱠᱚᱭ ᱪᱟᱨᱮᱡ ᱠᱚᱭ ᱡᱟᱯᱟᱱ ᱠᱮᱫ ᱛᱮ ᱩᱱᱠᱤᱱᱮ ᱟᱬᱜᱚ ᱟᱹᱜᱩ ᱠᱮᱫ ᱠᱤᱱᱟ ᱟᱨ ᱠᱚ ᱫᱚᱦᱚ ᱠᱮᱫ ᱠᱤᱱᱟ ᱚᱸᱰᱮ ᱜᱮ᱾ ᱦᱤᱦᱤᱲᱤ ᱨᱮᱱᱟᱝ ᱥᱟᱜᱟᱜ ᱜᱟᱡᱟᱲ ᱨᱮ ᱢᱟᱲᱟᱝ ᱟᱹᱜᱩ ᱠᱟᱛᱮ ᱩᱱᱠᱤᱱ ᱫᱚᱠᱚ ᱫᱚᱦᱚ ᱠᱮᱫ ᱠᱤᱱᱟ᱾ ᱚᱸᱰᱮ ᱡᱟᱦᱟᱸ ᱛᱤᱨᱮᱠᱤᱱ ᱛᱟᱦᱮᱸ ᱠᱟᱱᱟ, ᱩᱱ ᱡᱚᱠᱷᱟᱱ ᱩᱱᱠᱤᱱ ᱫᱚ ᱟᱹᱰᱤ ᱜᱮᱠᱚ ᱢᱩᱸᱡ ᱠᱮᱫ ᱠᱤᱱᱟ᱾ ᱟᱫᱚ ᱢᱩᱸᱡ ᱠᱚ ᱦᱮᱡ ᱮᱱ ᱠᱷᱟᱱ ᱫᱚ ᱛᱟᱭᱚᱢ ᱫᱚ ᱟᱨᱦᱚᱸ ᱚᱸᱰᱮ ᱠᱷᱚᱱ ᱫᱚ ᱟᱨᱦᱚᱸ ᱡᱟᱹᱱᱩᱢ ᱫᱷᱩᱸᱛ ᱛᱮᱠᱚ ᱤᱫᱤ ᱠᱮᱫ ᱠᱤᱱᱟ᱾ ᱚᱱᱟ ᱡᱟᱹᱱᱩᱢ ᱫᱷᱩᱸᱛ ᱨᱮ ᱫᱚᱦᱚ ᱠᱟᱛᱮ ᱚᱸᱰᱮ ᱥᱟᱜᱟᱜ ᱪᱟᱣᱞᱮ ᱨᱮᱱᱟᱝ ᱦᱚᱞᱚᱝ ᱛᱮ ᱯᱮᱭᱟ ᱟᱛᱱᱟᱜ ᱥᱟᱠᱟᱢ ᱨᱮ ᱦᱚᱵᱚᱨ ᱠᱟᱛᱮ 9 ᱫᱤᱱ ᱨᱮ ᱪᱷᱩᱛ ᱯᱷᱮᱲᱟᱣ ᱠᱟᱛᱮ ᱠᱚ ᱡᱟᱹᱛ ᱞᱮᱫ ᱠᱤᱱᱟ᱾ ᱟᱨ ᱩᱱᱨᱮ ᱢᱟᱨᱟᱝ ᱵᱩᱨᱩ ᱫᱚ ᱩᱱᱠᱤᱱ ᱢᱟᱹᱱᱢᱤ ᱦᱚᱯᱚᱱ ᱴᱷᱟᱹᱠᱩᱨ ᱦᱟᱲᱟᱢ ᱧᱩᱛᱩᱢ ᱛᱮ ᱦᱚᱭᱚ ᱞᱮᱫ ᱠᱤᱱᱟᱭ ᱟᱨ ᱟᱭᱳ ᱡᱟᱦᱮᱨ ᱮᱨᱟ ᱫᱚ ᱞᱤᱯᱤ ᱵᱩᱰᱷᱤ ᱧᱩᱛᱩᱢ ᱛᱮ ᱦᱚᱵᱚᱨ ᱠᱮᱫ ᱠᱤᱱᱟᱭ᱾ ᱩᱱ ᱨᱮᱜᱮ ᱱᱟᱦᱟᱜ ᱩᱱᱠᱤᱱ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱢᱮᱱᱛᱮ ᱠᱚ ᱧᱩᱛᱩᱢ ᱠᱮᱫ ᱠᱤᱱᱟ᱾ ᱟᱨ ᱩᱱ ᱚᱠᱛᱚ ᱨᱮ ᱱᱚᱣᱟ ᱠᱟᱹᱢᱤ ᱠᱟᱹᱢᱤ ᱞᱮᱱᱟ ᱢᱮᱱᱛᱮ, ᱚᱱᱟ ᱛᱮᱜᱮ ᱟᱵᱚ ᱫᱚ ᱦᱚᱞᱚᱝ ᱫᱟᱜ ᱤᱨᱪᱤ ᱠᱟᱛᱮ ᱵᱚᱱ ᱡᱟᱹᱛᱤ ᱛᱟᱞᱟᱜ ᱠᱟᱱᱟ᱾ ᱟᱨ ᱥᱤᱨᱟᱹᱢ ᱠᱟᱨᱟᱢ ᱫᱟᱨᱮ ᱪᱮᱛᱟᱱ ᱨᱮᱵᱚ ᱡᱟᱱᱟᱢ ᱞᱮᱱᱟ ᱢᱮᱱᱛᱮ ᱜᱚᱡ ᱜᱩᱨ ᱨᱮ ᱥᱤᱨᱟᱹᱢ ᱨᱮᱦᱮᱫ ᱨᱟᱱ ᱟᱨ ᱠᱟᱨᱟᱢ ᱥᱟᱠᱟᱢ ᱨᱮ ᱵᱟᱜ ᱨᱟᱣᱟ ᱫᱟᱠᱟ ᱡᱚᱢ ᱠᱟᱛᱮ ᱵᱚ ᱡᱟᱹᱛᱤ ᱛᱟᱞᱟᱜ ᱠᱟᱱᱟ᱾ ᱠᱟᱴᱠᱚᱢ ᱪᱟᱨᱮᱡ ᱡᱟᱯᱟᱱ ᱠᱟᱛᱮ ᱥᱤᱨᱟᱹᱢ ᱠᱟᱨᱟᱢ ᱫᱟᱨᱮ ᱠᱷᱚᱱ ᱠᱚ ᱟᱬᱜᱚ ᱟᱹᱜᱩ ᱞᱮᱫ ᱵᱚᱱᱟ ᱢᱮᱱᱛᱮ ᱜᱚᱡ ᱠᱟᱛᱮ ᱛᱚᱯᱟ ᱡᱚᱠᱷᱮᱡ, ᱡᱟᱦᱟᱸ ᱛᱤᱨᱮ ᱦᱚᱲ ᱵᱚ ᱛᱚᱯᱟᱭᱮᱫ ᱠᱚ ᱛᱟᱦᱮᱸᱫ, ᱱᱮᱛᱟᱨ ᱜᱮᱥᱮ ᱵᱚ ᱨᱟᱯᱟᱜᱮᱫ ᱠᱚᱣᱟ, ᱟᱨ ᱱᱤᱥᱟᱹᱬ ᱚᱰᱚᱠᱚᱜ ᱞᱟᱹᱜᱤᱫ ᱢᱩ ᱨᱮ ᱠᱟᱴᱠᱚᱢ ᱪᱟᱨᱮᱡ ᱵᱤᱫ ᱠᱟᱛᱮ ᱠᱚ ᱛᱚᱯᱟ ᱛᱟᱞᱟᱭᱮᱫ ᱠᱚ ᱛᱟᱦᱮᱸ ᱫᱚ᱾ ᱟᱨ ᱡᱟᱦᱟᱸ ᱛᱤᱱ ᱨᱮ ᱜᱤᱫᱽᱨᱟᱹ ᱟᱬᱜᱚᱱ ᱨᱮ ᱡᱩᱫᱤ ᱩᱱᱤ ᱰᱷᱮᱨ ᱛᱮᱫ ᱜᱮ ᱦᱟᱨᱠᱮᱛᱚᱜ ᱠᱟᱱ ᱠᱷᱟᱱ ᱛᱟᱦᱮᱸ ᱫᱚ ᱮ, ᱚᱱᱟ ᱩᱱ ᱡᱚᱠᱷᱟᱱ ᱞᱚᱜᱚᱱ ᱜᱤᱫᱽᱨᱟᱹᱭ ᱟᱬᱜᱚᱱ ᱢᱟ ᱠᱷᱟᱹᱛᱤᱨ ᱠᱟᱹᱴᱩᱵ ᱨᱮ ᱠᱟᱴᱠᱚᱢ ᱪᱟᱨᱮᱡ ᱠᱚ ᱡᱟᱯᱟᱲᱟ, ᱢᱮᱱᱫᱚ ᱠᱟᱴᱠᱚᱢ ᱪᱟᱨᱮᱡ ᱛᱮᱠᱚ ᱠᱷᱟᱹᱲᱤᱭᱟ, ᱮᱱᱠᱷᱟᱱ ᱫᱚ ᱜᱤᱫᱽᱨᱟᱹ ᱞᱚᱜᱚᱱᱮ ᱟᱬᱜᱚᱱᱟ᱾ ᱟᱫᱚ ᱵᱟᱲᱟ ᱵᱮᱥᱨᱟ ᱛᱤᱠᱤᱱᱟᱜ ᱚᱛ ᱚᱯᱮᱞ ᱢᱟᱹᱱᱢᱤ ᱥᱤᱨᱡᱚᱱ ᱞᱮᱠᱟᱛᱮ ᱱᱚᱝᱠᱟ ᱚᱛ ᱚᱯᱮᱞ ᱟᱨ ᱢᱟᱹᱱᱢᱤ ᱥᱤᱨᱡᱚᱱ ᱫᱚ ᱦᱩᱭ ᱟᱠᱟᱱᱟ᱾ ᱟᱨ ᱚᱸᱰᱮ ᱦᱚᱸᱠᱤᱱ ᱚᱞ ᱟᱠᱟᱜᱼᱟ ᱡᱮ ᱱᱚᱣᱟ ᱠᱟᱛᱷᱟ ᱫᱚ ᱵᱟᱯᱞᱟ ᱵᱤᱱᱛᱤ ᱠᱷᱚᱱ ᱵᱟᱰᱟᱭᱚᱜᱼᱟ ᱢᱮᱱᱛᱮ᱾ ᱥᱟᱶᱛᱮ ᱱᱚᱣᱟ ᱠᱟᱛᱷᱟ ᱦᱚᱸᱠᱤᱱ ᱚᱞ ᱛᱟᱨᱟ ᱟᱠᱟᱜᱼᱟ, ᱟᱵᱚᱨᱮᱱ ᱦᱟᱯᱲᱟᱢ ᱠᱚᱫᱚ ᱱᱚᱜᱼᱚᱭ ᱡᱮ ᱫᱤᱥᱚᱢ ᱟᱹᱪᱩᱨᱚᱜ ᱠᱟᱱᱟ ᱢᱮᱱᱛᱮ ᱫᱚ ᱟᱹᱰᱤ ᱥᱮᱫᱟᱭ ᱠᱷᱚᱱ ᱠᱚ ᱵᱟᱰᱟᱭ ᱞᱮᱫ ᱛᱟᱦᱮᱸ ᱫᱚ᱾ ᱚᱸᱰᱮ ᱠᱤᱱ ᱚᱞ ᱟᱠᱟᱜᱼᱟ, ᱮᱴᱟᱜ ᱦᱚᱲ ᱫᱚ ᱜᱟᱞᱤᱞᱤᱭᱳ ᱡᱟᱦᱟᱸ ᱛᱤᱥᱮ ᱡᱟᱱᱟᱢᱚᱜ ᱠᱟᱱᱟ, ᱩᱱ ᱡᱚᱠᱷᱟᱱ ᱩᱛᱟᱹᱨ ᱠᱚ ᱵᱟᱰᱟᱭᱮᱜᱼᱟ ᱡᱮ ᱫᱤᱥᱚᱢ ᱫᱚ ᱟᱹᱪᱩᱨᱚᱜ ᱠᱟᱱᱟ ᱢᱮᱱᱛᱮ᱾ ᱤᱠᱷᱟᱹᱱ ᱟᱵᱚ ᱥᱟᱱᱛᱟᱲ ᱦᱚᱲ ᱠᱚᱫᱚ ᱚᱱᱟ ᱫᱚ ᱟᱹᱰᱤ ᱢᱟᱲᱟᱝ ᱠᱷᱚᱱ ᱠᱚ ᱵᱟᱰᱟᱭ ᱟᱠᱟᱜᱼᱟ᱾ ᱪᱮᱠᱟᱛᱮ ᱟᱵᱚ ᱡᱟᱦᱟᱸ ᱛᱤᱱᱨᱮ ᱵᱟᱦᱟ ᱥᱮᱨᱮᱧ ᱠᱚ ᱥᱮᱨᱮᱧᱟ, ᱩᱱ ᱡᱚᱠᱷᱟᱱ ᱡᱟᱦᱟᱸ ᱠᱚ ᱥᱮᱨᱮᱧᱟ ᱡᱮ ᱡᱟᱭ ᱜᱚᱸᱥᱟᱭ ᱦᱮᱸᱥᱟᱜ ᱢᱟ ᱪᱩᱴᱤ ᱨᱮ, ᱡᱟᱭ ᱜᱚᱸᱥᱟᱭ ᱛᱩᱫᱮ ᱫᱚᱭ ᱨᱟᱜᱮ ᱠᱟᱱ, ᱡᱟᱭ ᱜᱚᱸᱥᱟᱭ ᱵᱟᱲᱮ ᱢᱟ ᱞᱟᱲᱮ ᱨᱮ, ᱡᱟᱭ ᱜᱚᱸᱥᱟᱭ ᱜᱩᱛᱨᱩᱜ ᱫᱚᱭ ᱥᱟᱦᱮᱫᱟ᱾ ᱡᱟᱭ ᱜᱚᱸᱥᱟᱭ ᱫᱮᱥ ᱪᱚᱝ ᱟᱹᱪᱩᱨᱮᱱ, ᱡᱟᱭ ᱜᱚᱸᱥᱟᱭ ᱛᱩᱫᱮ ᱫᱚᱭ ᱨᱟᱜᱮ ᱠᱟᱱ, ᱡᱟᱭ ᱜᱚᱸᱥᱟᱭ ᱫᱤᱥᱚᱢ ᱪᱚ ᱵᱤᱭᱩᱨᱮᱱ, ᱡᱟᱭ ᱜᱚᱸᱥᱟᱭ ᱜᱩᱛᱨᱩᱜ ᱫᱚᱭ ᱥᱟᱦᱮᱫᱟ᱾ ᱡᱟᱭ ᱜᱚᱸᱥᱟᱭ ᱱᱟᱹᱪᱩᱨ ᱛᱮᱦᱚᱸ ᱱᱟᱹᱪᱩᱨᱮᱱ, ᱡᱟᱭ ᱜᱚᱸᱥᱟᱭ ᱛᱩᱫᱮ ᱫᱚᱭ ᱨᱟᱜᱮ ᱠᱟᱱ, ᱡᱟᱭ ᱜᱚᱸᱥᱟᱭ ᱵᱤᱭᱩᱨ ᱛᱮᱦᱚᱸ ᱵᱤᱭᱩᱨᱮᱱ, ᱜᱩᱛᱨᱩᱜ ᱫᱚᱭ ᱥᱟᱦᱮᱫᱟ᱾ ᱫᱚ ᱱᱚᱣᱟ ᱚᱱᱮ ᱢᱟᱲᱟᱝ ᱤᱧ ᱢᱮᱱ ᱠᱮᱫ ᱞᱮᱠᱟᱛᱮ ᱟᱵᱚᱣᱟᱜ ᱫᱚ ᱥᱮᱨᱮᱧ ᱠᱚᱨᱮ ᱜᱮ ᱱᱚᱣᱟ ᱠᱟᱛᱷᱟ ᱫᱚ ᱚᱞ ᱟᱠᱟᱱᱟ᱾ ᱟᱨ ᱱᱚᱣᱟ ᱠᱚ ᱡᱟᱦᱟᱸᱭ ᱠᱚᱠᱚ ᱠᱷᱚᱸᱫᱽᱨᱚᱸᱫᱮᱜᱼᱟ, ᱩᱱᱠᱩ ᱠᱚ ᱡᱟᱦᱟᱸᱭ ᱠᱚᱠᱚ ᱨᱤᱥᱟᱨᱪᱮᱜᱼᱟ, ᱚᱱᱟ ᱠᱚ ᱩᱱᱠᱩ ᱠᱚ ᱱᱚᱝᱠᱟᱱᱟᱜ ᱠᱟᱛᱷᱟ ᱠᱚ ᱚᱞ ᱠᱟᱛᱮ ᱵᱚ ᱯᱨᱚᱢᱟᱬ ᱫᱟᱲᱮᱭᱟᱜᱼᱟ ᱡᱮ ᱟᱵᱚᱣᱟᱜ ᱥᱮᱨᱮᱧ ᱨᱮᱫᱚ ᱡᱟᱦᱟᱸ ᱠᱷᱟᱹᱱᱴᱤ ᱠᱟᱛᱷᱟ ᱢᱮᱱᱟᱜᱼᱟ, ᱥᱮᱫᱟᱭᱟᱜ ᱠᱟᱛᱷᱟ ᱢᱮᱱᱟᱜᱼᱟ, ᱟᱵᱚᱨᱮᱱ ᱦᱟᱯᱲᱟᱢ ᱠᱚᱫᱚ ᱟᱹᱰᱤ ᱜᱮ ᱫᱷᱤᱭᱟᱱ ᱦᱚᱲ ᱠᱚ ᱛᱟᱦᱮᱸ ᱠᱟᱱᱟ, ᱟᱹᱰᱤ ᱜᱮᱭᱟᱱᱤ ᱦᱚᱲ ᱠᱚ ᱛᱟᱦᱮᱸ ᱠᱟᱱᱟ᱾ ᱟᱨ ᱚᱸᱰᱮ ᱟᱨᱦᱚᱸ ᱠᱤᱱ ᱞᱟᱹᱭ ᱛᱟᱨᱟ ᱟᱠᱟᱫᱼᱟ, ᱛᱚ ᱟᱵᱚ ᱫᱚ ᱥᱤᱥᱤᱨᱡᱟᱹᱣᱤᱡ, ᱟᱵᱚ ᱫᱚ ᱡᱚᱛᱚ ᱠᱷᱚᱱ ᱢᱟᱨᱟᱝ ᱦᱚᱯᱚᱱ ᱠᱟᱱᱟ ᱵᱚᱱ᱾ ᱟᱵᱚᱨᱮᱱ ᱦᱟᱯᱲᱟᱢ ᱠᱚᱫᱚ ᱦᱩᱛᱩᱨ ᱱᱟᱢ ᱵᱚᱲᱟ ᱱᱟᱲᱠᱟ ᱵᱚᱦᱚᱜ, ᱪᱮᱰᱮ ᱥᱟᱠᱣᱟ ᱞᱮᱠᱟᱱ ᱢᱚᱪᱟ ᱜᱩᱪᱩ ᱟᱨ ᱡᱟᱹᱴᱤ ᱞᱮᱠᱟ ᱠᱚᱲᱟᱢᱟᱱ ᱦᱚᱲ ᱠᱚ ᱛᱟᱦᱮᱸ ᱠᱟᱱᱟ᱾ ᱚᱱᱟᱛᱮ ᱱᱩᱠᱩ ᱫᱚ, ᱟᱵᱚ ᱫᱚ ᱢᱟᱨᱟᱝ ᱦᱚᱯᱚᱱ ᱠᱟᱱᱟ ᱵᱚ᱾ ᱱᱚᱝᱠᱟ ᱧᱮᱞᱚᱜᱚᱜᱼᱟ ᱥᱟᱶᱛᱟ ᱨᱮ, ᱡᱟᱦᱟᱸ ᱛᱤᱨᱮ ᱢᱤᱫᱴᱤᱡ ᱜᱷᱟᱨᱚᱸᱡᱽ ᱢᱤᱫᱴᱷᱮᱱ ᱵᱚ, ᱵᱚᱭᱦᱟ ᱢᱤᱫᱴᱷᱮᱱ ᱵᱚ ᱛᱟᱦᱮᱱ ᱠᱟᱱᱟ, ᱩᱱ ᱚᱠᱛᱚ ᱨᱮ ᱢᱟᱨᱟᱝ ᱵᱚᱭᱦᱟ ᱫᱚ ᱵᱷᱮᱜᱟᱨᱚᱜ ᱫᱚ ᱵᱟᱭ ᱨᱮᱵᱮᱱᱟ, ᱦᱩᱰᱤᱧ ᱵᱚᱭᱦᱟ ᱠᱚᱜᱮ ᱠᱚ ᱵᱷᱮᱜᱟᱨᱚᱜᱼᱟ᱾ ᱚᱱᱟ ᱠᱟᱛᱷᱟ ᱟᱹᱠᱤᱱ ᱚᱸᱰᱮ ᱠᱤᱱ ᱚᱞ ᱟᱠᱟᱜᱼᱟ᱾ ᱟᱵᱚ ᱦᱚᱸ ᱚᱱᱠᱟ ᱜᱮ ᱢᱟᱨᱟᱝ ᱦᱚᱯᱚᱱ ᱠᱟᱱᱟ ᱵᱚ ᱢᱮᱱᱛᱮ ᱡᱚᱛᱚᱣᱟᱜ ᱥᱟᱦᱟᱣ ᱠᱟᱛᱮ ᱱᱤᱛ ᱫᱷᱟᱹᱵᱤᱡ ᱟᱵᱚ ᱢᱮᱱᱟᱜ ᱟᱠᱟᱫ ᱵᱚᱱᱟ᱾ ᱡᱟᱦᱟᱸ ᱛᱤᱱ ᱨᱮᱜᱮ ᱫᱤᱥᱚᱢ ᱞᱟᱹᱜᱤᱫ ᱦᱚᱲ ᱠᱚ ᱨᱮᱯᱮᱡ ᱟᱠᱟᱱᱟ, ᱩᱱ ᱡᱚᱠᱷᱟᱱ ᱫᱚ ᱟᱵᱚ ᱫᱚ ᱚᱸᱰᱮ ᱦᱚᱸ ᱵᱟᱹᱱᱩᱜ ᱵᱚᱱᱟ, ᱟᱵᱚ ᱫᱚ ᱫᱤᱥᱚᱢ ᱦᱚᱸ ᱵᱟᱵᱚ ᱨᱮᱯᱮᱡ ᱟᱠᱟᱱᱟ᱾ ᱟᱨ ᱱᱚᱝᱠᱟ ᱜᱮ ᱟᱵᱚ ᱫᱚ ᱡᱚᱛᱚᱣᱟᱜ ᱥᱟᱦᱟᱣ ᱠᱟᱛᱮ, ᱢᱟᱨᱟᱝ ᱦᱚᱯᱚᱱ ᱦᱤᱥᱟᱹᱵ ᱛᱮ ᱥᱟᱦᱟᱣ ᱠᱟᱛᱮ ᱵᱚᱱ ᱛᱟᱦᱮᱱ ᱠᱟᱱᱟ᱾ ᱟᱨ ᱟᱵᱚᱣᱟᱜ ᱡᱟᱦᱟᱸ ᱪᱟᱹᱭ ᱪᱟᱢᱯᱟ, ᱵᱟᱫᱚᱞᱤ ᱠᱚᱭᱰᱟ ᱪᱮ ᱢᱚᱦᱮᱱᱡᱳᱫᱟᱨᱳ, ᱦᱚᱨᱚᱯᱯᱟ ᱠᱚ ᱛᱟᱦᱮᱸ ᱠᱟᱱᱟ, ᱚᱱᱟ ᱠᱚᱦᱚᱸ ᱟᱵᱚᱣᱟᱜ ᱜᱮ ᱛᱟᱦᱮᱸ ᱠᱟᱱᱟ᱾ ᱤᱠᱷᱟᱹᱱ ᱩᱱᱟᱹᱜ ᱱᱟᱜᱟᱢ ᱨᱮᱱᱟᱝ, ᱩᱱᱟᱹᱜ ᱥᱟᱺᱜᱤᱧ ᱨᱮᱱᱟᱝ ᱠᱟᱛᱷᱟ ᱡᱚᱠᱷᱚᱱ ᱢᱤᱫ ᱦᱚᱲ ᱚᱱᱟ ᱥᱚᱥᱱᱚᱜ ᱠᱷᱚᱱᱮ ᱵᱷᱮᱜᱟᱨᱚᱜᱼᱟ, ᱩᱱ ᱡᱚᱠᱷᱟᱱ ᱫᱚ ᱚᱱᱟ ᱠᱚᱭ ᱦᱤᱲᱤᱧᱟ᱾ ᱚᱱᱟ ᱠᱚᱢᱟ ᱟᱹᱰᱤ ᱠᱷᱚᱸᱫᱽᱨᱚᱸᱫᱽ ᱨᱮᱱᱟᱝ ᱠᱟᱛᱷᱟ ᱠᱟᱱᱟ᱾ ᱮᱱᱦᱚᱸ ᱦᱮᱢᱟᱞ ᱵᱩᱨᱩ ᱵᱷᱩᱜᱟᱹᱜ, ᱥᱤᱧ ᱫᱩᱣᱟᱹᱨ, ᱵᱟᱹᱦᱤ ᱫᱩᱣᱟᱹᱨ ᱥᱩᱛᱩᱜ ᱯᱟᱨᱚᱢ ᱞᱮᱫ ᱵᱚᱱᱟ ᱠᱤᱱ ᱠᱟᱹᱯᱤ ᱠᱟᱨᱟᱱ ᱟᱨ ᱵᱷᱟᱹᱞᱩᱣᱟᱹ ᱵᱤᱡᱚᱭ᱾ ᱱᱚᱣᱟ ᱠᱟᱛᱷᱟ ᱦᱚᱸ ᱚᱸᱰᱮ ᱠᱤᱱ ᱥᱚᱫᱚᱨ ᱟᱠᱟᱜᱼᱟ᱾ ᱡᱟᱦᱟᱸ ᱱᱤᱛᱚᱜ ᱠᱷᱟᱭᱵᱟᱨ ᱯᱟᱥ ᱢᱮᱱᱛᱮ ᱵᱚ ᱢᱮᱛᱟᱜᱟᱜ ᱠᱟᱱᱟ᱾ ᱟᱨ ᱟᱵᱚᱨᱮᱱ ᱟᱹᱜᱤᱞ ᱦᱟᱯᱲᱟᱢ ᱠᱚᱫᱚ ᱢᱮᱲᱦᱮᱫ ᱡᱷᱟᱹᱱᱴᱤ ᱠᱚ ᱥᱟᱢᱟᱜ ᱛᱚᱯᱟ ᱞᱮᱜᱼᱟ, ᱫᱷᱤᱨᱤ ᱦᱩᱴᱩᱜ ᱠᱚᱦᱚᱸ ᱠᱚ ᱛᱩᱧ ᱛᱟᱵ ᱞᱮᱜᱼᱟ᱾ ᱱᱚᱜᱼᱚ ᱱᱚᱝᱠᱟᱱ ᱫᱤᱞᱜᱟᱹᱨᱤᱭᱟᱹ ᱦᱚᱲ ᱠᱚ ᱛᱟᱦᱮᱸ ᱠᱟᱱᱟ ᱟᱵᱚᱨᱮᱱ ᱦᱟᱯᱲᱟᱢ ᱠᱚᱫᱚ᱾ ᱱᱚᱣᱟ ᱜᱮ ᱚᱛ ᱚᱯᱮᱞ ᱢᱟᱹᱱᱢᱤ ᱥᱤᱨᱡᱚᱱ ᱫᱚᱠᱤᱱ ᱞᱟᱹᱭ ᱥᱚᱫᱚᱨ ᱟᱠᱟᱜᱼᱟ᱾ ᱟᱨ ᱟᱹᱠᱤᱱᱟᱜ ᱡᱟᱦᱟᱸ ᱦᱚᱲ ᱦᱚᱯᱚᱱ ᱯᱚᱛᱚᱵ ᱢᱮᱱᱟᱜᱼᱟ, ᱚᱱᱟ ᱦᱚᱸ ᱤᱧ ᱫᱚ ᱟᱹᱰᱤ ᱫᱤᱱ ᱨᱤᱧ ᱯᱟᱲᱦᱟᱣ ᱞᱮᱫᱼᱟ, ᱛᱮᱦᱮᱧ ᱟᱨ ᱫᱚᱲᱦᱟ ᱧᱮᱞ ᱞᱟᱹᱜᱤᱫ ᱚᱠᱛᱚ ᱦᱚᱸ ᱵᱟᱹᱧ ᱧᱟᱢ ᱞᱮᱫᱼᱟ᱾ ᱡᱮ ᱚᱸᱰᱮ ᱫᱚ ᱟᱵᱚ ᱦᱚᱲ ᱦᱚᱯᱚᱱ ᱠᱚᱣᱟᱜ ᱟᱪᱟᱨ ᱵᱮᱵᱷᱟᱨ, ᱢᱮᱱᱫᱚ ᱡᱚᱦᱟᱨ ᱵᱮᱵᱷᱟᱨ, ᱟᱹᱛᱩ ᱛᱮᱸᱜᱮᱱ, ᱟᱹᱛᱩ ᱨᱮ ᱪᱮᱫ ᱠᱚ ᱛᱟᱦᱮᱱ ᱞᱟᱹᱠᱛᱤ, ᱡᱮᱢᱚᱱ ᱫᱷᱚᱨᱚᱢ ᱟᱠᱷᱲᱟ, ᱡᱟᱦᱮᱨ ᱜᱟᱲ, ᱢᱟᱲ ᱜᱷᱟᱹᱴᱤ, ᱟᱹᱛᱩ ᱨᱮ ᱛᱟᱦᱮᱸ ᱡᱚᱝ ᱨᱮ ᱪᱮᱫ ᱞᱮᱠᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱠᱩᱰᱟᱹᱢ ᱱᱟᱭᱠᱮ ᱟᱨ ᱜᱩᱨᱩ, ᱱᱩᱠᱩ ᱠᱚᱫᱚ ᱟᱹᱛᱩ ᱨᱮ ᱛᱟᱦᱮᱱ ᱫᱚᱨᱠᱟᱨ ᱜᱮ᱾ ᱟᱵᱚᱣᱟᱜ ᱡᱚᱦᱟᱨ ᱵᱮᱵᱷᱟᱨ ᱨᱮᱫᱚ ᱚᱱᱟ ᱫᱚ ᱟᱹᱰᱤ ᱢᱟᱨᱟᱝ ᱢᱟᱹᱱ ᱠᱟᱱ ᱛᱟᱵᱚᱱᱟ, ᱟᱹᱰᱤ ᱢᱟᱨᱟᱝ ᱜᱚᱨᱚᱡᱽ ᱠᱟᱱ ᱛᱟᱵᱚᱱᱟ᱾ ᱚᱱᱮ ᱡᱟᱦᱟᱸ ᱞᱮᱠᱟ ᱠᱚ ᱥᱮᱨᱮᱧᱟ, ᱡᱚᱢᱟᱜ ᱧᱩᱣᱟᱜ ᱫᱚᱨᱮ ᱛᱤᱢᱤᱱ ᱥᱟᱺᱜᱤᱧ ᱨᱮᱛᱚ, ᱢᱟᱹᱪᱤ ᱯᱟᱞᱟᱠ ᱯᱟᱨᱠᱚᱢ ᱛᱤᱢᱤᱱ ᱥᱟᱺᱜᱤᱧ ᱨᱮᱪᱚᱝ, ᱢᱚᱪᱟ ᱡᱚᱵᱟᱵ ᱞᱚᱴᱟ ᱛᱮ ᱫᱟᱜ ᱜᱮᱨᱮᱡ, ᱟᱹᱰᱤ ᱵᱮᱵᱷᱟᱨ, ᱟᱹᱰᱤ ᱜᱚᱨᱚᱡᱽ ᱚᱦᱟᱭ, ᱟᱹᱰᱤ ᱥᱤᱵᱤᱞ᱾ ᱚᱱᱟᱛᱮ ᱚᱱᱮ ᱠᱟᱛᱷᱟ ᱨᱮᱦᱚᱸ ᱱᱤᱛ ᱫᱷᱟᱹᱵᱤᱡ ᱛᱚ ᱢᱮᱱ ᱟᱠᱟᱫᱼᱟ, ᱢᱚᱪᱟ ᱜᱮ ᱥᱤᱵᱤᱞᱟ ᱢᱮᱱᱛᱮ᱾ ᱟᱨ ᱡᱚᱦᱟᱨ ᱵᱮᱵᱷᱟᱨ ᱨᱮᱫᱚ ᱵᱚᱭᱮᱥ ᱨᱮ ᱡᱟᱦᱟᱸᱭ ᱠᱚᱠᱚ ᱥᱮᱬᱟᱦᱟ, ᱩᱱᱠᱩ ᱵᱚ ᱜᱚᱰ ᱡᱚᱦᱟᱨ ᱟᱠᱚᱣᱟ, ᱥᱟᱶᱛᱮ ᱥᱟᱹᱜᱟᱹᱭ ᱨᱮ ᱡᱟᱦᱟᱸᱭ ᱠᱚ ᱥᱮᱬᱟᱦᱟ, ᱩᱱᱠᱩ ᱠᱚᱦᱚᱸ ᱟᱵᱚ ᱫᱚᱵᱚ ᱜᱚᱰ ᱡᱚᱦᱟᱨ ᱟᱠᱚ ᱠᱟᱱ ᱜᱮᱭᱟ᱾ ᱟᱨ ᱵᱚᱸᱜᱟ ᱵᱩᱨᱩ ᱨᱮᱫᱚ ᱟᱵᱚ ᱫᱚ ᱯᱮ ᱞᱮᱠᱟ ᱵᱚ ᱵᱚᱸᱜᱟᱜᱼᱟ, ᱚᱱᱟ ᱠᱟᱛᱷᱟ ᱠᱚ ᱡᱟᱦᱟᱸ ᱠᱤᱱ ᱚᱞ ᱟᱠᱟᱫᱼᱟ ᱚᱸᱰᱮ, ᱚᱱᱟ ᱟᱹᱰᱤ ᱜᱟᱱ ᱜᱮ ᱚᱞ ᱟᱠᱟᱱᱟ᱾ ᱛᱚᱵᱮ ᱠᱷᱟᱴᱚ ᱛᱮ ᱱᱚᱣᱟ ᱠᱚ ᱢᱩᱲ ᱢᱩᱲ ᱠᱟᱛᱷᱟ ᱡᱟᱦᱟᱸ ᱱᱟᱜ ᱤᱧ ᱩᱭᱦᱟᱹᱨ ᱟᱠᱟᱫᱼᱟ, ᱚᱱᱟ ᱠᱚᱧ ᱞᱟᱹᱭᱮᱜᱼᱟ᱾ ᱵᱚᱸᱜᱟ ᱛᱚᱯᱟᱜ, ᱡᱟᱸᱵᱮ ᱟᱨ ᱠᱩᱴᱟᱹᱢ ᱵᱚᱸᱜᱟ, ᱱᱚᱝᱠᱟ ᱯᱮ ᱞᱮᱠᱟᱱ ᱵᱚᱸᱜᱟ ᱟᱵᱚ ᱫᱚᱵᱚ ᱵᱚᱸᱜᱟᱜᱼᱟ᱾ ᱡᱟᱦᱮᱨ ᱨᱮᱫᱚ ᱥᱤᱢ, ᱢᱮᱨᱚᱢ, ᱰᱟᱹᱝᱨᱤ ᱡᱟᱦᱟᱸᱭ ᱵᱚ ᱵᱚᱸᱜᱟ ᱠᱚᱣᱟ, ᱩᱱᱠᱩ ᱫᱚᱵᱚ ᱡᱟᱸᱵᱮ ᱠᱚᱣᱟ᱾ ᱵᱷᱟᱸᱰᱟᱱ ᱨᱮᱫᱚ ᱥᱤᱢ, ᱵᱷᱤᱰᱤ, ᱢᱮᱨᱚᱢ, ᱩᱱᱠᱩ ᱫᱚᱵᱚ ᱠᱩᱴᱟᱹᱢ ᱵᱚᱸᱜᱟ ᱠᱚᱣᱟ᱾ ᱟᱨ ᱮᱴᱟᱜ ᱠᱚᱣᱟᱜ, ᱮᱴᱟᱜ ᱮᱴᱟᱜ ᱧᱩᱛᱩᱢ ᱛᱮ ᱡᱟᱦᱟᱸ ᱫᱟᱲᱮ ᱠᱚᱵᱚ ᱮᱢ ᱠᱚᱣᱟ, ᱥᱤᱢ, ᱵᱷᱤᱰᱤ, ᱢᱮᱨᱚᱢ, ᱜᱮᱰᱮ, ᱯᱟᱨᱣᱟ, ᱱᱩᱠᱩ ᱠᱚᱫᱚ ᱵᱚ ᱵᱚᱸᱜᱟ ᱛᱚᱯᱟᱜ ᱠᱚᱣᱟ᱾ ᱟᱨ ᱚᱸᱰᱮ ᱠᱤᱱ ᱥᱚᱫᱚᱨ ᱟᱠᱟᱫᱼᱟ, ᱡᱟᱦᱟᱸ ᱜᱚᱥᱟᱬᱮ ᱫᱚ ᱢᱟᱹᱡᱷᱤ ᱚᱲᱟᱜ ᱥᱩᱨ ᱨᱮᱜᱮ ᱛᱟᱦᱮᱱᱟ, ᱟᱨ ᱫᱷᱚᱨᱚᱢ ᱟᱠᱷᱲᱟ ᱫᱚ ᱟᱹᱛᱩ ᱛᱟᱞᱟᱢᱟᱞᱟ ᱨᱮ ᱛᱟᱦᱮᱱᱟ᱾ ᱫᱷᱚᱨᱚᱢ ᱟᱠᱷᱲᱟ ᱨᱮᱫᱚ ᱯᱟᱹᱱᱟᱹᱦᱤ ᱦᱚᱨᱚᱜ ᱠᱟᱛᱮ ᱫᱚ ᱚᱠᱚᱭ ᱦᱚᱸ ᱵᱟᱠᱚ ᱵᱚᱞᱚᱱᱟ᱾ ᱯᱟᱹᱱᱟᱹᱦᱤ ᱦᱚᱨᱚᱜ ᱠᱟᱛᱮ ᱫᱚ ᱚᱸᱰᱮ ᱫᱚ ᱢᱟᱱᱟ ᱜᱮᱭᱟ, ᱞᱩᱝᱜᱤ ᱦᱚᱨᱚᱜ ᱠᱟᱛᱮ ᱦᱚᱸ ᱚᱸᱰᱮ ᱫᱚ ᱢᱟᱱᱟ ᱜᱮᱭᱟ᱾ ᱟᱨ ᱚᱱᱟ ᱫᱷᱚᱨᱚᱢ ᱟᱠᱷᱲᱟ ᱨᱮ ᱮᱴᱟᱜ ᱟᱹᱛᱩ ᱨᱤᱱᱤᱡ ᱠᱚᱲᱟ ᱡᱩᱫᱤ ᱠᱩᱲᱤ ᱤᱛᱩᱫ ᱞᱮᱠᱷᱟᱱ, ᱩᱱᱤ ᱫᱚ ᱯᱚᱨᱟᱪᱤᱛ ᱞᱟᱹᱜᱤᱫ ᱯᱮᱭᱟ ᱥᱤᱢ ᱥᱟᱺᱰᱤ ᱠᱚ ᱰᱟᱸᱰᱚᱢᱮᱭᱟ᱾ ᱟᱨ ᱮᱱᱮᱡ ᱟᱠᱷᱲᱟ ᱨᱮᱦᱚᱸ ᱡᱟᱦᱟᱸ ᱛᱤᱱ ᱨᱮᱠᱚ ᱮᱱᱮᱡᱼᱟ, ᱩᱱ ᱡᱚᱠᱷᱟᱱ ᱫᱚ ᱠᱩᱲᱤ ᱠᱚ ᱯᱮ ᱫᱷᱟᱣ ᱠᱚ ᱟᱹᱪᱩᱨᱚᱜᱼᱟ, ᱚᱱᱟ ᱛᱟᱭᱚᱢ ᱩᱛᱟᱹᱨ ᱮᱱᱮᱡ ᱫᱚᱠᱚ ᱥᱟᱵᱚᱜᱼᱟ᱾ ᱱᱚᱰᱮ ᱢᱤᱫᱴᱤᱡ ᱠᱟᱛᱷᱟᱧ ᱞᱟᱹᱭ ᱫᱚᱦᱚᱭᱮᱫᱼᱟ ᱡᱮ ᱤᱧ ᱡᱟᱦᱟᱸ ᱛᱤᱨᱮᱧ ᱨᱤᱥᱟᱨᱪ ᱠᱮᱜᱼᱟᱹᱧ, PhD ᱠᱮᱜᱼᱟᱹᱧ, ᱩᱱ ᱡᱚᱠᱷᱟᱱ ᱱᱚᱣᱟ ᱵᱩᱦᱤ ᱠᱚᱫᱚ ᱤᱧ ᱫᱚ ᱟᱹᱰᱤ ᱠᱟᱹᱢᱤ ᱨᱮ ᱩᱱ ᱡᱚᱠᱷᱟᱱ ᱫᱚ ᱞᱟᱜᱟᱣᱟᱫ ᱛᱤᱧᱟ᱾ ᱚᱱᱟ ᱠᱟᱛᱷᱟ ᱠᱚᱜᱮ ᱚᱸᱰᱮ ᱠᱷᱚᱱ ᱵᱟᱰᱟᱭ ᱠᱟᱛᱮ ᱚᱸᱰᱮᱧ ᱚᱞ ᱟᱠᱟᱜᱼᱟ᱾ ᱛᱤᱱ ᱛᱤᱱ ᱠᱚᱨᱮ ᱛᱚ ᱡᱟᱦᱟᱸ ᱟᱨᱴᱤᱠᱮᱞ ᱠᱚᱧ ᱚᱞ ᱟᱠᱟᱜᱼᱟ, ᱚᱱᱟ ᱠᱚᱨᱮ ᱦᱚᱸ ᱱᱚᱣᱟ ᱫᱚᱧ ᱚᱞ ᱥᱮᱴᱮᱨ ᱟᱠᱟᱫ ᱜᱮᱭᱟ᱾ ᱟᱨ ᱡᱟᱦᱮᱨ ᱜᱟᱲ ᱨᱮ ᱡᱟᱦᱟᱸ ᱛᱤᱨᱮ ᱠᱚ ᱮᱱᱮᱡᱼᱟ, ᱡᱟᱦᱮᱨ ᱜᱟᱲ ᱨᱮᱫᱚ ᱚᱸᱰᱮ ᱠᱤᱱ ᱞᱟᱹᱭ ᱟᱠᱟᱜᱼᱟ, ᱠᱷᱟᱹᱞᱤ ᱵᱚᱸᱜᱟ ᱮᱱᱮᱡ, ᱡᱟᱹᱛᱩᱨ ᱮᱱᱮᱡ ᱥᱩᱢᱩᱝ ᱵᱚ ᱮᱱᱮᱡᱼᱟ᱾ ᱟᱨ ᱟᱹᱛᱩ ᱨᱮᱱ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱠᱩᱰᱟᱹᱢ ᱱᱟᱭᱠᱮ, ᱱᱩᱠᱩ ᱠᱚᱫᱚ ᱟᱹᱰᱤ ᱱᱤᱨᱵᱟᱨ ᱨᱮᱠᱚ ᱛᱟᱦᱮᱱᱟ ᱱᱩᱠᱩ ᱦᱚᱲ ᱠᱚᱫᱚ᱾ ᱟᱨ ᱚᱡᱷᱟ ᱜᱩᱨᱩ ᱠᱚ ᱡᱟᱦᱟᱸ ᱢᱮᱱᱟᱜ ᱠᱚᱣᱟ, ᱩᱱᱠᱩ ᱫᱚ ᱥᱟᱶᱛᱟ ᱨᱮᱱᱟᱝ ᱵᱷᱟᱹᱞᱟᱹᱭ ᱞᱟᱹᱜᱤᱫ ᱠᱚ ᱛᱟᱦᱮᱱᱟ᱾ ᱱᱚᱣᱟ ᱚᱡᱷᱟ ᱜᱩᱨᱩ ᱠᱟᱛᱷᱟ ᱡᱟᱦᱟᱸ ᱛᱤᱨᱮᱧ ᱯᱟᱲᱦᱟᱣ ᱧᱟᱢ ᱠᱮᱜᱼᱟ, ᱩᱱ ᱡᱚᱠᱷᱟᱱ ᱡᱩᱫᱤ ᱱᱚᱰᱮ ᱡᱟᱦᱟᱸᱭ ᱯᱟᱹᱴᱷᱩᱣᱟᱹ ᱠᱚ ᱢᱮᱱᱟᱜ ᱯᱮᱭᱟ, ᱪᱮ ᱮᱴᱟᱜ ᱜᱟᱞᱚᱪᱤᱭᱟᱹ ᱠᱚ ᱢᱮᱱᱟᱜ ᱯᱮᱭᱟ, ᱟᱯᱮ ᱯᱮ ᱩᱭᱦᱟᱹᱨᱟ ᱡᱮ ᱵᱤᱰᱨᱟᱹᱣ ᱨᱮ ᱡᱟᱦᱟᱸ ᱜᱩᱨᱩ ᱠᱟᱛᱷᱟ ᱚᱞ ᱟᱠᱟᱱᱟ, ᱩᱱᱤ ᱜᱩᱨᱩᱣᱟᱜ ᱠᱟᱹᱢᱤ ᱪᱮᱫ ᱠᱟᱱᱟ, ᱟᱹᱛᱩ ᱵᱷᱟᱹᱞᱟᱹᱭ ᱪᱮᱫ ᱞᱮᱠᱟᱭ ᱫᱚᱦᱚᱭᱟ, ᱟᱹᱛᱩ ᱨᱮᱱ ᱦᱚᱲᱟᱜ ᱵᱩᱜᱤ ᱵᱟᱹᱲᱤᱡ, ᱪᱮ ᱨᱩᱣᱟᱹ ᱦᱟᱹᱥᱩ ᱨᱮ ᱩᱱᱤ ᱪᱮᱫ ᱞᱮᱠᱟ ᱜᱚᱲᱚᱭ ᱮᱢᱚᱜᱼᱟ, ᱪᱮ ᱫᱷᱤᱱᱟᱹᱝ ᱪᱮᱫ ᱞᱮᱠᱟᱭ ᱧᱮᱞ ᱧᱟᱢᱟ, ᱚᱱᱟ ᱞᱟᱹᱜᱤᱫ ᱦᱚᱸ ᱱᱩᱠᱩ ᱜᱩᱨᱩ ᱠᱚᱫᱚ ᱠᱚ ᱠᱟᱹᱢᱤᱭᱟ᱾ ᱛᱚᱵᱮ ᱱᱚᱰᱮ ᱢᱤᱫᱴᱤᱡ ᱠᱟᱛᱷᱟᱧ ᱢᱮᱱᱟ, ᱟᱹᱠᱤᱱ ᱡᱟᱦᱟᱸ ᱵᱳᱭ ᱠᱤᱱ ᱚᱞ ᱟᱠᱟᱜᱼᱟ, ᱵᱟᱰᱟ ᱵᱮᱥᱨᱟ ᱛᱟᱹᱠᱤᱱ ᱡᱟᱦᱟᱸ ᱯᱚᱛᱚᱵ ᱛᱟᱹᱠᱤᱱ ᱢᱮᱱᱟᱜᱼᱟ, ᱚᱱᱟ ᱠᱚᱫᱚ ᱠᱟᱹᱴᱤᱡ ᱠᱟᱹᱴᱤᱡ ᱨᱮᱦᱚᱸ, ᱵᱩᱦᱤ ᱫᱚ ᱦᱩᱰᱤᱧ ᱨᱮᱦᱚᱸ ᱠᱟᱛᱷᱟ ᱫᱚ ᱟᱹᱰᱤ ᱫᱟᱢᱟᱱᱟᱜ ᱢᱮᱱᱟᱜᱼᱟ, ᱟᱹᱰᱤ ᱦᱟᱢᱟᱞᱟᱱᱟᱜ ᱢᱮᱱᱟᱜᱼᱟ᱾ ᱟᱨ ᱱᱚᱣᱟ ᱠᱚᱫᱚ ᱡᱚᱛᱚ ᱜᱮ ᱯᱟᱲᱦᱟᱣ ᱟᱹᱰᱤ ᱜᱮ ᱞᱟᱹᱠᱛᱤ ᱠᱟᱱᱟ ᱱᱚᱣᱟ ᱠᱚᱫᱚ ᱯᱟᱲᱦᱟᱣ ᱨᱮᱱᱟᱝ᱾ ᱪᱤᱠᱟᱹᱛᱮ ᱢᱟᱨᱟᱝ ᱦᱚᱲ ᱠᱚᱣᱟᱜ ᱡᱟᱦᱟᱸ ᱚᱨᱥᱚᱝ, ᱟᱵᱚᱨᱮᱱ ᱡᱟᱦᱟᱸᱭ ᱠᱚᱠᱚ ᱚᱞ ᱟᱠᱟᱜᱼᱟ, ᱜᱟᱹᱠᱷᱩᱲ ᱠᱚ ᱡᱟᱦᱟᱸ ᱠᱚᱠᱚ ᱚᱞ ᱦᱚᱴᱚ ᱟᱠᱟᱜᱼᱟ, ᱚᱱᱟ ᱨᱮᱢᱟ ᱫᱟᱢᱟᱱ ᱠᱟᱛᱷᱟ ᱜᱮ ᱢᱮᱱᱟᱜᱼᱟ᱾ ᱟᱨ ᱠᱷᱟᱹᱞᱤ ᱡᱮ ᱢᱟᱨᱟᱝ ᱦᱚᱲ ᱠᱚ ᱥᱟᱞᱟᱜ ᱛᱟᱦᱮᱸ ᱞᱮᱱ ᱩᱛᱟᱹᱨ ᱪᱮ ᱩᱱᱠᱩ ᱥᱩᱨ ᱨᱮ ᱛᱟᱦᱮᱸ ᱞᱮᱱ ᱩᱛᱟᱹᱨ ᱩᱱᱠᱩᱣᱟᱜ ᱚᱨᱥᱚᱝ ᱫᱚ ᱵᱟᱡᱟᱜᱼᱟ, ᱚᱱᱟ ᱠᱟᱛᱷᱟ ᱫᱚ ᱵᱟᱝᱟ᱾ ᱩᱱᱠᱩᱣᱟᱜ ᱯᱚᱛᱚᱵ ᱠᱚ ᱯᱟᱲᱦᱟᱣ ᱠᱟᱛᱮ ᱦᱚᱸ ᱟᱵᱚ ᱩᱱᱠᱩᱣᱟᱜ ᱦᱚᱨ ᱰᱟᱦᱟᱨ ᱵᱚ ᱯᱟᱸᱡᱟ ᱫᱟᱲᱮᱭᱟᱜᱼᱟ᱾ ᱪᱮᱠᱟᱛᱮ ᱱᱩᱠᱩ ᱫᱚ ᱢᱤᱫᱴᱤᱡ ᱢᱤᱫᱴᱤᱡ ᱟᱵᱚ ᱦᱚᱨ ᱩᱫᱩᱜ ᱠᱚ ᱠᱟᱱᱟ ᱠᱚ, ᱥᱟᱶᱛᱟ ᱥᱩᱥᱟᱹᱨᱤᱭᱟᱹ ᱠᱚ ᱛᱟᱦᱮᱸ ᱠᱟᱱᱟ, ᱨᱟᱭᱨᱤᱛ ᱪᱮᱫ ᱞᱮᱠᱟᱛᱮ ᱡᱤᱭᱟᱹᱲ ᱛᱟᱦᱮᱱᱟ, ᱚᱱᱟ ᱱᱩᱠᱩ ᱫᱚᱠᱚ ᱨᱤᱠᱟᱹ ᱟᱠᱟᱜᱼᱟ ᱢᱤᱫ ᱞᱮᱛᱟᱲ ᱜᱮ᱾ ᱟᱫᱚ ᱚᱱᱟ ᱞᱮᱠᱟᱛᱮ ᱡᱟᱦᱟᱸᱭ ᱠᱚ ᱱᱚᱝᱠᱟᱱ ᱜᱟᱹᱠᱷᱩᱲ ᱠᱚ ᱢᱮᱱᱟᱜ ᱠᱚᱣᱟ, ᱟᱵᱚᱨᱮᱱ ᱚᱱᱚᱞᱤᱭᱟᱹ ᱠᱚ, ᱩᱱᱠᱩ ᱠᱚ ᱥᱟᱹᱨᱤᱜᱮ, ᱡᱚᱫᱩ ᱵᱟᱹᱵᱩ ᱛᱤᱠᱤᱱ ᱡᱟᱦᱟᱸ ᱠᱤᱱ ᱢᱮᱱ ᱠᱮᱜᱼᱟ, ᱩᱱᱠᱩ ᱜᱚᱢᱠᱮ ᱠᱚᱣᱟᱜ ᱡᱟᱱᱟᱢ ᱢᱟᱦᱟ ᱢᱟᱱᱟᱣ, ᱩᱱᱠᱩ ᱠᱚ ᱩᱭᱦᱟᱹᱨ ᱫᱚ ᱟᱹᱰᱤᱜᱮ ᱞᱟᱹᱠᱛᱤᱜ ᱠᱟᱱᱟ᱾ ᱟᱨ ᱩᱱᱠᱩ ᱠᱚ ᱡᱟᱦᱟᱸ ᱠᱚ ᱞᱟᱹᱭ ᱦᱚᱴᱚ ᱟᱠᱟᱫᱼᱟ, ᱚᱱᱟ ᱦᱚᱨ ᱰᱟᱦᱟᱨ ᱛᱮ ᱟᱵᱚ ᱵᱚ ᱪᱟᱞᱟᱜᱼᱟ᱾ ᱱᱤᱛᱚᱜ ᱡᱟᱦᱟᱸ ᱧᱮᱞᱚᱜᱚᱜ ᱠᱟᱱᱟ, ᱡᱟᱦᱟᱸ ᱞᱮᱠᱟ ᱥᱟᱶᱛᱟ ᱟᱹᱨᱩᱜ ᱠᱟᱱᱟ, ᱚᱱᱟ ᱞᱮᱠᱟᱛᱮ ᱟᱵᱚᱨᱮᱱ ᱜᱟᱬᱟ ᱠᱚᱦᱚᱸ ᱠᱚ ᱟᱹᱨᱩᱜ ᱠᱟᱱᱟ᱾ ᱮᱱᱮᱡ ᱥᱮᱨᱮᱧ ᱡᱮ ᱨᱟᱭᱨᱤᱛ, ᱱᱚᱣᱟ ᱠᱚᱨᱮ ᱦᱚᱸ ᱰᱷᱮᱨ ᱟᱹᱨᱩ ᱦᱩᱭ ᱟᱠᱟᱱᱟ᱾ ᱮᱱᱮᱡ ᱥᱮᱨᱮᱧ ᱨᱮᱦᱚᱸ ᱡᱟᱦᱟᱸ ᱵᱚ ᱧᱮᱞᱮᱜᱼᱟ, ᱚᱱᱟ ᱥᱮᱫᱟᱭᱟᱜ ᱮᱱᱮᱡ ᱥᱮᱨᱮᱧ ᱠᱚ ᱡᱚᱛᱚ ᱟᱫ ᱪᱟᱵᱟᱜ ᱠᱟᱱ ᱛᱟᱵᱚᱱᱟ᱾ ᱚᱱᱟᱛᱮ ᱤᱧᱟᱹᱜ ᱞᱟᱹᱭ ᱫᱚ ᱱᱤᱛᱚᱜᱟᱜ ᱚᱠᱛᱚ ᱨᱮ ᱱᱚᱣᱟ ᱡᱟᱦᱟᱸ ᱨᱟᱭᱨᱤᱛ ᱠᱚ ᱢᱮᱱᱟᱜᱼᱟ, ᱡᱟᱦᱟᱸ ᱵᱟᱠᱷᱮᱬ ᱠᱚ ᱢᱮᱱᱟᱜᱼᱟ, ᱚᱱᱟ ᱠᱚ ᱟᱵᱚ ᱫᱚ ᱠᱷᱟᱹᱞᱤ ᱚᱞ ᱫᱚᱦᱚ ᱥᱩᱢᱩᱝ ᱫᱚ ᱵᱟᱝᱟ, ᱱᱤᱛᱚᱜ ᱨᱮᱱ ᱜᱤᱫᱽᱨᱟᱹ ᱠᱚ, ᱱᱤᱛᱚᱜ ᱡᱟᱦᱟᱸ ᱢᱤᱰᱤᱭᱟ ᱢᱮᱱᱟᱜᱼᱟ, ᱥᱳᱥᱟᱞ ᱢᱤᱰᱤᱭᱟ ᱢᱮᱱᱟᱜᱼᱟ, ᱚᱱᱟ ᱠᱚᱨᱮ ᱦᱚᱸ, ᱚᱱᱟ ᱤᱭᱩᱴᱤᱭᱩᱵᱽ ᱠᱚᱨᱮ ᱚᱱᱟ ᱠᱚ ᱫᱚᱦᱚ ᱠᱟᱛᱮ ᱩᱱᱠᱩ ᱠᱚᱦᱚᱸ ᱟᱸᱡᱚᱢ ᱦᱚᱪᱚ ᱠᱚ ᱠᱷᱟᱱ ᱩᱱᱠᱩ ᱠᱚᱦᱚᱸ ᱠᱚ ᱵᱟᱰᱟᱭᱟ ᱡᱮ ᱟᱵᱚᱣᱟᱜ ᱦᱚᱸ ᱱᱚᱝᱠᱟ ᱢᱮᱱᱟᱜᱼᱟ, ᱟᱵᱚᱣᱟᱜ ᱦᱚᱸ ᱱᱚᱝᱠᱟ ᱠᱟᱹᱢᱤ ᱦᱚᱨᱟ ᱢᱮᱱᱟᱜᱼᱟ᱾ ᱚᱱᱟ ᱠᱚᱦᱚᱸ ᱱᱤᱛᱚᱜ ᱫᱚ ᱞᱟᱹᱠᱛᱤ ᱠᱟᱱ ᱜᱮᱭᱟ᱾ ᱪᱤᱠᱟᱹᱛᱮ ᱚᱠᱛᱚ ᱥᱟᱞᱟᱜ ᱟᱵᱚ ᱦᱚᱸ ᱥᱮᱱᱚᱜ ᱛᱮ ᱦᱩᱭ ᱟᱵᱚᱱᱟ, ᱤᱠᱷᱟᱹᱱ ᱢᱩᱲᱟᱜ ᱛᱟᱵᱚ ᱪᱮᱫ ᱞᱮᱠᱟᱛᱮ ᱡᱚᱜᱟᱣ ᱡᱚᱛᱚᱱ ᱠᱟᱛᱮ ᱵᱚ ᱫᱚᱦᱚᱭᱟ, ᱚᱱᱟ ᱫᱚ ᱟᱵᱚ ᱡᱚᱛᱚ ᱦᱚᱲᱟᱜ ᱠᱟᱹᱢᱤ ᱠᱟᱱᱟ᱾ ᱟᱨ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱨᱮᱱ ᱥᱩᱛᱨᱮᱛ ᱜᱚᱢᱠᱮ ᱛᱤᱠᱤᱱ, ᱯᱟᱨᱥᱮᱛ ᱜᱚᱢᱠᱮ ᱛᱤᱠᱤᱱ, ᱡᱚᱜᱽ ᱥᱩᱛᱨᱮᱛ ᱡᱚᱛᱚ ᱠᱚ ᱩᱭᱦᱟᱹᱨ ᱠᱟᱛᱮ ᱟᱵᱚ ᱛᱮᱦᱮᱧ ᱱᱚᱣᱟ ᱡᱟᱱᱟᱢ ᱢᱟᱦᱟ ᱵᱚ ᱢᱟᱱᱟᱣ ᱫᱟᱲᱮᱭᱟᱜ ᱠᱟᱱᱟ᱾ ᱟᱹᱠᱤᱱ ᱵᱚ ᱧᱩᱢ ᱦᱟᱞᱟᱝ ᱮᱫ ᱠᱤᱱᱟ, ᱟᱹᱠᱤᱱᱟᱜ ᱥᱟᱶᱦᱮᱫ ᱦᱩᱭᱮᱱ, ᱟᱹᱠᱤᱱᱟᱜ ᱡᱤᱭᱚᱱ ᱠᱟᱛᱷᱟ ᱦᱩᱭᱮᱱ, ᱚᱱᱟ ᱠᱚᱵᱚ ᱩᱭᱦᱟᱹᱨᱮᱜᱼᱟ, ᱩᱭᱦᱟᱹᱨ ᱦᱚᱪᱚ ᱠᱮᱫ ᱵᱚᱱᱟ ᱵᱤᱱ ᱠᱚᱢ ᱚᱠᱛᱚ ᱨᱮᱦᱚᱸ, ᱱᱟᱯᱟᱭ ᱛᱮᱜᱮ ᱦᱩᱭᱩᱜ ᱠᱟᱱᱟ ᱢᱮᱱᱛᱮᱧ ᱵᱷᱟᱹᱵᱤᱭᱮᱫᱼᱟ᱾ ᱟᱨ ᱱᱚᱣᱟ ᱡᱟᱦᱟᱸ ᱜᱮ ᱛᱟᱵᱚ ᱯᱨᱳᱜᱨᱟᱢ ᱦᱩᱭᱩᱜ ᱠᱟᱱᱟ ᱣᱮᱵ ᱞᱟᱭᱤᱱ ᱨᱮ, ᱤᱧᱤᱧ ᱧᱮᱞᱮᱫᱼᱟ ᱡᱚᱛᱚ ᱯᱨᱳᱜᱨᱟᱢ ᱜᱮ ᱛᱟᱵᱚ ᱥᱟᱠᱥᱮᱥ ᱦᱩᱭᱩᱜ ᱠᱟᱱᱟ᱾ ᱱᱚᱣᱟ ᱦᱚᱸ ᱢᱤᱫᱴᱤᱡ ᱟᱹᱰᱤ ᱱᱟᱯᱟᱭ ᱦᱚᱨᱟ, ᱟᱹᱰᱤ ᱱᱟᱯᱟᱭ ᱠᱟᱹᱢᱤ ᱦᱚᱨᱟ ᱠᱟᱱᱟ᱾ ᱚᱱᱟᱛᱮ ᱡᱟᱦᱟᱸᱭ ᱠᱚ ᱱᱚᱣᱟ ᱠᱚ ᱥᱟᱯᱲᱟᱣ ᱟᱠᱟᱫᱼᱟ, ᱯᱟᱨᱥᱮᱛ ᱠᱚ, ᱥᱩᱛᱨᱮᱛ ᱠᱚ, ᱡᱚᱜᱽ ᱥᱩᱛᱨᱮᱛ ᱠᱚ, ᱟᱨ ᱡᱟᱦᱟᱸᱭ ᱜᱮ ᱱᱚᱰᱮ ᱵᱚ ᱡᱚᱲᱟᱣ ᱟᱠᱟᱱᱟ, ᱢᱟ ᱡᱚᱛᱚ ᱠᱚᱜᱮ ᱤᱧ ᱯᱟᱥᱴᱟ ᱠᱷᱚᱱ ᱟᱹᱰᱤ ᱟᱹᱰᱤ ᱥᱟᱨᱦᱟᱣ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱠᱮᱜᱼᱟ᱾ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱮᱰᱟᱢ ᱫᱚᱢᱚᱭᱚᱱᱛᱤ, ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱢᱮᱰᱟᱢ᱾ ᱵᱟᱰᱷᱟ ᱵᱮᱥᱨᱟ ᱛᱤᱠᱤᱱᱟᱜ ᱮᱱᱮᱢ ᱱᱚᱣᱟ ᱟᱵᱚᱣᱟᱜ ᱥᱟᱶᱦᱮᱫ ᱨᱮ ᱟᱹᱰᱤ ᱫᱟᱢᱟᱱ ᱠᱟᱛᱷᱟ, ᱚᱛ ᱚᱛᱚᱞ ᱢᱟᱹᱱᱢᱤ ᱥᱤᱨᱡᱚᱱ ᱠᱟᱛᱷᱟ ᱵᱤᱱ ᱞᱟᱹᱭ ᱠᱮᱜᱼᱟ᱾ ᱚᱱᱟ ᱫᱚ ᱡᱚᱛᱚ ᱦᱚᱲ ᱜᱮ ᱩᱭᱦᱟᱹᱨ ᱨᱮᱭᱟᱜ ᱠᱟᱛᱷᱟ, ᱟᱹᱰᱤ ᱜᱟᱱ ᱦᱚᱲ ᱵᱟᱵᱚ ᱵᱟᱲᱟᱭ ᱟᱠᱟᱫᱼᱟ ᱱᱚᱣᱟ ᱡᱤᱱᱤᱥ ᱫᱚ, ᱡᱮ ᱚᱱᱟ ᱵᱳᱭ ᱦᱩᱰᱤᱧ ᱠᱟᱱ ᱨᱮᱦᱚᱸ ᱫᱟᱢᱟᱱ ᱡᱤᱱᱤᱥ ᱢᱮᱱᱟᱜᱼᱟ᱾ ᱟᱵᱚ ᱚᱛ ᱥᱤᱨᱡᱚᱱ, ᱚᱛ ᱚᱯᱮᱞ, ᱢᱟᱹᱱᱢᱤ ᱥᱤᱨᱡᱚᱱ ᱪᱮᱫ ᱞᱮᱠᱟ ᱦᱩᱭ ᱟᱠᱟᱱ ᱛᱟᱵᱚᱱᱟ, ᱟᱨ ᱟᱵᱚ ᱚᱱᱮ ᱚᱱᱟ ᱩᱭᱦᱟᱹᱨᱟᱱ ᱠᱟᱛᱷᱟ ᱠᱚᱜᱮ ᱞᱩᱛᱩᱨ ᱨᱮ, ᱢᱚᱱᱮ ᱡᱤᱣᱤ ᱨᱮ ᱨᱮᱵᱮᱫ ᱟᱹᱰᱤ ᱜᱟᱱ ᱞᱟᱹᱠᱛᱤ ᱠᱟᱱᱟ᱾ ᱡᱟᱭᱦᱳᱠ, ᱛᱮᱦᱮᱧᱟᱜ ᱱᱚᱣᱟ ᱠᱟᱹᱢᱤ ᱦᱚᱨᱟ ᱴᱟᱴᱠᱟ ᱜᱮ ᱮᱦᱚᱵ ᱟᱠᱟᱱ ᱨᱮᱦᱚᱸ ᱟᱹᱰᱤᱜᱟᱱ ᱠᱟᱛᱷᱟ ᱵᱟᱲᱟᱭ ᱧᱟᱢᱚᱜ ᱠᱟᱱᱟ᱾ ᱟᱨ ᱟᱥᱚᱜ ᱤᱧ ᱡᱟᱦᱟᱸ ᱜᱮ ᱟᱵᱚ ᱠᱚ ᱟᱸᱡᱚᱢᱮᱫ ᱛᱟᱵᱚᱱᱟ, ᱧᱮᱞᱮᱫ ᱛᱟᱵᱚᱱᱟ ᱠᱚ, ᱱᱟᱣᱟ ᱱᱟᱣᱟ ᱯᱤᱲᱦᱤ ᱠᱚ ᱱᱚᱣᱟ ᱠᱚ ᱞᱩᱛᱩᱨ ᱨᱮᱠᱚ ᱨᱮᱵᱮᱫ ᱫᱚᱦᱚᱭᱟ, ᱟᱜᱟᱢ ᱛᱮ ᱱᱚᱣᱟ ᱠᱷᱚᱸᱫᱽᱨᱚᱸᱫᱽ ᱞᱟᱹᱜᱤᱫ ᱟᱠᱚᱣᱟᱜ ᱠᱟᱹᱢᱤ ᱨᱮ ᱞᱟᱜᱟᱣᱚᱜᱼᱟ᱾ ᱟᱨ ᱱᱚᱣᱟ ᱠᱚᱫᱚ ᱠᱷᱚᱸᱫᱽᱨᱚᱸᱫᱽ ᱞᱟᱹᱠᱛᱤᱜ ᱠᱟᱱ ᱜᱮᱭᱟ᱾ ᱱᱤᱛᱚᱜ ᱫᱚ ᱟᱨ ᱢᱤᱫᱴᱤᱡ ᱥᱟᱛᱟᱢ ᱜᱟᱞᱚᱪᱤᱭᱟᱹ, ᱚᱱᱚᱞᱤᱭᱟᱹ, ᱟᱵᱚ ᱥᱟᱶᱦᱮᱫ ᱨᱤᱱᱤᱡ ᱟᱹᱰᱤ ᱢᱟᱨᱟᱝ ᱧᱩᱛᱩᱢᱟᱱ ᱚᱱᱚᱞᱤᱭᱟᱹ ᱢᱟᱱ ᱞᱚᱠᱷᱚᱱ ᱢᱟᱨᱰᱤ ᱛᱤᱠᱤᱱ ᱤᱧ ᱱᱮᱦᱚᱨᱮᱫ ᱠᱤᱱᱟ, ᱟᱹᱠᱤᱱᱟᱜ ᱥᱟᱛᱟᱢ ᱠᱤᱱ ᱫᱚᱦᱚᱭᱟ᱾ ᱟᱹᱠᱤᱱᱟᱜ ᱥᱟᱛᱟᱢ ᱫᱚ ᱟᱹᱠᱤᱱᱟᱜ ᱢᱮᱫ ᱞᱩᱛᱩᱨ ᱛᱮ ᱵᱟᱰᱟ ᱵᱮᱥᱨᱟ ᱪᱮᱫ ᱞᱮᱠᱟ ᱠᱤᱱ ᱧᱮᱞ ᱟᱠᱟᱫᱮᱭᱟ ᱠᱤᱱ, ᱚᱱᱟ ᱪᱮᱛᱟᱱ ᱨᱮᱠᱤᱱ ᱜᱟᱞᱚᱪ ᱛᱟᱵᱚᱱᱟ ᱢᱟᱱ ᱞᱚᱠᱷᱚᱱ ᱢᱟᱨᱰᱤ᱾ ᱛᱮᱦᱮᱧᱟᱜ ᱱᱚᱣᱟ ᱫᱩᱯᱲᱩᱵ ᱨᱮᱱ ᱯᱟᱨᱥᱮᱛ ᱜᱚᱢᱠᱮ, ᱟᱪᱪᱷᱟ, ᱟᱸᱡᱚᱢᱚᱜ ᱠᱟᱱ ᱜᱮᱭᱟ ᱱᱟᱜ ᱯᱟᱞᱮ ᱪᱮ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ ᱜᱚᱢᱠᱮ᱾ ᱛᱮᱦᱮᱧ ᱱᱚᱣᱟ ᱵᱟᱲᱦᱟ ᱵᱮᱥᱨᱟ ᱜᱚᱢᱠᱮ ᱛᱤᱠᱤᱱᱟᱜ ᱡᱟᱱᱟᱢ ᱢᱟᱦᱟ ᱫᱩᱯᱲᱩᱵ ᱨᱮᱱ ᱯᱟᱨᱥᱮᱛ ᱜᱚᱢᱠᱮ, ᱟᱨ ᱛᱮᱦᱮᱧ ᱱᱚᱣᱟ ᱡᱟᱱᱟᱢ ᱢᱟᱦᱟ ᱨᱮ ᱥᱮᱞᱮᱫ ᱟᱠᱟᱱ ᱢᱟᱲᱟᱝ ᱯᱚᱫᱽᱢᱚᱥᱨᱤ ᱢᱟᱹᱱᱤᱡ ᱫᱚᱢᱚᱭᱚᱱᱛᱤ ᱵᱮᱥᱨᱟ, ᱢᱟᱱᱚᱛᱟᱱ ᱡᱚᱫᱩᱱᱟᱛᱷ ᱵᱮᱥᱨᱟ ᱵᱟᱹᱵᱩ ᱛᱤᱠᱤᱱ, ᱚᱱᱟ ᱥᱟᱶᱛᱮ ᱟᱵᱚ ᱟᱭᱥᱣᱟ ᱨᱤᱱ ᱱᱚᱰᱮ ᱳᱰᱤᱥᱟ ᱪᱟᱸᱜᱟ ᱨᱤᱱ ᱥᱮᱠᱨᱮᱴᱟᱨᱤ ᱚᱨᱡᱩᱱ ᱢᱟᱨᱰᱤ ᱜᱚᱢᱠᱮ ᱛᱤᱠᱤᱱ, ᱟᱨ ᱡᱟᱦᱟᱸ ᱜᱮ ᱵᱚᱱ ᱥᱮᱞᱮᱫ ᱟᱠᱟᱱ ᱛᱮᱦᱮᱧ ᱱᱚᱣᱟ ᱟᱠᱷᱲᱟ ᱨᱮ, ᱡᱟᱹᱛᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱯᱟᱹᱨᱥᱤ ᱫᱩᱞᱟᱹᱲᱤᱭᱟᱹ, ᱵᱚᱭᱦᱟ ᱠᱚ, ᱢᱤᱥᱤ ᱠᱚ, ᱚᱱᱚᱞᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱥᱟᱦᱲᱟ ᱥᱮᱞᱮᱫ ᱜᱚᱰ ᱡᱚᱦᱟᱨᱤᱧ ᱪᱟᱞᱮᱜᱼᱟ᱾ ᱛᱮᱦᱮᱧ ᱡᱟᱦᱟᱸᱭ ᱜᱚᱢᱠᱮ ᱛᱤᱠᱤᱱᱟᱜ ᱠᱟᱛᱷᱟ ᱵᱚᱱ ᱜᱟᱞᱢᱟᱨᱟᱣ ᱠᱟᱱᱟ, ᱩᱱᱠᱤᱱ ᱫᱚ ᱟᱞᱮ ᱫᱚ ᱯᱮᱲᱟ ᱦᱚᱲ ᱠᱟᱱ ᱜᱮᱭᱟ ᱠᱤᱱ, ᱜᱚᱲᱚᱢ ᱦᱟᱲᱟᱢ ᱠᱤᱱ ᱦᱩᱭᱩᱜᱼᱟ᱾ ᱟᱫᱚ ᱜᱤᱫᱽᱨᱟᱹ ᱠᱷᱚᱱ ᱜᱮ ᱩᱱᱠᱤᱱ ᱫᱚᱧ ᱵᱟᱲᱟᱭ ᱟᱠᱟᱫ ᱠᱤᱱᱟᱹᱧ, ᱴᱷᱤᱠᱟᱹ ᱟᱠᱟᱫ ᱠᱤᱱ ᱛᱟᱦᱮᱸᱫ, ᱧᱮᱞ ᱞᱮᱫ ᱠᱤᱱ ᱜᱮᱭᱟᱹᱧ᱾ ᱟᱨ ᱦᱤᱡᱩᱜ ᱥᱮᱱᱚᱜ ᱦᱚᱸ ᱟᱞᱮ ᱫᱚ ᱚᱱᱠᱟ ᱟᱠᱚ ᱚᱲᱟᱜ ᱠᱚ ᱥᱟᱞᱟᱜ ᱫᱚ ᱛᱟᱦᱮᱸ ᱠᱟᱱ ᱜᱮᱭᱟ, ᱢᱮᱱᱟᱜ ᱜᱮᱭᱟ᱾ ᱛᱚᱵᱮ ᱤᱧ ᱛᱤᱱ ᱡᱚᱦᱚᱜ ᱠᱚᱞᱮᱡᱽ ᱨᱤᱧ ᱚᱞ ᱠᱮᱜᱼᱟ, ᱯᱟᱲᱦᱟᱣ ᱮᱱᱟᱹᱧ, ᱩᱱ ᱡᱚᱦᱚᱜ ᱠᱷᱚᱱ ᱫᱚ ᱩᱱᱤ ᱥᱟᱞᱟᱜ ᱢᱮᱥᱟᱜ ᱨᱮᱱᱟᱜ ᱫᱟᱣ ᱢᱤᱫᱴᱟᱝ ᱟᱹᱰᱤ ᱢᱟᱨᱟᱝ ᱤᱧ ᱧᱟᱢ ᱠᱮᱜᱼᱟ᱾ ᱪᱮᱫ ᱞᱮᱠᱟᱧ ᱧᱟᱢ ᱠᱮᱜᱼᱟ, ᱚᱱᱟ ᱱᱟᱥᱮᱱᱟᱜ ᱠᱟᱹᱴᱤᱡ ᱠᱷᱟᱴᱚ ᱛᱤᱧ ᱞᱟᱹᱭᱮᱜᱼᱟ᱾ ᱡᱚᱠᱷᱚᱱ ᱤᱧ ᱠᱚᱞᱮᱡᱽ ᱨᱮ, ᱨᱟᱭᱨᱚᱝᱯᱩᱨ ᱠᱚᱞᱮᱡᱽ ᱨᱤᱧ ᱚᱞᱚᱜ ᱠᱟᱱ ᱛᱟᱦᱮᱸᱫ, 72, 73, 74, ᱩᱱ ᱡᱚᱦᱚᱜ ᱫᱚ ᱤᱧ ᱠᱚᱞᱮᱡᱽ ᱨᱮ ᱵᱷᱟᱭᱤᱥ ᱯᱨᱮᱥᱤᱰᱮᱱᱴ ᱤᱧ ᱫᱟᱲᱮ ᱞᱮᱱ ᱛᱟᱦᱮᱸᱫ ᱤᱞᱮᱠᱥᱚᱱ ᱨᱮ᱾ ᱟᱫᱚ ᱩᱱ ᱡᱚᱦᱚᱜ ᱥᱚᱝᱥᱚᱫ ᱢᱤᱫᱴᱟᱝ ᱵᱟᱨᱭᱟ ᱢᱮᱜᱟᱡᱤᱱ ᱚᱰᱚᱠᱚᱜ ᱠᱟᱱ ᱛᱟᱦᱮᱸᱫ, ᱚᱱᱟᱨᱮ ᱚᱞ ᱪᱤᱠᱤ ᱛᱮ ᱠᱚᱞᱮᱡᱽ ᱢᱮᱜᱟᱡᱤᱱ ᱨᱮᱞᱮ ᱚᱰᱚᱠ ᱞᱮᱫ ᱛᱟᱦᱮᱸᱫ ᱟᱨᱴᱤᱠᱮᱞ᱾ ᱚᱱᱟ ᱫᱚ ᱤᱧᱟᱹᱜ ᱠᱩᱨᱩᱢᱩᱴᱩ ᱛᱮᱜᱮ ᱦᱩᱭ ᱞᱮᱱᱟ᱾ ᱤᱱᱟᱹ ᱛᱟᱭᱱᱚᱢ ᱠᱷᱟᱱ ᱜᱮ ᱥᱮᱢᱞᱮᱫ ᱨᱮ ᱤᱧᱟᱹᱜ ᱪᱮᱛᱟᱱ ᱨᱮ ᱟᱹᱰᱤᱜᱟᱱ ᱟᱞᱳᱪᱚᱱᱟ ᱦᱩᱭᱮᱱᱟ ᱟᱨ ᱟᱹᱰᱤ ᱡᱷᱩᱸᱠᱤ ᱛᱟᱦᱮᱸ ᱠᱟᱱᱟ ᱤᱱᱟᱹ ᱵᱮᱲᱟ ᱨᱮᱫᱚ᱾ ᱟᱫᱚ ᱛᱟᱭᱱᱚᱢ ᱠᱚ ᱩᱭᱦᱟᱹᱨ ᱠᱮᱜᱼᱟ, ᱩᱱ ᱡᱚᱦᱚᱜ ᱨᱤᱱ ᱟᱵᱚᱨᱮᱱ ᱢᱟᱱᱛᱮ ᱥᱩᱛᱨᱮᱛ ᱛᱟᱦᱮᱸ ᱠᱟᱱᱟ ᱠᱤᱱ ᱢᱟᱱᱥᱤᱝ ᱢᱩᱨᱢᱩ ᱛᱤᱠᱤᱱ, ᱩᱱᱠᱤᱱ ᱵᱟᱨ ᱵᱟᱨ ᱠᱤᱱ ᱢᱤᱛᱟᱹᱧᱟ, "ᱞᱚᱠᱷᱚᱱ ᱵᱟᱹᱵᱩ, ᱟᱹᱵᱤᱱ ᱥᱮᱢᱞᱮᱫ ᱛᱮ ᱦᱤᱡᱩᱜ, ᱥᱮᱢᱞᱮᱫ ᱛᱮ ᱦᱤᱡᱩᱜ ᱵᱤᱱ, ᱥᱮᱢᱞᱮᱫ ᱨᱮᱱᱟᱜ ᱵᱚᱱ ᱠᱟᱹᱢᱤᱭᱟ᱾" ᱛᱟᱭᱱᱚᱢ ᱚᱱᱠᱟ ᱚᱱᱠᱟᱛᱮ ᱡᱟᱭᱦᱳᱠ, ᱤᱧ ᱵᱚᱞᱮ ᱱᱚᱣᱟ ᱵᱤᱮᱥᱥᱤ ᱯᱷᱟᱥᱴ ᱤᱭᱟᱨ ᱡᱚᱦᱚᱜ ᱜᱮ ᱛᱟᱭᱱᱚᱢ ᱫᱚ ᱥᱮᱢᱞᱮᱫ ᱛᱮᱠᱚ ᱟᱹᱜᱩ ᱠᱤᱫᱤᱧ ᱜᱮᱭᱟ᱾ ᱤᱧ ᱜᱮᱠᱚ ᱡᱮᱱᱟᱨᱮᱞ ᱥᱮᱠᱨᱮᱴᱟᱨᱤᱧ ᱠᱟᱱ ᱛᱟᱦᱮᱸᱫ᱾ ᱟᱫᱚ ᱤᱧ ᱫᱩᱧ ᱢᱮᱛᱟᱣ ᱠᱟᱱᱟ, ᱤᱧ ᱫᱚ ᱵᱟᱹᱧ ᱡᱮᱱᱟᱨᱮᱞ ᱥᱮᱠᱨᱮᱴᱟᱨᱤᱭᱟ, ᱥᱮᱢᱞᱮᱫ ᱨᱮᱭᱟᱜ ᱡᱩᱫᱤ ᱠᱟᱹᱢᱤ ᱦᱩᱭᱩᱜ ᱠᱷᱟᱱ ᱫᱚᱧ ᱠᱟᱹᱢᱤᱭᱟ, ᱪᱷᱩᱴᱟᱹᱣ ᱟᱹᱧ᱾ ᱟᱪᱪᱷᱟ, ᱤᱱᱟᱹ ᱢᱟᱲᱟᱝ ᱨᱮ 74 ᱨᱮᱜᱮ ᱟᱞᱮ ᱜᱚᱨᱩ ᱢᱚᱦᱤᱥᱟᱬᱤ ᱚᱞ ᱤᱛᱩᱱ ᱟᱥᱲᱟ ᱠᱷᱚᱱ ᱤᱧ ᱫᱚ ᱩᱱ ᱡᱚᱦᱚᱜ ᱫᱚ ᱢᱟᱪᱮᱫ ᱴᱨᱮᱱᱤᱝ ᱱᱚᱣᱟ ᱟᱵᱚ ᱚᱞ ᱪᱤᱠᱤ ᱛᱮᱫᱚᱧ ᱥᱟᱹᱛ ᱞᱮᱫ ᱛᱟᱦᱮᱸ ᱫᱚ ᱩᱱ ᱡᱚᱦᱚᱜ ᱨᱮᱜᱮ᱾ ᱟᱫᱚ ᱛᱟᱭᱱᱚᱢ ᱡᱚᱠᱷᱚᱱ 76 ᱨᱮ ᱥᱮᱢᱞᱮᱫ ᱛᱮᱞᱮ ᱦᱮᱡ ᱮᱱᱟ, ᱤᱧᱟᱹᱜ ᱜᱮ ᱯᱨᱚᱯᱳᱡᱟᱞ ᱨᱟᱠᱟᱵ ᱞᱮᱱᱟ ᱡᱮᱱᱟᱨᱮᱞ ᱥᱮᱠᱨᱮᱴᱟᱨᱤ᱾ ᱡᱚᱠᱷᱚᱱ ᱤᱧᱤᱧ ᱢᱟᱱᱟ ᱠᱮᱜᱼᱟ, ᱟᱫᱚ ᱠᱚ ᱢᱤᱛᱟᱹᱧ ᱠᱟᱱᱟ, "ᱢᱟ ᱟᱢᱜᱮ ᱧᱟᱢ ᱠᱚᱢ, ᱚᱠᱚᱭ ᱵᱚᱱ ᱡᱮᱱᱟᱨᱮᱞ ᱥᱮᱠᱨᱮᱴᱟᱨᱤᱭᱟ?" ᱟᱫᱚ ᱩᱱ ᱡᱚᱦᱚᱜ ᱤᱧ ᱥᱟᱝᱠᱷᱚᱣᱟᱜ ᱧᱩᱛᱩᱢᱤᱧ ᱨᱟᱠᱟᱵ ᱠᱮᱜᱼᱟ᱾ ᱥᱟᱝᱠᱷᱚ ᱦᱚᱸ ᱵᱟᱭ ᱨᱮᱵᱮᱱ ᱠᱟᱱ ᱛᱟᱦᱮᱸᱫ, ᱡᱚᱵᱚᱨᱡᱚᱥᱛᱤ ᱨᱮᱵᱮᱱ ᱦᱚᱪᱚ ᱦᱩᱭᱮᱱᱟ᱾ ᱯᱨᱮᱥᱤᱰᱮᱱᱴ ᱫᱚ ᱩᱱ ᱡᱚᱦᱚᱜ ᱟᱵᱚ ᱛᱟᱦᱮᱸᱭᱮᱱᱟᱭ ᱠᱷᱮᱞᱟᱨᱟᱢ, ᱮᱰᱵᱷᱳᱠᱮᱴ ᱠᱷᱮᱞᱟᱨᱟᱢ ᱵᱮᱥᱨᱟ᱾ ᱵᱟᱲᱦᱟᱣ ᱵᱟᱹᱵᱩ ᱫᱚ ᱩᱱ ᱡᱚᱦᱚᱜ ᱫᱚ ᱵᱷᱟᱭᱤᱥ ᱯᱨᱮᱥᱤᱰᱮᱱᱴ ᱮ ᱛᱟᱦᱮᱸ ᱠᱟᱱᱟ, ᱵᱷᱟᱭᱤᱥ ᱯᱨᱮᱥᱤᱰᱮᱱᱴ ᱠᱮᱫᱮᱭᱟᱞᱮ᱾ ᱟᱨ ᱤᱧ ᱫᱚ ᱚᱨᱜᱟᱱᱟᱭᱡᱤᱝ ᱥᱮᱠᱨᱮᱴᱟᱨᱤ ᱩᱱ ᱡᱚᱦᱚᱜ ᱠᱚ ᱵᱟᱪᱷᱟᱣ ᱠᱤᱫᱤᱧᱟ᱾ ᱟᱨ ᱢᱩᱪᱤᱨᱟᱢ ᱦᱮᱢᱵᱨᱚᱢ ᱫᱚ ᱩᱱ ᱡᱚᱦᱚᱜ ᱥᱮᱠᱨᱮᱴᱟᱨᱤ ᱛᱟᱦᱮᱸ᱾ ᱟᱫᱚ ᱱᱚᱜᱼᱚ ᱱᱚᱝᱠᱟ ᱛᱮ ᱡᱚᱠᱷᱚᱱ ᱟᱞᱮ ᱞᱮ ᱦᱮᱡ ᱮᱱᱟ ᱥᱮᱢᱞᱮᱫ ᱨᱮ, ᱩᱱ ᱡᱚᱦᱚᱜ ᱠᱷᱚᱱᱟᱜ ᱱᱩᱠᱤᱱ ᱜᱚᱲᱚᱢ ᱦᱟᱲᱟᱢ ᱡᱟᱦᱟᱸ ᱵᱟᱲᱦᱟ ᱵᱮᱥᱨᱟ ᱛᱤᱠᱤᱱ ᱥᱟᱞᱟᱜ ᱫᱚ ᱤᱧᱟᱹᱜ ᱫᱚ ᱟᱹᱰᱤ ᱟᱨᱦᱚᱸ ᱥᱟᱶᱛᱟ ᱠᱟᱹᱢᱤ ᱨᱮ ᱡᱩᱲᱟᱹᱣ ᱮᱱᱟ᱾ ᱤᱧ ᱜᱮ ᱯᱟᱞᱮᱱ ᱩᱱ ᱡᱚᱦᱚᱜ ᱫᱚ ᱢᱟᱱᱮ ᱚᱞᱚᱜ ᱠᱚᱲᱟ ᱤᱧ ᱮᱠᱞᱟ ᱜᱤᱧ ᱛᱟᱦᱮᱸᱭᱟ, ᱥᱮᱢᱞᱮᱫ ᱫᱚ ᱪᱤᱞᱤ ᱦᱚᱸ ᱚᱱᱠᱟ ᱫᱚ ᱵᱟᱝ ᱠᱚ ᱥᱮᱱᱚᱜ ᱠᱟᱱ ᱛᱟᱦᱮᱸᱫ᱾ ᱛᱚ ᱤᱱᱟᱹ ᱥᱮᱨᱢᱟ ᱠᱷᱚᱱ ᱜᱮ ᱟᱞᱮ ᱚᱠᱟ ᱥᱮᱨᱢᱟ ᱞᱮ ᱮᱦᱚᱵ ᱠᱮᱜᱼᱟ, ᱡᱚᱠᱷᱚᱱ ᱮᱠᱫᱚᱢ ᱩᱱ ᱡᱚᱦᱚᱜ ᱫᱚ ᱥᱮᱢᱞᱮᱫ ᱨᱮ ᱪᱮᱫ ᱦᱚᱸ ᱚᱱᱠᱟ ᱫᱚ ᱯᱨᱮᱥ ᱛᱟᱦᱮᱸ ᱠᱟᱱᱟ, ᱚᱱᱟ ᱦᱚᱸ ᱨᱟᱹᱯᱩᱫ ᱪᱟᱵᱟ ᱞᱮᱱ ᱛᱟᱦᱮᱸᱫ᱾ ᱯᱨᱮᱥ ᱡᱚᱠᱷᱚᱱ ᱨᱟᱹᱯᱩᱫ ᱪᱟᱵᱟ ᱞᱮᱱᱟ, ᱡᱚᱛᱚ ᱞᱮ ᱩᱭᱦᱟᱹᱨ ᱠᱮᱜᱼᱟ, ᱢᱮᱱᱟ ᱠᱚ ᱯᱨᱮᱥ ᱵᱚᱱ ᱡᱩᱛᱨᱟᱹᱣ ᱨᱩᱣᱟᱹᱲᱟ ᱟᱨ ᱥᱟᱜᱮᱱ ᱥᱟᱠᱟᱢ ᱵᱚᱱ ᱪᱷᱟᱯᱟᱭᱟ᱾ ᱮᱛᱚᱦᱚᱵ ᱚᱱᱟ ᱢᱤᱴᱤᱝ ᱨᱮᱜᱮ, ᱮᱠᱡᱤᱠᱤᱭᱩᱴᱤᱵᱷ ᱢᱤᱴᱤᱝ ᱞᱮ ᱫᱩᱲᱩᱵ ᱮᱱᱟ᱾ ᱟᱫᱚ ᱡᱚᱠᱷᱚᱱ ᱱᱚᱣᱟ ᱨᱟᱠᱟᱵ ᱮᱱᱟ, ᱥᱟᱜᱮᱱ ᱥᱟᱠᱟᱢ ᱵᱚᱱ ᱪᱷᱟᱯᱟ ᱨᱩᱣᱟᱹᱲᱟ ᱟᱨ ᱯᱨᱮᱥ ᱵᱚᱱ ᱡᱩᱛᱨᱟᱹᱣ ᱨᱩᱣᱟᱹᱲᱟ, ᱟᱫᱚ ᱩᱱ ᱡᱚᱦᱚᱜ ᱠᱤᱪᱚ ᱠᱤᱥᱳᱨᱤ ᱯᱨᱤᱱᱴᱤᱝ ᱯᱨᱮᱥ ᱛᱟᱦᱮᱸ ᱠᱟᱱᱟ, ᱩᱱᱠᱩ ᱠᱚ ᱢᱮᱱᱮᱜᱼᱟ, ᱵᱟᱨᱤᱱ ᱱᱚᱣᱟ ᱯᱷᱟᱥᱴ ᱴᱟᱭᱤᱢ ᱫᱚ ᱱᱚᱰᱮ ᱠᱤᱪᱚ ᱠᱤᱥᱳᱨᱤ ᱯᱨᱤᱱᱴᱤᱝ ᱯᱨᱮᱥ ᱠᱷᱚᱱ ᱵᱚᱱ ᱪᱷᱟᱯᱟᱭᱟ᱾ ᱟᱫᱚ ᱚᱸᱰᱮ ᱚᱱᱟ ᱠᱚ ᱦᱤᱥᱟᱹᱵ ᱵᱟᱲᱟ ᱠᱮᱜᱼᱟ, ᱢᱮᱱᱮᱜᱼᱟ ᱠᱚ 1000 ᱠᱚᱯᱤ ᱠᱚ ᱟᱞᱮ 150 ᱴᱟᱠᱟ ᱛᱮᱠᱷᱟᱱ ᱟᱞᱮ ᱞᱮ ᱪᱷᱟᱯᱟ ᱟᱯᱮᱭᱟ᱾ ᱮᱱᱠᱷᱟᱱ ᱫᱚ 150 ᱴᱟᱠᱟ, ᱤᱱᱟᱹ ᱵᱮᱲᱟ ᱨᱮ ᱯᱩᱭᱥᱟᱹ ᱠᱚᱢᱟ ᱵᱟᱝ ᱛᱟᱦᱮᱸ ᱠᱟᱱᱟ ᱥᱮᱢᱞᱮᱫ ᱨᱮ᱾ ᱟᱫᱚ ᱤᱧ ᱫᱚ ᱤᱧ ᱦᱟᱸᱠᱟᱣ ᱜᱚᱫ ᱠᱟᱜ ᱱᱟᱧ, ᱢᱮᱱᱮ ᱤᱧ ᱫᱚ 100 ᱴᱟᱠᱟ ᱯᱩᱭᱥᱟᱹᱧ ᱮᱢᱚᱜᱼᱟ᱾ ᱤᱧ ᱡᱚᱠᱷᱚᱱ 100 ᱴᱟᱠᱟ ᱯᱩᱭᱥᱟᱹ ᱮᱢᱚᱜ ᱤᱧ ᱨᱮᱵᱮᱱ ᱮᱱᱟ, ᱵᱟᱲᱦᱟᱣ ᱥᱟᱸᱜᱮ ᱥᱟᱸᱜᱮ ᱵᱮᱨᱮᱫ ᱮᱱᱟᱭ, ᱢᱮᱱᱮ ᱤᱧ 50 ᱴᱟᱠᱟᱧ ᱮᱢᱚᱜᱼᱟ ᱢᱮᱱᱮ᱾ ᱛᱟᱭᱱᱚᱢ ᱫᱚ 150 ᱛᱮ ᱡᱟᱭᱦᱳᱠ ᱯᱩᱭᱥᱟᱹ ᱞᱮ ᱡᱩᱜᱟᱹᱲ ᱠᱮᱫ ᱛᱮ 150 ᱴᱟᱠᱟ ᱛᱮ ᱥᱟᱜᱮᱱ ᱥᱟᱠᱟᱢ ᱞᱮ ᱪᱷᱟᱯᱟ ᱮᱦᱚᱵ ᱠᱮᱫ᱾ ᱵᱟᱨᱭᱟ ᱤᱥᱩ ᱚᱸᱰᱮ ᱠᱷᱚᱱ ᱞᱮ ᱪᱷᱟᱯᱟ ᱠᱮᱫ ᱛᱟᱭᱱᱚᱢ, ᱩᱱ ᱡᱚᱦᱚᱜ ᱟᱹᱰᱤ ᱢᱟᱨᱮ ᱠᱟᱹᱢᱤ ᱦᱚᱲ ᱡᱟᱦᱟᱸᱭ ᱯᱨᱮᱥ ᱠᱟᱹᱢᱤ ᱠᱟᱱ ᱛᱟᱦᱮᱸᱫ, ᱴᱷᱟᱹᱠᱩᱨ ᱫᱟᱥ ᱢᱟᱨᱰᱤ, ᱛᱮᱛᱲᱟ ᱨᱤᱱᱤᱡ, ᱩᱱᱤ ᱴᱷᱮᱱᱤᱧ ᱪᱟᱞᱟᱣ ᱮᱱᱟᱧ, ᱢᱮᱛᱟᱭ ᱠᱟᱱᱟ, "ᱫᱟᱫᱟ, ᱫᱮᱞᱟ ᱟᱹᱵᱤᱱ ᱯᱨᱮᱥ ᱱᱚᱣᱟ ᱡᱩᱛᱨᱟᱹᱣ ᱵᱤᱱ, ᱪᱮᱫ ᱠᱚ ᱚᱵᱷᱟᱵᱽ ᱢᱮᱱᱟᱜᱼᱟ ᱚᱱᱟ ᱠᱚ ᱧᱮᱞ ᱵᱤᱱ ᱟᱨ ᱯᱨᱮᱥ ᱵᱚᱱ ᱪᱟᱹᱞᱩ ᱨᱩᱣᱟᱹᱲᱟ᱾" ᱚᱱᱠᱟᱛᱮ ᱛᱟᱯᱚᱨᱮ ᱫᱚ ᱩᱱᱤ ᱦᱮᱡ ᱮᱱᱟᱭ, ᱧᱮᱞ ᱵᱟᱲᱟ ᱠᱮᱜᱼᱟᱭ᱾ ᱩᱱ ᱡᱚᱦᱚᱜ ᱫᱚ ᱚᱱᱟ ᱞᱮᱵᱮᱫ ᱢᱮᱥᱤᱱ ᱛᱟᱦᱮᱸ ᱠᱟᱱᱟ ᱰᱷᱤᱝᱠᱤ ᱞᱮᱠᱟ᱾ ᱟᱫᱚ ᱚᱸᱰᱮ ᱠᱷᱚᱱ ᱛᱟᱯᱚᱨᱮ ᱞᱮ ᱮᱦᱚᱵ ᱠᱮᱜᱼᱟ᱾ ᱚᱱᱟ ᱠᱚ ᱡᱩᱛᱨᱟᱹᱣ ᱵᱟᱲᱟ ᱠᱮᱫ ᱛᱮ ᱚᱱᱟ ᱥᱤᱨᱤᱡᱽ ᱠᱚᱭ ᱫᱩᱞ ᱠᱮᱜᱼᱟ, ᱜᱟᱹᱲᱫᱷᱩᱢ ᱠᱚᱭ ᱵᱮᱱᱟᱣ ᱠᱮᱜᱼᱟ, ᱥᱟᱜᱮᱱ ᱥᱟᱠᱟᱢ ᱥᱮᱢᱞᱮᱫ ᱠᱷᱚᱱ ᱞᱮ ᱪᱷᱟᱯᱟ ᱠᱮᱜᱼᱟ᱾ ᱩᱱ ᱡᱚᱦᱚᱜ ᱵᱟᱲᱦᱟ ᱵᱟᱹᱵᱩ ᱛᱤᱠᱤᱱ ᱫᱚ ᱡᱚᱛᱚ ᱫᱷᱟᱣ ᱜᱮ ᱢᱤᱢᱤᱫᱴᱟᱝ ᱟᱨᱴᱤᱠᱮᱞ ᱠᱤᱱ ᱚᱞ ᱛᱟᱦᱮᱸ ᱫᱚ᱾ ᱥᱟᱜᱮᱱ ᱥᱟᱠᱟᱢ ᱨᱮ ᱟᱹᱠᱤᱱᱟᱜ ᱟᱨᱴᱤᱠᱮᱞ ᱫᱚ ᱛᱟᱦᱮᱱ ᱜᱮᱭᱟ᱾ ᱟᱨ ᱚᱱᱠᱟᱱ ᱢᱚᱡᱽ ᱟᱨᱴᱤᱠᱮᱞ ᱠᱤᱱ ᱚᱞ ᱛᱟᱦᱮᱸᱫ, ᱛᱚ ᱢᱟᱱᱮ ᱟᱹᱰᱤ ᱦᱟᱦᱟᱲᱟ ᱜᱮ ᱵᱩᱡᱷᱟᱹᱜᱼᱟ᱾ ᱱᱤᱛᱚᱜ ᱦᱚᱸ ᱚᱱᱠᱟᱱᱟᱜ ᱫᱚ ᱟᱵᱚᱨᱮᱱ ᱚᱱᱚᱞᱤᱭᱟᱹ ᱠᱚ ᱟᱹᱣᱨᱤ ᱠᱚ ᱚᱞ ᱜᱟᱱᱟ᱾ ᱢᱤᱢᱤᱫᱴᱟᱝ ᱛᱟᱹᱠᱤᱱ ᱚᱞ, ᱚᱱᱟ ᱫᱚ ᱦᱩᱭᱩᱜ ᱠᱟᱱᱟ ᱵᱩᱨᱩ ᱥᱤᱢ ᱛᱮ ᱩᱫᱷᱟᱹᱨ ᱦᱟᱞᱟ, ᱜᱷᱚᱲᱟ ᱠᱟᱛᱮ ᱞᱩᱦᱩᱠ ᱟᱨ ᱵᱟᱱᱴᱷᱟ ᱵᱷᱚᱫᱨᱚ, ᱱᱚᱜᱼᱚ ᱱᱚᱝᱠᱟᱱᱟᱜ ᱠᱚ ᱟᱹᱰᱤ ᱞᱮᱠᱟᱱ ᱞᱮᱠᱟᱱᱟᱜ ᱮᱠᱫᱚᱢ ᱠᱚᱢᱮᱰᱤᱭᱟᱱ ᱞᱮᱠᱟᱱᱟᱜ ᱠᱟᱛᱷᱟ ᱦᱚᱸᱠᱤᱱ ᱚᱞ ᱟᱠᱟᱫᱼᱟ, ᱟᱹᱰᱤ ᱱᱟᱯᱟᱭ᱾ ᱟᱫᱚ ᱱᱩᱠᱤᱱ ᱩᱱ ᱡᱚᱦᱚᱜ ᱫᱚ ᱱᱩᱠᱤᱱ ᱥᱟᱞᱟᱜ ᱫᱚ ᱥᱟᱶᱛᱟ ᱞᱮᱠᱟᱛᱮ, ᱢᱟᱲᱟᱝ ᱢᱟ ᱜᱚᱲᱚᱢ ᱦᱟᱲᱟᱢ ᱞᱮᱠᱟᱛᱮ ᱩᱨᱩᱢ ᱦᱩᱭ ᱞᱮᱱᱟ, ᱥᱟᱶᱛᱟ ᱠᱟᱹᱢᱤ ᱞᱮᱠᱟᱛᱮ ᱱᱩᱠᱤᱱ ᱥᱟᱞᱟᱜ ᱫᱚ ᱩᱨᱩᱢ ᱛᱟᱞᱮ ᱦᱩᱭᱮᱱᱟ᱾ ᱤᱱᱟᱹ ᱛᱟᱭᱱᱚᱢ ᱜᱮ, ᱤᱱᱟᱹ 76 ᱨᱮᱜᱮ ᱟᱞᱮ ᱦᱮᱡ ᱮᱱ ᱛᱟᱭᱱᱚᱢ, ᱜᱩᱨᱩ ᱜᱚᱢᱠᱮ ᱛᱟᱭᱱᱚᱢ ᱫᱚ ᱨᱚᱱᱚᱲᱮ ᱴᱨᱮᱱᱤᱝ ᱠᱮᱫ ᱞᱮᱭᱟ ᱢᱤᱫ ᱵᱚᱸᱜᱟ ᱫᱤᱱ᱾ ᱱᱚᱣᱟ ᱡᱟᱦᱟᱸ ᱱᱤᱛᱚᱜ ᱡᱟᱦᱟᱸ ᱨᱚᱱᱚᱲ ᱪᱷᱟᱯᱟ ᱟᱠᱟᱱᱟ, ᱚᱱᱟ ᱫᱚ ᱩᱱ ᱡᱚᱦᱚᱜ ᱫᱚ ᱵᱟᱭ ᱪᱷᱟᱯᱟ ᱞᱮᱱ ᱛᱟᱦᱮᱸᱫ᱾ ᱵᱟᱹᱨᱯᱟᱫᱟ ᱨᱮ ᱜᱩᱨᱩ ᱜᱚᱢᱠᱮ ᱚᱱᱟ ᱯᱟᱹᱨᱥᱤ ᱤᱛᱩᱱᱮ ᱠᱚᱨᱟᱣ ᱞᱮᱫ ᱛᱟᱦᱮᱸᱫ, ᱚᱱᱟ ᱯᱟᱹᱨᱥᱤ ᱤᱛᱩᱱ ᱦᱚᱸ ᱪᱷᱟᱯᱟ ᱞᱮᱱ ᱛᱟᱦᱮᱸᱫ᱾ ᱤᱱᱟᱹ ᱛᱟᱭᱱᱚᱢ ᱫᱚ ᱨᱚᱱᱚᱲ ᱡᱚᱠᱷᱚᱱ ᱪᱷᱟᱯᱟ ᱢᱟᱲᱟᱝ ᱨᱮ ᱟᱞᱮ ᱠᱚ ᱩᱱ ᱡᱚᱦᱚᱜ ᱢᱤᱫ ᱵᱚᱸᱜᱟᱭ ᱯᱟᱲᱦᱟᱣ ᱠᱮᱫ ᱞᱮᱭᱟ᱾ ᱟᱨ ᱩᱱ ᱡᱚᱦᱚᱜ ᱫᱚ ᱵᱤᱦᱟᱨ ᱠᱷᱚᱱ, ᱵᱮᱝᱜᱚᱞ ᱠᱷᱚᱱ ᱟᱨ ᱳᱰᱤᱥᱟ ᱠᱷᱚᱱ ᱚᱱᱠᱟᱛᱮ ᱯᱟᱞᱮᱱ 100 ᱜᱟᱱ ᱦᱚᱲ ᱩᱱ ᱡᱚᱦᱚᱜ ᱞᱮ ᱮᱰᱢᱤᱥᱚᱱ ᱞᱮᱱ ᱛᱟᱦᱮᱸᱫ᱾ ᱜᱩᱨᱩ ᱜᱚᱢᱠᱮ ᱚᱸᱰᱮ, ᱜᱩᱨᱩ ᱜᱚᱢᱠᱮ ᱟᱥᱮᱠᱟ ᱨᱮ ᱛᱟᱦᱮᱸ ᱠᱟᱛᱮ ᱜᱮ ᱢᱤᱫ ᱵᱚᱸᱜᱟ ᱫᱤᱱᱮ ᱯᱟᱲᱦᱟᱣ ᱠᱮᱫ ᱞᱮᱭᱟ᱾ ᱤᱱ ᱡᱚᱦᱚᱜ ᱠᱷᱚᱱ ᱜᱮ ᱤᱧ ᱫᱚ ᱜᱩᱨᱩ ᱜᱚᱢᱠᱮ ᱥᱟᱞᱟᱜ ᱢᱮᱥᱟᱜ ᱨᱮᱱᱟᱜ ᱦᱚᱸ ᱫᱟᱣ ᱤᱧ ᱧᱟᱢ ᱠᱮᱜᱼᱟ᱾ ᱟᱨ ᱥᱮᱢᱞᱮᱫ ᱨᱮᱜᱤᱧ ᱛᱟᱦᱮᱱ ᱠᱟᱱ ᱛᱟᱦᱮᱸᱫ᱾ ᱡᱟᱦᱟᱱᱟᱜ ᱠᱟᱹᱢᱤ ᱤᱧ ᱜᱮᱠᱚ ᱟᱹᱪᱩᱧᱟ ᱜᱤᱫᱽᱨᱟᱹ ᱠᱚᱲᱟ ᱦᱤᱥᱟᱹᱵ ᱛᱮ᱾ ᱟᱫᱚ ᱤᱧ ᱦᱚᱸ ᱠᱩᱨᱩᱢᱩᱴᱩᱧ ᱪᱷᱩᱴᱟᱹᱜᱼᱟ᱾ ᱥᱮᱢᱞᱮᱫ ᱨᱮᱜᱤᱧ ᱛᱟᱦᱮᱸ ᱠᱟᱱᱟ, ᱜᱩᱨᱩ ᱜᱚᱢᱠᱮ ᱦᱚᱸ ᱚᱸᱰᱮ ᱜᱮ ᱛᱟᱦᱮᱸ ᱠᱟᱱᱟᱭ, ᱥᱟᱝᱠᱷᱚ ᱛᱤᱠᱤᱱ ᱚᱸᱰᱮ ᱜᱮᱠᱤᱱ ᱛᱟᱦᱮᱸ ᱠᱟᱱᱟ, ᱟᱞᱮ ᱢᱤᱫ ᱴᱷᱮᱱ ᱞᱮ ᱛᱟᱦᱮᱸᱭᱟ᱾ ᱟᱫᱚ ᱱᱚᱝᱠᱟᱛᱮ ᱵᱟᱲᱦᱟ ᱵᱟᱹᱵᱩ ᱛᱤᱠᱤᱱ ᱦᱚᱸ ᱚᱱᱟ ᱥᱩᱨ ᱨᱮᱜᱮ ᱚᱲᱟᱜ ᱛᱟᱹᱠᱤᱱ ᱢᱮᱱᱟᱜᱼᱟ, ᱥᱮᱢᱞᱮᱫ ᱥᱩᱨ ᱨᱮᱜᱮ, ᱚᱸᱰᱮ ᱜᱮᱠᱤᱱ ᱛᱟᱦᱮᱸᱭᱟ᱾ ᱟᱫᱚ ᱫᱤᱱ ᱜᱮ ᱟᱹᱭᱩᱵ ᱵᱮᱲᱟ ᱱᱚᱝᱠᱟ ᱞᱮ ᱜᱟᱯᱟᱞ ᱢᱟᱨᱟᱣᱟ, ᱦᱤᱡᱩᱜ ᱟᱞᱮ, ᱫᱩᱲᱩᱵ ᱠᱚᱜᱼᱟ ᱞᱮ, ᱟᱞᱳᱪᱚᱱᱟᱭᱟᱞᱮ᱾ ᱚᱱᱠᱟᱛᱮ ᱥᱟᱜᱮᱱ ᱥᱟᱠᱟᱢ ᱩᱱᱟᱹᱜ ᱨᱤᱦᱤᱴ ᱦᱩᱭᱱᱟ, ᱚᱱᱟ ᱥᱟᱜᱮᱱ ᱥᱟᱠᱟᱢ ᱪᱟᱹᱞᱩᱭᱮᱱᱟ᱾ ᱤᱱᱟᱹ ᱛᱟᱭᱱᱚᱢ ᱠᱷᱟᱱ ᱜᱮ 77 ᱨᱮ ᱚᱞ ᱤᱱᱰᱤᱭᱟ ᱥᱟᱱᱛᱟᱲ ᱠᱚᱣᱟᱜ ᱢᱤᱫᱩᱱ ᱱᱚᱰᱮ ᱡᱷᱟᱲᱜᱨᱟᱢ ᱨᱮ ᱯᱨᱳᱜᱨᱟᱢ ᱦᱩᱭᱮᱱᱟ᱾ ᱚᱱᱟ ᱢᱤᱫᱩᱱ ᱨᱮᱦᱚᱸ ᱤᱧ ᱟᱨ ᱢᱤᱫᱴᱟᱝ ᱵᱟᱨᱭᱟ, ᱩᱱᱤ ᱨᱚᱛᱱᱟᱠᱚᱨ ᱢᱩᱨᱢᱩᱭ ᱛᱟᱦᱮᱸ ᱠᱟᱱᱟ, ᱟᱹᱞᱤᱧ ᱯᱨᱚᱛᱷᱚᱢ ᱮᱛᱚᱦᱚᱵ ᱢᱤᱴᱤᱝ ᱞᱤᱧ ᱪᱟᱞᱟᱜᱼᱟ᱾ ᱚᱱᱟ ᱢᱤᱴᱤᱝ ᱞᱤᱧ ᱯᱟᱨᱴᱤᱥᱤᱯᱮᱴ ᱠᱮᱜᱼᱟ᱾ ᱫᱤᱱ ᱫᱷᱟᱨᱡᱚ ᱦᱚᱸ ᱦᱩᱭᱮᱱᱟ, 77 ᱯᱷᱮᱵᱽᱨᱩᱣᱟᱨᱤ, ᱟᱫᱚ 18, 19, 20 ᱚᱱᱠᱟ ᱫᱷᱟᱨᱟᱧ ᱵᱩᱡᱷᱟᱹᱣᱮᱜᱼᱟ᱾ ᱟᱫᱚ ᱚᱱᱟ ᱯᱮ ᱢᱟᱦᱟ ᱢᱤᱴᱤᱝ ᱦᱩᱭᱮᱱᱟ᱾ ᱩᱱ ᱡᱚᱦᱚᱜ ᱪᱟᱸᱫᱟ ᱪᱟᱯᱲᱟ ᱨᱮᱱᱟᱜ ᱠᱟᱛᱷᱟ ᱨᱟᱠᱟᱵ ᱮᱱᱟ ᱡᱚᱠᱷᱚᱱ, ᱢᱟᱱᱮ ᱳᱰᱤᱥᱟ ᱠᱳᱴᱟ ᱩᱱ ᱡᱚᱦᱚᱜ ᱫᱚ 10,000 ᱛᱟᱦᱮᱸ ᱠᱟᱱᱟ᱾ ᱵᱤᱦᱟᱨ 10,000 ᱮᱢᱚᱜᱼᱟ, ᱳᱰᱤᱥᱟ 10,000 ᱮᱢᱚᱜᱼᱟ, ᱵᱮᱝᱜᱚᱞ 10,000 ᱮᱢᱚᱜᱼᱟ᱾ ᱴᱟᱠᱟ ᱯᱩᱭᱥᱟᱹ ᱨᱮᱱᱟᱜ ᱦᱚᱸ ᱢᱤᱫᱴᱟᱝ ᱟᱹᱰᱤ ᱢᱟᱨᱟᱝ ᱟᱱᱟᱴ ᱜᱮ ᱛᱟᱦᱮᱸ ᱠᱟᱱᱟ᱾ ᱛᱚ ᱪᱮᱫ ᱵᱚᱱ ᱪᱤᱠᱟᱹᱭᱟ? ᱛᱚ ᱱᱚᱝᱠᱟ ᱜᱮ ᱥᱮᱛᱟᱜ ᱠᱷᱚᱱ ᱞᱮ ᱫᱟᱬᱟᱱᱟ ᱮᱠᱫᱚᱢ ᱨᱮ ᱪᱟᱸᱫᱟ ᱪᱟᱯᱚᱲ᱾ ᱵᱟᱲᱦᱟ ᱵᱟᱹᱵᱩ ᱛᱤᱠᱤᱱ ᱠᱩᱪᱨᱤ ᱵᱟᱹᱜᱤ ᱠᱟᱛᱮ ᱴᱟᱠᱟ ᱩᱴᱷᱟᱹᱣ ᱞᱮ ᱪᱟᱞᱟᱜ᱾ ᱜᱚᱴᱟ ᱚᱠᱟ ᱠᱚᱨᱮ ᱵᱷᱟᱹᱴᱤ, ᱚᱠᱟ ᱠᱚᱨᱮ ᱱᱚᱣᱟ ᱮᱠᱵᱟᱨᱮ ᱚᱱᱟ ᱠᱚᱱᱴᱨᱟᱠᱴᱚᱨ ᱠᱚ, ᱦᱟᱹᱱᱤ ᱠᱚ, ᱱᱟᱹᱭ ᱠᱚ, ᱪᱟᱹᱠᱨᱤᱭᱟᱹ ᱠᱚᱲᱟ ᱠᱚ, ᱮᱢᱟᱱ ᱠᱚ, ᱱᱚᱜᱼᱚ ᱱᱚᱝᱠᱟ ᱠᱚᱭ ᱠᱚᱭ ᱛᱮ ᱱᱚᱣᱟ ᱥᱮᱢᱞᱮᱫ ᱦᱟᱨᱟ ᱵᱩᱨᱩ ᱦᱩᱭ ᱟᱠᱟᱱᱟ᱾ ᱛᱚ ᱚᱱᱟᱛᱮ ᱛᱚ ᱱᱩᱠᱤᱱᱟᱜ ᱮᱱᱮᱢ ᱵᱟᱲᱦᱟ ᱵᱟᱹᱵᱩ ᱛᱤᱠᱤᱱᱟᱜ ᱫᱚ ᱟᱹᱰᱤ ᱰᱷᱮᱨ ᱜᱮᱭᱟ᱾ ᱟᱨ ᱱᱚᱣᱟ ᱢᱟᱲᱟᱝ ᱨᱮ, ᱛᱟᱯᱚᱨᱮ ᱚᱸᱰᱮ ᱠᱷᱚᱱᱟᱜ ᱱᱩᱠᱤᱱ ᱥᱟᱞᱟᱜ ᱡᱚᱠᱷᱚᱱ ᱟᱹᱰᱤ ᱜᱟᱱᱤᱧ ᱢᱮᱥᱟ ᱤᱫᱤᱭᱮᱱᱟ, ᱛᱟᱭᱱᱚᱢᱤᱧ ᱵᱟᱲᱟᱭ ᱠᱮᱜᱼᱟ ᱡᱮ ᱱᱚᱣᱟ ᱢᱟᱲᱟᱝ ᱨᱮᱦᱚᱸ ᱱᱩᱠᱤᱱ ᱫᱚ ᱟᱹᱠᱤᱱᱟᱜ ᱠᱚᱲᱟ ᱵᱤᱫᱟᱹᱞ ᱠᱷᱚᱱ ᱡᱟᱹᱛᱤ ᱥᱟᱶᱛᱟ, ᱫᱷᱚᱨᱚᱢ, ᱡᱟᱹᱛᱤ ᱥᱟᱶᱛᱟ ᱟᱨ ᱫᱤᱥᱚᱢ ᱞᱟᱹᱜᱤᱫ ᱟᱹᱰᱤ ᱜᱮ ᱛᱟᱹᱠᱤᱱ ᱫᱚᱨᱚᱫ ᱛᱟᱦᱮᱸ ᱠᱟᱱᱟ᱾ ᱥᱮᱢᱞᱮᱫ ᱨᱮ ᱤᱧ ᱡᱟᱦᱟᱸ ᱛᱤᱱᱟᱹᱜ ᱤᱧ ᱵᱟᱲᱟᱭ ᱟᱠᱟᱫ ᱠᱤᱱᱟᱹᱧ, ᱡᱟᱦᱟᱸ ᱛᱤᱱᱟᱹᱜ ᱱᱩᱠᱤᱱ ᱥᱟᱞᱟᱜ ᱤᱧ ᱠᱟᱹᱢᱤ ᱟᱠᱟᱫᱼᱟ, ᱱᱩᱠᱤᱱ ᱫᱚ ᱟᱹᱰᱤ ᱜᱮᱠᱤᱱ ᱡᱷᱩᱸᱠᱤᱭᱟ, ᱛᱤᱥ ᱨᱮᱦᱚᱸ ᱜᱮ ᱢᱚᱱᱮ ᱵᱟᱹᱠᱤᱱ ᱞᱤᱪᱟᱹᱲᱟ᱾ ᱟᱨ ᱥᱟᱨᱟ ᱞᱮᱛᱟᱲ ᱠᱟᱹᱢᱤ ᱨᱮᱫᱚ ᱠᱤᱱ ᱢᱟᱲᱟᱝᱚᱜᱼᱟ᱾ ᱛᱤᱱ ᱡᱚᱦᱚᱜ ᱵᱮᱛᱠᱩᱸᱫᱽᱨᱤ ᱰᱟᱹᱦᱤ ᱢᱤᱴᱤᱝ ᱦᱩᱭᱱᱟ 77 ᱨᱮ, ᱩᱱ ᱡᱚᱦᱚᱜ ᱢᱟᱱᱮ ᱟᱹᱠᱤᱱ ᱠᱤᱱ ᱢᱮᱱ ᱠᱮᱜᱼᱟ, ᱮᱠᱫᱚᱢ ᱟᱞᱮ ᱫᱚ ᱥᱟᱭᱠᱮᱞ ᱛᱮᱞᱮ ᱪᱟᱞᱟᱜᱼᱟ, ᱥᱟᱭᱠᱮᱞ ᱛᱮᱞᱮ ᱪᱟᱞᱟᱜᱼᱟ᱾ ᱤᱧ ᱟᱨ ᱩᱱ ᱡᱚᱦᱚᱜ ᱫᱚ ᱤᱧ ᱟᱨ ᱩᱱᱤ ᱞᱟᱹᱪᱷᱩ ᱠᱤᱥᱠᱩ ᱢᱤᱫᱴᱟᱝ ᱛᱟᱦᱮᱸ ᱠᱟᱱᱟᱭ ᱵᱩᱰᱟᱹ ᱴᱷᱤᱠᱟᱹ ᱨᱤᱱᱤᱡ, ᱩᱱ ᱡᱚᱦᱚᱜ ᱫᱚ ᱩᱱᱤ ᱫᱚ ᱫᱤᱥᱚᱢ ᱜᱚᱰᱮᱛ ᱦᱚᱸ ᱛᱟᱦᱮᱸ ᱠᱟᱱᱟᱭ᱾ ᱟᱫᱚ ᱩᱱᱤ ᱟᱨ ᱤᱧ ᱫᱚ ᱮᱰᱵᱷᱟᱱᱥ ᱠᱚ ᱵᱷᱮᱡᱟ ᱠᱮᱫ ᱞᱤᱧᱟ ᱵᱟᱨᱥᱤᱧ ᱢᱟᱲᱟᱝ ᱨᱮ ᱵᱮᱛᱠᱩᱸᱫᱽᱨᱤ ᱰᱟᱹᱦᱤ ᱛᱮ᱾ ᱚᱸᱰᱮ ᱪᱟᱞᱟᱣ ᱠᱟᱛᱮ ᱟᱥᱟᱢ ᱦᱚᱲ ᱥᱟᱞᱟᱜ ᱞᱤᱧ ᱧᱟᱯᱟᱢ ᱮᱱᱟ᱾ ᱩᱱᱠᱩ ᱥᱟᱞᱟᱜ ᱧᱟᱯᱟᱢ ᱠᱟᱛᱮ ᱚᱸᱰᱮ ᱞᱮ ᱜᱟᱯᱟᱞ ᱢᱟᱨᱟᱣ ᱮᱱᱟ᱾ ᱫᱚᱥᱟᱨ ᱦᱤᱞᱳᱜ ᱠᱷᱟᱱ ᱫᱚ ᱱᱚᱛᱮ ᱠᱷᱚᱱᱟᱜ ᱵᱟᱲᱦᱟᱣ ᱵᱟᱹᱵᱩ ᱛᱟᱠᱚ ᱟᱠᱚᱣᱟᱜ ᱴᱤᱢ ᱪᱟᱞᱟᱣ ᱮᱱᱟ, ᱥᱟᱭᱠᱮᱞ ᱛᱮ ᱟᱹᱭᱩᱨ ᱠᱮᱫ ᱠᱚᱣᱟᱭ᱾ ᱮᱠᱫᱚᱢ ᱟᱡᱟᱜ ᱟᱹᱱᱟᱹᱭᱩᱨ ᱛᱮ ᱮᱠᱫᱚᱢ ᱥᱟᱭᱠᱮᱞ ᱛᱮᱠᱚ ᱥᱮᱴᱮᱨ ᱮᱱᱟ, 200 ᱜᱟᱱ 300 ᱜᱟᱱ ᱦᱚᱲ ᱮᱠᱫᱚᱢ᱾ ᱩᱱᱟᱹᱜ ᱜᱟᱱ ᱥᱟᱭᱠᱮᱞ ᱛᱮ ᱟᱹᱭᱩᱨ ᱤᱫᱤ ᱞᱮᱫ ᱠᱚ ᱛᱟᱦᱮᱸᱫ᱾ ᱚᱸᱰᱮ ᱜᱮᱞᱮ ᱫᱟᱠᱟ ᱩᱛᱩ ᱠᱮᱜᱼᱟ ᱞᱮ, ᱡᱚᱢ ᱠᱮᱜᱼᱟ ᱞᱮ, ᱯᱮ ᱢᱟᱦᱟ ᱢᱤᱴᱤᱝ ᱦᱩᱭᱱᱟ ᱟᱹᱰᱤ ᱡᱚᱢᱟᱴ ᱜᱮ᱾ ᱤᱱᱟᱹ ᱛᱟᱭᱱᱚᱢ ᱜᱮ ᱟᱵᱚᱣᱟᱜ ᱚᱱᱟ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ ᱢᱤᱫᱴᱟᱝ ᱮᱵᱷᱮᱱ ᱦᱩᱭᱱᱟ ᱟᱹᱰᱤ ᱢᱟᱨᱟᱝ᱾ ᱩᱱ ᱡᱚᱦᱚᱜ ᱚᱱᱟ ᱢᱤᱴᱤᱝ ᱨᱮᱫᱚ ᱟᱵᱚ ᱢᱟᱨᱟᱝ ᱯᱮᱲᱟ ᱞᱮᱠᱟ ᱛᱮᱫᱚ ᱥᱤᱵᱩ ᱥᱚᱨᱮᱱ ᱞᱮ ᱟᱹᱜᱩ ᱞᱮᱫᱮᱭᱟ, ᱟᱨ ᱜᱩᱱᱢᱟᱱ ᱯᱮᱲᱟ ᱞᱮᱠᱟ ᱛᱮᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱜᱮᱞᱮ ᱟᱹᱜᱩ ᱞᱮᱫ ᱠᱤᱱ ᱛᱟᱦᱮᱸᱫ᱾ ᱟᱫᱚ ᱩᱱ ᱡᱚᱦᱚᱜ ᱠᱚᱨᱮ ᱠᱷᱚᱱ ᱜᱮ ᱛᱟᱭᱱᱚᱢ ᱤᱱᱟᱹ ᱯᱮ ᱥᱮᱨᱢᱟ ᱴᱟᱨᱢ ᱫᱚ ᱟᱵᱚ ᱱᱩᱠᱤᱱ ᱠᱷᱮᱞᱟᱨᱟᱢ ᱵᱮᱥᱨᱟ ᱛᱟᱹᱠᱤᱱ ᱠᱤᱱ ᱛᱟᱦᱮᱸ ᱠᱟᱱᱟ ᱯᱨᱮᱥᱤᱰᱮᱱᱴ᱾ ᱤᱱᱟᱹ ᱛᱟᱭᱱᱚᱢ ᱫᱚ ᱫᱚᱲᱦᱟ ᱴᱟᱨᱢ ᱨᱮᱫᱚ ᱵᱟᱲᱦᱟᱣ ᱵᱟᱹᱵᱩ ᱛᱟᱹᱠᱤᱱ ᱠᱤᱱ ᱯᱨᱮᱥᱤᱰᱮᱱᱴ ᱮᱱᱟ, ᱟᱥᱮᱠᱟ ᱨᱮᱱ ᱯᱨᱮᱥᱤᱰᱮᱱᱴ ᱠᱤᱱ ᱦᱩᱭᱮᱱᱟ᱾ ᱟᱫᱚ ᱱᱚᱝᱠᱟ ᱜᱮ ᱛᱤᱱ ᱡᱚᱦᱚᱜ ᱥᱮᱢᱞᱮᱫ ᱨᱮᱱᱟᱜ ᱯᱩᱭᱥᱟᱹ ᱠᱚ ᱚᱵᱷᱟᱵᱽ ᱦᱩᱭᱩᱜᱼᱟ, ᱟᱫᱚ ᱢᱤᱫ ᱫᱷᱟᱣ ᱫᱚᱞᱮ ᱪᱟᱞᱟᱣ ᱮᱱᱟ ᱮᱠᱫᱚᱢ ᱵᱟᱨᱤ ᱠᱚᱞᱮᱠᱥᱚᱱ ᱨᱟᱩᱨᱠᱮᱞᱟ᱾ 5 ᱢᱟᱦᱟ ᱜᱟᱱ ᱞᱮ ᱛᱟᱦᱮᱸᱭᱮᱱᱟ ᱨᱟᱩᱨᱠᱮᱞᱟ ᱨᱮᱦᱚᱸ᱾ ᱟᱹᱠᱤᱱᱟᱜ ᱟᱹᱱᱟᱹᱭᱩᱨ ᱛᱮᱜᱮ, ᱵᱟᱲᱦᱟᱣ ᱵᱟᱹᱵᱩ ᱛᱟᱹᱠᱤᱱᱟᱜ ᱟᱹᱱᱟᱹᱭᱩᱨ ᱛᱮᱜᱮ ᱨᱟᱩᱨᱠᱮᱞᱟ ᱨᱮ 5 ᱢᱟᱦᱟ ᱠᱮᱢᱯ ᱠᱟᱛᱮ ᱚᱸᱰᱮ ᱰᱳᱨ ᱴᱩ ᱰᱳᱨ, ᱚᱲᱟᱜ ᱚᱲᱟᱜ ᱪᱟᱞᱟᱣ ᱠᱟᱛᱮ ᱡᱚᱛᱚ ᱟᱵᱚᱨᱮᱱ ᱪᱟᱹᱠᱨᱤᱭᱟᱹ ᱠᱚ ᱟᱹᱰᱤᱜᱟᱱ ᱜᱚᱲᱚ ᱠᱚ ᱮᱢ ᱞᱮᱜᱼᱟ᱾ ᱚᱱᱟᱛᱮ ᱥᱟᱜᱮᱱ ᱥᱟᱠᱟᱢ ᱩᱱ ᱡᱚᱦᱚᱜ ᱚᱱᱟ ᱠᱷᱚᱱ ᱜᱮ ᱟᱹᱰᱤ ᱡᱷᱩᱸᱠ ᱮᱠᱫᱚᱢ ᱵᱟᱨᱤ ᱥᱮᱢᱞᱮᱫ ᱫᱚ ᱪᱟᱪᱚ ᱠᱮᱴᱮᱡ ᱮᱱᱟ᱾ ᱤᱱᱟᱹ ᱥᱩᱢᱩᱝ ᱫᱚ ᱵᱟᱝᱟ, ᱚᱱᱟ ᱛᱟᱭᱱᱚᱢ ᱥᱩᱱᱫᱚᱨ ᱢᱳᱦᱚᱱ ᱦᱮᱢᱵᱨᱚᱢ ᱮᱱᱴᱷᱩ ᱦᱮᱢᱵᱨᱚᱢ, ᱥᱩᱨᱫᱷᱟᱹᱱ ᱦᱮᱢᱵᱨᱚᱢ, ᱥᱟᱢᱪᱚᱨᱚᱬ ᱦᱟᱸᱥᱫᱟ, ᱡᱟᱦᱟᱸᱭ ᱫᱮᱥ ᱯᱟᱨᱜᱟᱱᱟᱭ ᱛᱟᱦᱮᱸ ᱠᱟᱱᱟ, ᱱᱩᱠᱩ ᱡᱚᱛᱚ ᱦᱟᱲᱟᱢ ᱠᱚ ᱮᱠᱫᱚᱢ ᱵᱚᱞᱮ ᱱᱚᱣᱟ ᱥᱮᱢᱞᱮᱫ ᱨᱮᱠᱚ ᱥᱮᱞᱮᱫ ᱮᱱᱟ᱾ ᱢᱟᱱᱮ ᱱᱩᱱᱟᱹᱜ ᱨᱚᱢᱚᱡᱽ ᱩᱱ ᱡᱚᱦᱚᱜ ᱵᱩᱡᱷᱟᱹᱣ ᱮᱱᱟ᱾ ᱱᱚᱣᱟ ᱦᱟᱯ ᱤᱭᱟᱨᱞᱤ ᱠᱚᱱᱯᱷᱟᱨᱮᱱᱥ ᱠᱚ ᱦᱩᱭᱩᱜᱼᱟ, ᱚᱱᱟ ᱜᱚᱰᱟ ᱥᱟᱨᱮᱲ ᱩᱛᱟᱹᱨᱚᱜ ᱠᱟᱱ ᱛᱟᱦᱮᱸᱫ, ᱩᱱᱟᱹᱜ ᱦᱚᱲ ᱠᱚ ᱡᱟᱣᱨᱟᱜ ᱠᱟᱱ ᱛᱟᱦᱮᱸᱫ᱾ ᱢᱤᱫᱴᱟᱝ ᱟᱱᱫᱳᱞᱚᱱ ᱮᱠᱫᱚᱢ ᱨᱮ ᱢᱤᱫᱴᱟᱝ ᱱᱟᱣᱟ ᱞᱮᱠᱟᱱ ᱨᱩᱯ ᱜᱮ ᱦᱮᱡ ᱮᱱᱟ᱾ ᱚᱸᱰᱮ ᱠᱷᱚᱱᱟᱝ ᱡᱮ ᱚᱱᱟ ᱛᱟᱭᱱᱚᱢ, ᱚᱱᱟ ᱢᱟᱲᱟᱝ ᱫᱤᱱ ᱜᱮ ᱵᱟᱲᱦᱟ ᱵᱟᱹᱵᱩ ᱥᱟᱞᱟᱜ ᱞᱤᱧ ᱜᱟᱞᱢᱟᱨᱟᱣᱟ, ᱜᱚᱲᱚᱢ ᱦᱟᱲᱟᱢᱤᱧ ᱢᱮᱛᱟᱭᱟ, ᱟᱯᱮ ᱡᱚᱦᱚᱜ, ᱠᱚᱲᱟ ᱡᱚᱦᱚᱜ ᱪᱮᱫ ᱞᱮᱠᱟ ᱟᱢᱮᱢ ᱠᱟᱹᱢᱤ ᱠᱟᱱ ᱛᱟᱦᱮᱸᱫ, ᱚᱱᱟ ᱠᱟᱹᱴᱤᱡ ᱞᱟᱹᱭ ᱧᱚᱜ ᱢᱮᱥᱮ᱾ ᱟᱫᱚ ᱚᱱᱟ ᱡᱚᱠᱷᱚᱱᱮ ᱞᱟᱹᱭᱟ, ᱟᱫᱚᱭ ᱢᱮᱱᱟ, ᱮᱠᱫᱚᱢ ᱵᱟᱨᱮ ᱟᱞᱮ, ᱢᱟᱱᱮ ᱡᱚᱭᱯᱟᱞ ᱥᱤᱝ ᱟᱜ ᱟᱱᱫᱳᱞᱚᱱ ᱡᱚᱦᱚᱜ, ᱡᱚᱠᱷᱚᱱ ᱩᱱᱤ ᱚᱱᱟ ᱵᱷᱟᱨᱚᱛ ᱫᱤᱥᱚᱢ ᱥᱟᱫᱷᱤᱱ ᱮᱱ ᱛᱟᱭᱱᱚᱢ, 1948 ᱥᱟᱞᱮ ᱠᱚᱨᱮ ᱠᱷᱚᱱ ᱫᱚ ᱡᱚᱠᱷᱚᱱ ᱵᱷᱚᱸᱡᱽ ᱫᱤᱥᱚᱢ ᱟᱞᱟᱜᱽ ᱞᱟᱹᱜᱤᱫ ᱠᱚ ᱨᱤᱠᱟᱹ ᱠᱮᱜᱼᱟ, ᱟᱵᱚ ᱵᱟᱨᱮ, ᱢᱟᱱᱮ ᱱᱚᱰᱮ ᱥᱚᱲᱦᱮᱠᱚᱲᱟ ᱠᱷᱚᱨᱥᱚᱣᱟ, ᱚᱱᱟ ᱦᱚᱸ ᱩᱱ ᱡᱚᱦᱚᱜ ᱢᱟ ᱜᱚᱲᱚᱡᱟᱛ ᱜᱮ ᱛᱟᱦᱮᱸ ᱠᱟᱱᱟ᱾ ᱩᱱ ᱡᱚᱦᱚᱜ ᱡᱚᱭᱯᱟᱞ ᱥᱤᱝ ᱟᱜ ᱟᱹᱱᱟᱹᱭᱩᱨ ᱛᱮ ᱟᱹᱫᱤᱵᱟᱹᱥᱤ ᱢᱚᱦᱟᱥᱚᱵᱷᱟ ᱵᱮᱱᱟᱣ ᱮᱱᱟ᱾ ᱱᱚᱰᱮ ᱟᱵᱚ ᱥᱩᱱᱟᱹᱨᱟᱢ ᱥᱚᱨᱮᱱ ᱵᱷᱚᱸᱡᱽ ᱨᱮ ᱞᱤᱰᱟᱨ ᱮ ᱦᱩᱭ ᱮᱱᱟ, ᱵᱟᱲᱦᱟ ᱵᱮᱥᱨᱟ, ᱥᱩᱱᱫᱚᱨ ᱢᱳᱦᱚᱱ ᱦᱮᱢᱵᱨᱚᱢ, ᱜᱷᱟᱥᱤᱨᱟᱢ ᱥᱟᱱᱰᱤᱞ, ᱦᱟᱨᱫᱤᱯ ᱥᱤᱝ ᱛᱤᱨᱭᱟᱹ, ᱜᱳᱯᱤᱱᱟᱛᱷ ᱵᱟᱱᱰᱨᱟ, ᱱᱩᱠᱩ ᱠᱚ ᱩᱱ ᱡᱚᱦᱚᱜ ᱨᱤᱱ ᱱᱮᱛᱟ ᱠᱚ ᱛᱟᱦᱮᱸᱭᱟ᱾ ᱟᱨ ᱵᱟᱲᱦᱟ ᱵᱟᱹᱵᱩ ᱦᱚᱸᱭ ᱛᱟᱦᱮᱸᱭᱟ᱾ ᱟᱫᱚ ᱵᱟᱲᱦᱟ ᱵᱟᱹᱵᱩ ᱫᱚ ᱡᱚᱛᱚ ᱠᱷᱚᱱᱟᱜ ᱟᱹᱰᱤ ᱨᱩᱥᱤᱠᱟ ᱦᱚᱲᱮ ᱛᱟᱦᱮᱸᱭᱟ᱾ ᱩᱱᱤ ᱫᱚ ᱚᱱᱟᱛᱮ ᱠᱚᱢᱟᱱᱰᱟᱨ ᱠᱟᱱ, ᱮᱠᱫᱚᱢ ᱟᱹᱰᱤ ᱠᱚᱢᱟᱱᱰ ᱮᱢ ᱫᱟᱲᱮᱭᱟᱜ ᱠᱟᱱ ᱛᱟᱦᱮᱸᱫ᱾ ᱡᱚᱛᱚ ᱢᱤᱴᱤᱝ ᱨᱮᱜᱮ ᱩᱱᱤ ᱫᱚ ᱮᱛᱚᱦᱚᱵ ᱨᱮᱜᱮ ᱠᱚ ᱥᱮᱨᱮᱧ ᱦᱚᱪᱚᱭᱮᱭᱟ᱾ ᱟᱫᱚ ᱚᱱᱟᱛᱮ ᱚᱱᱟ ᱡᱟᱦᱟᱸᱴᱟᱜ ᱟᱡᱟᱜ ᱜᱩᱱ ᱧᱮᱞ ᱠᱟᱛᱮ ᱜᱮ ᱜᱩᱨᱩ ᱜᱚᱢᱠᱮ ᱦᱚᱸ ᱩᱱᱤ ᱫᱚ ᱟᱡ ᱧᱩᱛᱩᱢ ᱛᱮ ᱢᱤᱫᱴᱟᱝ ᱮ ᱚᱞ ᱞᱮᱫᱼᱟ ᱥᱮᱨᱮᱧ᱾ ᱜᱩᱨᱩ ᱜᱚᱢᱠᱮ ᱚᱞ ᱞᱮᱫ ᱛᱟᱦᱮᱸᱫ᱾ ᱚᱱᱟ ᱥᱮᱨᱮᱧ ᱫᱚ ᱜᱩᱨᱩ ᱜᱚᱢᱠᱮ ᱱᱚᱝᱠᱟᱭ ᱢᱮᱛᱟᱜ ᱛᱟᱦᱮᱸᱫ, ᱵᱟᱲᱦᱟ ᱵᱮᱥᱨᱟ ᱠᱚᱢᱟᱱᱰᱟᱨ ᱠᱚᱲᱟ, ᱫᱤᱥᱚᱢ ᱫᱤᱥᱚᱢᱮᱢ ᱫᱟᱬᱟᱱ, ᱛᱚᱞ ᱫᱤᱥᱚᱢ ᱟᱞᱚᱨᱮᱢ ᱨᱟᱹᱯᱩᱫ ᱚᱪᱚᱭ᱾ ᱵᱟᱲᱦᱟ ᱵᱮᱥᱨᱟ ᱠᱚᱢᱟᱱᱰᱟᱨ ᱠᱚᱲᱟ, ᱫᱤᱥᱚᱢ ᱫᱤᱥᱚᱢᱮᱢ ᱫᱟᱬᱟᱱ, ᱛᱚᱞ ᱫᱤᱥᱚᱢ ᱟᱞᱚᱨᱮᱢ ᱨᱟᱹᱯᱩᱫ ᱚᱪᱚᱭ᱾ ᱦᱚᱲ ᱫᱚᱢ ᱦᱩᱰᱤᱧ ᱜᱮᱭᱟ, ᱠᱟᱛᱷᱟ ᱛᱟᱢ ᱥᱤᱵᱤᱞᱟ, ᱫᱤᱥᱚᱢ ᱨᱤᱱ ᱦᱚᱲ ᱚᱱᱟᱛᱮ ᱟᱹᱰᱤ ᱠᱚ ᱠᱩᱥᱤᱭᱟᱢ᱾ ᱟᱹᱰᱤ ᱥᱤᱵᱤᱞᱮᱢ ᱨᱚᱲᱟ, ᱟᱹᱰᱤ ᱥᱚᱲᱚᱢᱮᱢ ᱥᱮᱨᱮᱧᱟ, ᱫᱤᱥᱚᱢ ᱨᱤᱱ ᱦᱚᱲ ᱚᱱᱟᱛᱮ ᱚᱦᱚ ᱠᱚ ᱦᱤᱲᱤᱧ ᱠᱮᱢ᱾ ᱛᱚ ᱱᱚᱣᱟ ᱡᱚ ᱥᱮᱨᱮᱧ ᱠᱷᱚᱱ ᱱᱩᱠᱤᱱᱟᱜ ᱜᱩᱱ ᱫᱚ ᱮᱠᱫᱚᱢ ᱮᱠᱟᱞ ᱛᱮᱜᱮ ᱚᱱᱟ ᱞᱮᱠᱟ ᱜᱮ ᱟᱹᱭᱠᱟᱹᱜ ᱠᱟᱱ ᱛᱟᱦᱮᱸ ᱫᱚ᱾ ᱡᱚᱛᱚ ᱨᱮᱜᱮ, ᱡᱟᱦᱟᱸ ᱨᱮᱜᱮ ᱢᱤᱴᱤᱝ ᱞᱮ ᱪᱟᱞᱟᱜᱼᱟ, ᱟᱹᱠᱤᱱ ᱫᱚ ᱚᱱᱟ ᱥᱮᱨᱮᱧ ᱫᱚ ᱛᱟᱹᱠᱤᱱ ᱚᱰᱚᱠᱚᱜ ᱜᱮᱭᱟ᱾ ᱥᱮᱨᱮᱧ ᱟᱹᱠᱤᱱ, ᱠᱟᱛᱷᱟ ᱦᱚᱸ ᱟᱹᱰᱤ ᱪᱮᱦᱨᱟᱭ ᱨᱚᱲᱟ, ᱜᱟᱯᱟᱞ ᱢᱟᱨᱟᱣ ᱦᱚᱸ ᱟᱹᱰᱤ ᱪᱮᱦᱨᱟᱭ ᱜᱟᱞᱢᱟᱨᱟᱣᱟ, ᱟᱹᱰᱤ ᱥᱤᱵᱤᱞ ᱜᱮ ᱛᱟᱭᱟ, ᱟᱹᱰᱤ ᱥᱚᱲᱚᱢ ᱜᱮ ᱟᱸᱡᱚᱢᱚᱜᱼᱟ, ᱟᱨ ᱟᱸᱡᱚᱢ ᱟᱠᱟ ᱜᱮ ᱥᱟᱱᱟ᱾ ᱚᱱᱟᱛᱮ ᱱᱩᱠᱤᱱᱟᱜ ᱮᱱᱮᱢ ᱟᱵᱚ ᱥᱟᱶᱛᱟ ᱪᱮᱛᱟᱱ ᱨᱮᱫᱚ ᱟᱹᱰᱤ ᱰᱷᱮᱨ ᱜᱮᱭᱟ᱾ ᱢᱟᱱᱮ ᱢᱤᱢᱤᱫᱴᱟᱝ ᱛᱮ ᱡᱩᱫᱤ ᱞᱟᱹᱭ ᱞᱮᱠᱷᱟᱱ, ᱢᱟᱱᱮ ᱟᱹᱰᱤ ᱰᱷᱮᱨ ᱩᱛᱟᱹᱨ ᱜᱮᱭᱟ᱾ ᱩᱱ ᱡᱚᱦᱚᱜ ᱱᱩᱠᱩᱣᱟᱜ ᱟᱱᱫᱳᱞᱚᱱ ᱛᱮᱜᱮ ᱵᱷᱟᱨᱚᱛ, ᱢᱟᱱᱮ ᱱᱚᱣᱟ ᱟᱵᱚ ᱵᱷᱚᱸᱡᱽ ᱫᱤᱥᱚᱢ ᱟᱞᱟᱜᱽ ᱞᱟᱹᱜᱤᱫ ᱠᱚ ᱨᱤᱠᱟᱹ ᱞᱮᱜᱼᱟ, ᱡᱮ ᱵᱷᱚᱸᱡᱽ ᱫᱤᱥᱚᱢ ᱫᱚ ᱱᱚᱣᱟ ᱵᱟᱨᱮ ᱢᱚᱭᱩᱨᱵᱷᱚᱸᱡᱽ ᱫᱚ ᱢᱤᱫᱴᱟᱝ ᱥᱴᱮᱴ ᱜᱮ ᱱᱚᱰᱮ ᱛᱟᱦᱮᱱ ᱢᱟ, ᱟᱨ ᱱᱚᱣᱟ ᱫᱚ ᱥᱮᱱᱴᱨᱟᱞ ᱥᱟᱞᱟᱜ, ᱢᱟᱱᱮ ᱥᱮᱱᱴᱨᱟᱞ ᱠᱮᱱᱫᱨᱚ ᱥᱟᱥᱤᱛᱚ ᱚᱧᱪᱚᱞ ᱞᱮᱠᱟ ᱛᱟᱦᱮᱱ ᱢᱟ᱾ ᱢᱟᱲᱟᱝ ᱠᱚ ᱨᱤᱠᱟᱹ ᱠᱮᱜᱼᱟ ᱡᱮ ᱵᱟᱝᱟ, ᱢᱚᱭᱩᱨᱵᱷᱚᱸᱡᱽ ᱫᱚ ᱵᱤᱦᱟᱨ ᱛᱩᱞᱩᱡ ᱵᱚᱱ ᱢᱮᱥᱟᱭᱟ᱾ ᱡᱚᱭᱯᱟᱞ ᱥᱤᱝ ᱟᱜ ᱩᱭᱦᱟᱹᱨ ᱛᱟᱦᱮᱸ ᱠᱟᱱᱟ ᱡᱮ ᱢᱚᱭᱩᱨᱵᱷᱚᱸᱡᱽ ᱦᱚᱸ ᱡᱩᱫᱤ ᱵᱤᱦᱟᱨ ᱥᱟᱞᱟᱜ ᱢᱮᱥᱟᱜᱼᱟ, ᱡᱟᱦᱟᱸ ᱛᱤᱥ ᱵᱟᱝ ᱡᱟᱦᱟᱸ ᱛᱤᱥ ᱢᱤᱫ ᱫᱤᱱ ᱦᱤᱞᱳᱜ ᱟᱵᱚᱣᱟᱜ ᱡᱷᱟᱲᱠᱷᱚᱸᱰ ᱫᱤᱥᱚᱢ ᱦᱩᱭᱩᱜᱼᱟ᱾ ᱥᱩᱱᱟᱹᱨ ᱵᱟᱨᱮ ᱱᱚᱣᱟ ᱡᱚᱭᱯᱟᱞ ᱥᱤᱝ ᱟᱜ ᱠᱩᱠᱢᱩ ᱛᱟᱦᱮᱸ ᱠᱟᱱᱟ᱾ ᱡᱚᱛᱚ ᱦᱚᱲᱟᱜ ᱚᱱᱟ ᱩᱭᱦᱟᱹᱨ ᱛᱟᱦᱮᱸ ᱠᱟᱛᱮ ᱜᱮ ᱩᱱ ᱡᱚᱦᱚᱜ ᱫᱚ ᱱᱚᱣᱟ ᱟᱱᱫᱳᱞᱚᱱ ᱠᱚᱫᱚ ᱦᱩᱭ ᱞᱮᱱ ᱛᱟᱦᱮᱸᱫ᱾ ᱡᱚᱠᱷᱚᱱ ᱟᱱᱫᱳᱞᱚᱱ ᱚᱱᱟ 1948 ᱠᱷᱚᱱ 1949 ᱡᱟᱱᱩᱣᱟᱨᱤ, ᱢᱟᱱᱮ ᱡᱟᱱᱩᱣᱟᱨᱤ, ᱯᱷᱮᱵᱽᱨᱩᱣᱟᱨᱤ 6 ᱛᱟᱹᱨᱤᱠᱷ ᱦᱤᱞᱳᱜ ᱫᱚ ᱜᱩᱲᱩᱨᱤᱭᱟᱹ ᱨᱮ ᱜᱩᱞᱤ ᱠᱟᱸᱰ ᱦᱩᱭᱮᱱᱟ᱾ ᱟᱵᱚ ᱱᱚᱰᱮ ᱠᱷᱚᱨᱥᱚᱣᱟ ᱨᱮᱦᱚᱸ ᱡᱟᱱᱩᱣᱟᱨᱤ 1 ᱛᱟᱹᱨᱤᱠᱷ ᱜᱩᱞᱤ ᱠᱟᱸᱰ ᱦᱩᱭᱮᱱᱟ᱾ ᱟᱨ ᱯᱷᱮᱵᱽᱨᱩᱣᱟᱨᱤ 6 ᱛᱟᱹᱨᱤᱠᱷ ᱫᱚ ᱱᱚᱰᱮ ᱜᱩᱸᱰᱩᱨᱤᱭᱟᱹ ᱨᱮ ᱜᱩᱞᱤ ᱠᱟᱸᱰ ᱦᱩᱭᱮᱱᱟ᱾ ᱟᱹᱰᱤ ᱜᱟᱱ ᱦᱚᱲ ᱠᱚ ᱜᱚᱡ ᱮᱱᱟ᱾ ᱤᱱᱟᱹ ᱵᱮᱲᱟ ᱨᱮᱫᱚ ᱟᱞᱮ ᱡᱟᱦᱟᱸ ᱵᱟᱵᱟ ᱛᱮ ᱠᱚ ᱞᱟᱹᱭᱟ, ᱵᱟᱵᱟ ᱦᱚᱸ ᱟᱞᱮ ᱚᱱᱟ ᱜᱩᱸᱰᱩᱨᱤᱭᱟᱹ ᱢᱤᱴᱤᱝ ᱫᱚᱭ ᱛᱟᱦᱮᱸᱭᱟ᱾ ᱟᱨ ᱵᱟᱲᱦᱟ ᱵᱮᱥᱨᱟ ᱛᱮᱠᱚ ᱫᱚ ᱩᱱ ᱡᱚᱦᱚᱜ ᱫᱚ ᱡᱚᱛᱚ ᱡᱤᱦᱚᱞ ᱨᱮᱠᱚ ᱛᱟᱦᱮᱸ ᱠᱟᱱ ᱛᱟᱦᱮᱸᱫ᱾ ᱚᱱᱟᱛᱮ ᱩᱱ ᱡᱚᱦᱚᱜ ᱫᱚ ᱡᱚᱛᱚ ᱱᱮᱛᱟ ᱠᱚ ᱩᱱᱠᱩ ᱡᱚᱦᱚᱜ ᱫᱚᱠᱚ ᱡᱤᱦᱚᱞ ᱞᱮᱫ ᱠᱚ ᱛᱟᱦᱮᱸᱫ᱾ ᱡᱟᱦᱟᱸ ᱛᱤᱱᱟᱹᱜ ᱠᱚ ᱥᱟᱨᱮᱡ ᱠᱚ ᱛᱟᱦᱮᱸ ᱠᱟᱱᱟ, ᱩᱱᱠᱩ ᱚᱱᱟ ᱜᱩᱲᱩᱨᱤᱭᱟᱹ ᱢᱤᱴᱤᱝ ᱫᱚᱠᱚ ᱠᱚᱨᱟᱣᱮᱫ ᱛᱟᱦᱮᱸᱫ᱾ ᱩᱱᱠᱩ ᱵᱮᱜᱩᱱᱟᱹ ᱦᱚᱲ ᱪᱮᱛᱟᱱ ᱨᱮᱦᱚᱸ ᱟᱹᱰᱤᱜᱟᱱ ᱢᱟᱱᱮ ᱜᱩᱞᱤ ᱵᱟᱱᱫᱩᱠ ᱪᱟᱞᱟᱣ ᱮᱱᱟ, ᱢᱟᱭᱟᱢ ᱜᱟᱰᱟ ᱞᱤᱸᱡᱤᱭᱮᱱᱟ᱾ ᱟᱹᱰᱤ ᱫᱟᱭᱟ ᱜᱮ, ᱟᱹᱰᱤ ᱫᱩᱠ ᱜᱮ ᱵᱩᱡᱷᱟᱹᱜᱼᱟ ᱚᱱᱟ ᱠᱚ ᱩᱭᱦᱟᱹᱨ ᱞᱮᱠᱷᱟᱱ᱾ ᱩᱱᱠᱩ ᱴᱷᱮᱱ ᱠᱷᱚᱱᱟᱜ ᱡᱟᱦᱟᱸᱧ ᱟᱸᱡᱚᱢ ᱠᱮᱜᱼᱟ, ᱢᱟᱱᱮ ᱱᱤᱛ ᱦᱚᱸ ᱢᱟᱱᱮ ᱦᱚᱲᱢᱚ ᱨᱮ ᱨᱩᱢᱩᱧ ᱨᱩᱢᱩᱧ ᱟᱹᱭᱠᱟᱹᱜᱼᱟ᱾ ᱟᱫᱚ ᱱᱩᱠᱩᱣᱟᱜ ᱢᱟᱱᱮ ᱪᱷᱩᱴᱟᱹᱣ ᱟᱹᱰᱤ ᱛᱮᱫ ᱜᱮ ᱛᱟᱦᱮᱸ᱾ ᱡᱚᱠᱷᱚᱱ ᱫᱤᱥᱚᱢ ᱨᱚᱯᱷᱟ ᱨᱩᱣᱟᱹᱲ ᱮᱱᱟ, ᱱᱚᱣᱟ ᱢᱚᱭᱩᱨᱵᱷᱚᱸᱡᱽ ᱢᱟ ᱳᱰᱤᱥᱟ ᱨᱮ ᱢᱮᱥᱟᱭᱮᱱᱟ, ᱟᱨ ᱱᱚᱣᱟ ᱥᱚᱲᱮᱠᱚᱲᱟ ᱠᱷᱚᱨᱥᱚᱣᱟ ᱵᱤᱦᱟᱨ ᱨᱮ ᱢᱮᱥᱟᱭᱮᱱᱟ᱾ ᱛᱟᱭᱱᱚᱢ ᱨᱮ ᱡᱚᱛᱚ ᱱᱮᱛᱟ ᱠᱚᱠᱚ ᱚᱰᱚᱠ ᱵᱟᱲᱟᱭᱮᱱ ᱠᱷᱟᱱ ᱩᱭᱦᱟᱹᱨ ᱵᱟᱲᱟ ᱠᱮᱜᱼᱟ ᱠᱚ, ᱥᱮᱢᱞᱮᱫ ᱯᱟᱹᱨᱤ ᱪᱮᱫ ᱞᱮᱠᱟ ᱨᱮᱵᱚᱱ ᱠᱮᱴᱮᱡᱟ, ᱥᱮᱢᱞᱮᱫ ᱯᱟᱹᱨᱤ ᱪᱮᱫ ᱞᱮᱠᱟ ᱨᱮᱵᱚᱱ ᱠᱮᱴᱮᱡᱟ, ᱚᱱᱟ ᱠᱚ ᱩᱭᱦᱟᱹᱨ ᱠᱮᱜᱼᱟ᱾ ᱥᱩᱱᱫᱚᱨ ᱢᱳᱦᱚᱱ ᱦᱮᱢᱵᱨᱚᱢ, ᱜᱩᱨᱩ ᱜᱚᱢᱠᱮ, ᱵᱟᱲᱦᱟ ᱵᱮᱥᱨᱟ, ᱟᱨ ᱩᱱᱤ ᱱᱩᱠᱩ ᱟᱹᱭᱴᱷᱩ ᱦᱮᱢᱵᱨᱚᱢ, ᱥᱩᱨᱫᱷᱟᱹᱱ ᱦᱮᱢᱵᱨᱚᱢ, ᱥᱟᱢᱪᱚᱨᱚᱬ ᱦᱟᱸᱥᱫᱟ, ᱢᱟᱱᱥᱤᱝ ᱢᱩᱨᱢᱩ, ᱵᱤᱡᱮᱛᱟᱲᱟ ᱱᱩᱠᱩ ᱵᱟᱹᱨᱤ ᱫᱚᱥᱨᱚᱛᱷ ᱢᱩᱨᱢᱩ, ᱨᱟᱢᱪᱚᱸᱫᱽᱨᱚ ᱵᱟᱥᱠᱮ ᱱᱤᱛᱚᱜ ᱢᱮᱱᱟᱜ ᱠᱤᱱ ᱜᱮᱭᱟ᱾ ᱩᱱᱠᱩ ᱠᱚᱣᱟᱜ ᱠᱩᱨᱩᱢᱩᱴᱩ ᱛᱮ ᱟᱨᱦᱚᱸ ᱥᱮᱢᱞᱮᱫ ᱠᱟᱹᱢᱤ ᱨᱮᱠᱚ ᱡᱩᱲᱟᱹᱣ ᱮᱱᱟ᱾ ᱥᱮᱢᱞᱮᱫ ᱢᱟ ᱜᱩᱨᱩ ᱜᱚᱢᱠᱮ ᱩᱱ ᱡᱚᱦᱚᱜ ᱚᱞᱮ ᱚᱰᱚᱠ ᱠᱮᱫ ᱛᱟᱭᱱᱚᱢ, ᱵᱚᱰᱟᱢ ᱛᱩᱲᱤᱭᱟᱹ ᱨᱮ ᱡᱚᱠᱷᱚᱱ ᱢᱟᱥᱴᱚᱨ ᱮ ᱛᱟᱦᱮᱸ ᱠᱟᱱᱟ, ᱩᱱ ᱡᱚᱦᱚᱜ ᱚᱞ ᱥᱚᱢᱤᱛᱤ ᱠᱚ ᱵᱮᱨᱮᱫ ᱞᱮᱫ ᱛᱟᱦᱮᱸ ᱫᱚ ᱵᱚᱰᱟᱢ ᱛᱩᱲᱤᱭᱟᱹ ᱨᱮ᱾ ᱚᱱᱟ ᱠᱷᱚᱱ ᱡᱚᱠᱷᱚᱱ ᱵᱟᱨᱮ ᱚᱱᱟ ᱚᱞ ᱪᱤᱠᱤ ᱯᱟᱥᱱᱟᱣ ᱞᱟᱹᱜᱤᱫ ᱟᱹᱰᱤᱜᱟᱱ ᱠᱟᱹᱢᱤ ᱵᱟᱹᱲᱛᱤᱭᱮᱱ ᱠᱷᱟᱱ, ᱛᱟᱭᱱᱚᱢ ᱢᱟᱥᱴᱚᱨ ᱠᱷᱚᱱ ᱫᱚᱭ ᱵᱟᱹᱜᱤ ᱠᱮᱜᱼᱟ᱾ ᱜᱩᱨᱩ ᱜᱚᱢᱠᱮ ᱢᱟᱥᱴᱚᱨᱮ ᱵᱟᱹᱜᱤ ᱠᱮᱫ ᱛᱟᱭᱱᱚᱢ, ᱴᱟᱴᱟ ᱥᱮᱱᱮ ᱪᱟᱞᱟᱣ ᱮᱱᱟ, ᱚᱱᱛᱮ ᱠᱷᱮᱨᱣᱟᱲ ᱡᱟᱨᱯᱟ ᱥᱚᱢᱤᱛᱤ ᱵᱮᱨᱮᱫ ᱠᱮᱜᱼᱟᱭ᱾ ᱠᱷᱮᱨᱣᱟᱲ ᱡᱟᱨᱯᱟ ᱥᱚᱢᱤᱛᱤ ᱠᱷᱚᱱᱟᱝ ᱯᱨᱮᱥ ᱢᱤᱫᱴᱟᱝ ᱠᱚ ᱟᱹᱜᱩ ᱠᱮᱜᱼᱟ, ᱪᱟᱸᱫᱟᱱ ᱯᱨᱮᱥ᱾ ᱩᱱ ᱡᱚᱦᱚᱜ ᱠᱷᱮᱨᱣᱟᱲ ᱡᱟᱨᱯᱟ ᱥᱚᱢᱤᱛᱤ ᱠᱷᱚᱱ ᱪᱟᱸᱫᱟᱱ ᱯᱨᱮᱥ ᱟᱹᱜᱩ ᱱᱩᱠᱤᱱ ᱟᱵᱚ ᱥᱩᱱᱫᱚᱨ ᱢᱳᱦᱚᱱ ᱦᱮᱢᱵᱨᱚᱢ ᱛᱤᱠᱤᱱᱟᱜ ᱢᱤᱫᱴᱟᱝ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱹᱠᱤᱱᱟ᱾ ᱩᱱ ᱡᱚᱦᱚᱜ ᱱᱚᱰᱮ ᱥᱚᱫᱮᱥᱤ ᱴᱟᱭᱤᱯ ᱯᱷᱟᱱᱰᱨᱤ ᱨᱮ ᱚᱸᱰᱮ ᱠᱚ ᱵᱮᱱᱟᱣ ᱦᱚᱪᱚ ᱠᱮᱜᱼᱟ ᱠᱚ, ᱟᱨ ᱱᱚᱣᱟ ᱪᱟᱸᱫᱟᱱ ᱯᱨᱮᱥ ᱠᱚ ᱵᱟᱹᱭᱥᱟᱹᱣ ᱠᱮᱜᱼᱟ ᱡᱟᱢᱥᱮᱫᱽᱯᱩᱨ ᱨᱮ᱾ ᱚᱸᱰᱮ ᱠᱤᱪᱷᱩ ᱫᱤᱱ ᱪᱟᱞᱟᱣ ᱮᱱᱟ᱾ ᱤᱱᱟᱹ ᱛᱟᱭᱱᱚᱢ ᱱᱚᱰᱮ ᱟᱨᱦᱚᱸ ᱳᱰᱤᱥᱟ ᱛᱮᱠᱚ ᱦᱮᱡ ᱨᱩᱣᱟᱹᱲ ᱮᱱᱟ᱾ ᱳᱰᱤᱥᱟ ᱜᱩᱨᱩ ᱜᱚᱢᱠᱮ ᱦᱮᱡ ᱨᱩᱣᱟᱹᱲ ᱮᱱᱟᱭ ᱟᱹᱛᱩ ᱛᱮ᱾ ᱱᱚᱰᱮ ᱟᱹᱫᱤᱵᱟᱹᱥᱤ ᱥᱟᱶᱛᱟ ᱥᱮᱪᱮᱫ ᱠᱚ ᱵᱮᱱᱟᱣ ᱠᱮᱜᱼᱟ, ᱵᱟ ᱟᱹᱫᱤᱵᱟᱹᱥᱤ ᱞᱟᱠᱪᱟᱨ ᱥᱮᱢᱞᱮᱫ ᱠᱚ ᱵᱮᱨᱮᱫ ᱠᱮᱜᱼᱟ 1960 ᱨᱮ᱾ 1960 ᱨᱮ ᱵᱮᱨᱮᱫ ᱠᱟᱛᱮ ᱵᱟᱲᱦᱟᱣ ᱛᱮᱠᱚ ᱦᱚᱸ ᱚᱱᱟᱨᱮ ᱟᱹᱰᱤ ᱯᱨᱚᱛᱚᱠᱠᱷᱚ ᱢᱟᱱᱮ ᱠᱚ ᱛᱟᱦᱮᱸᱭᱟ᱾ ᱵᱟᱲᱦᱟᱣ ᱵᱟᱹᱵᱩ ᱦᱚᱸ ᱚᱱᱟᱨᱮ ᱢᱮᱥᱟᱦᱟᱭ, ᱥᱮᱠᱨᱮᱴᱟᱨᱤ ᱵᱟᱝ ᱫᱚ ᱛᱟᱦᱮᱸ ᱠᱟᱱᱟᱭ, ᱵᱟᱲᱦᱟᱣ ᱵᱟᱹᱵᱩ ᱦᱚᱸ ᱚᱱᱟ ᱠᱚᱢᱤᱴᱤ ᱨᱮ ᱛᱟᱦᱮᱸᱭᱟᱭ᱾ ᱤᱱᱟᱹ ᱛᱟᱭᱱᱚᱢ ᱫᱚ 1964 ᱨᱮ ᱚᱱᱟ ᱟᱹᱫᱤᱵᱟᱹᱥᱤ ᱞᱟᱠᱪᱟᱨ ᱥᱮᱢᱞᱮᱫ ᱫᱚᱠᱚ ᱧᱩᱛᱩᱢ ᱟᱹᱨᱩ ᱠᱮᱜᱼᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱨ ᱚᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱧᱩᱛᱩᱢ ᱟᱹᱨᱩ ᱠᱟᱛᱮ ᱚᱱᱟ ᱫᱚᱠᱚ ᱨᱮᱡᱤᱥᱴᱟᱨ ᱦᱚᱪᱚ ᱠᱮᱜᱼᱟ᱾ ᱛᱚ ᱱᱚᱣᱟ ᱳᱰᱤᱥᱟ ᱨᱮ ᱡᱚᱠᱷᱚᱱ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱨᱮᱫ ᱮᱱ ᱛᱟᱭᱱᱚᱢ, ᱚᱱᱟ ᱨᱮᱱᱟᱝ ᱵᱟᱭᱞᱚ ᱞᱮᱠᱟ ᱛᱮᱜᱮ ᱵᱤᱦᱟᱨ ᱨᱮ ᱵᱮᱨᱮᱫ ᱮᱱᱟ, ᱵᱮᱝᱜᱚᱞ ᱨᱮ ᱵᱮᱨᱮᱫ ᱮᱱᱟ᱾ ᱤᱱᱟᱹ ᱛᱟᱭᱱᱚᱢ ᱱᱚᱣᱟ ᱵᱮᱛᱠᱩᱸᱫᱽᱨᱤ ᱰᱟᱹᱦᱤ ᱛᱟᱭᱱᱚᱢ, 77 ᱛᱟᱭᱱᱚᱢ, ᱟᱥᱟᱢ ᱨᱮ 1980 ᱨᱮ ᱚᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱨᱮᱫ᱾ ᱟᱫᱚ ᱱᱚᱣᱟ ᱡᱚ ᱠᱟᱹᱢᱤ ᱨᱮ ᱵᱟᱲᱦᱟᱣ ᱛᱤᱠᱤᱱᱟᱜ ᱮᱱᱮᱢ ᱫᱚ ᱢᱟᱱᱮ ᱜᱷᱟᱱᱮ ᱜᱮ ᱱᱩᱠᱤᱱ ᱫᱚ ᱥᱮᱢᱞᱮᱫ ᱛᱤᱱ ᱡᱚᱦᱚᱜ ᱠᱷᱚᱱᱟᱜ ᱠᱤᱱ ᱡᱩᱲᱟᱹᱣ ᱟᱠᱟᱱᱟ᱾ ᱢᱟᱲᱟᱝ ᱢᱟ ᱫᱤᱥᱚᱢ ᱫᱩᱫᱩᱜ ᱨᱮ, ᱤᱱᱟᱹ ᱛᱟᱭᱱᱚᱢ ᱫᱚ ᱥᱮᱢᱞᱮᱫ ᱠᱟᱹᱢᱤ ᱨᱮ, ᱚᱞ ᱯᱟᱥᱱᱟᱣ ᱨᱮ ᱱᱩᱠᱤᱱ ᱫᱚ ᱥᱟᱨᱟ ᱞᱮᱛᱟᱲ ᱞᱟᱲᱟᱣ ᱟᱠᱟ ᱠᱤᱱ ᱛᱟᱦᱮᱱᱟ᱾ ᱟᱨ ᱤᱱᱟᱹ ᱥᱩᱢᱩᱝ ᱫᱚ ᱵᱟᱝ, ᱚᱞ ᱦᱚᱸ ᱚᱞᱟ, ᱥᱮᱨᱮᱧ ᱦᱚᱸᱠᱤᱱ ᱥᱮᱨᱮᱧᱟ, ᱟᱹᱰᱤ ᱜᱚᱴᱟᱝ ᱥᱮᱨᱮᱧ ᱦᱚᱸᱠᱤᱱ ᱚᱞ ᱟᱠᱟᱫᱼᱟ᱾ ᱚᱱᱟ ᱫᱚ ᱥᱟᱜᱮᱱ ᱥᱟᱠᱟᱢ ᱠᱚᱨᱮ ᱟᱹᱠᱤᱱᱟᱜ ᱚᱱᱟ ᱥᱮᱨᱮᱧ ᱠᱚᱫᱚ ᱢᱮᱱᱟᱜ ᱜᱮᱭᱟ᱾ ᱯᱟᱱᱛᱮ ᱞᱮᱠᱷᱟᱱ ᱫᱚ ᱱᱤᱛᱚᱜ ᱦᱚᱸ ᱢᱮᱱᱟᱜ ᱧᱟᱢᱚᱜ ᱜᱮᱭᱟ᱾ ᱛᱚ ᱚᱱᱟ ᱠᱚ ᱡᱩᱫᱤ ᱦᱩᱱᱟᱹᱝ ᱱᱤᱛᱚᱜ ᱚᱞ ᱥᱟᱢᱴᱟᱣ ᱞᱮᱠᱷᱟᱱ ᱯᱟᱞᱮᱱ ᱩᱱᱠᱤᱱᱟᱜ ᱮᱱᱮᱢ ᱫᱚ ᱡᱟᱦᱟᱸ ᱛᱤᱱᱟᱹᱜ ᱜᱮ ᱱᱮᱛᱟ ᱠᱚ ᱢᱮᱱᱟᱜ ᱟᱠᱟᱫ ᱠᱚ, ᱥᱟᱶᱛᱟ ᱱᱮᱛᱟ ᱵᱟᱝ ᱱᱚᱣᱟ ᱚᱞ ᱞᱟᱹᱜᱤᱫ, ᱯᱟᱥᱱᱟᱣ ᱞᱟᱹᱜᱤᱫ, ᱩᱱᱠᱩ ᱠᱚᱨᱮ ᱠᱷᱚᱱᱟᱝ ᱫᱚ ᱵᱟᱲᱦᱟᱣ ᱛᱤᱠᱤᱱᱟᱜ ᱮᱱᱮᱢ ᱫᱚ ᱟᱹᱰᱤ ᱰᱷᱮᱨ ᱜᱮ, ᱟᱹᱰᱤ ᱰᱷᱮᱨᱟ᱾ ᱩᱱᱠᱤᱱᱟᱜ ᱡᱩᱫᱤ ᱵᱚᱱ ᱩᱭᱦᱟᱹᱨᱟ, ᱮᱛᱚᱦᱚᱵ ᱠᱷᱚᱱᱟᱜ ᱟᱹᱠᱤᱱ ᱢᱟᱱᱮ ᱚᱞᱚᱜ ᱵᱟᱹᱜᱤ ᱛᱟᱨᱟ ᱠᱷᱚᱱ ᱫᱤᱥᱚᱢ ᱫᱩᱫᱩᱜ ᱨᱮᱠᱤᱱ ᱪᱷᱩᱴᱟᱹᱣ ᱞᱮᱱᱟ, ᱫᱤᱥᱚᱢ ᱠᱷᱚᱱᱟᱝ ᱥᱮᱢᱞᱮᱫ ᱠᱟᱹᱢᱤ ᱨᱮᱠᱤᱱ ᱪᱷᱩᱴᱟᱹᱣ ᱮᱱᱟ, ᱚᱞ ᱯᱟᱥᱱᱟᱣ ᱨᱮᱠᱤᱱ ᱪᱷᱩᱴᱟᱹᱣ ᱮᱱᱟ᱾ ᱢᱟᱱᱮ ᱟᱹᱰᱤ ᱛᱟᱹᱠᱤᱱ ᱠᱩᱨᱩᱢᱩᱴᱩ ᱛᱟᱦᱮᱸᱭᱟ᱾ ᱛᱚ ᱱᱚᱜᱼᱚ ᱱᱚᱝᱠᱟ ᱱᱩᱠᱤᱱᱟᱜ ᱡᱤᱵᱚᱱ ᱪᱩᱨᱤᱛ ᱟᱨ ᱟᱹᱠᱤᱱᱟᱜ ᱱᱚᱣᱟ ᱥᱮᱢᱞᱮᱫ ᱪᱮᱛᱟᱱ ᱨᱮ ᱫᱚᱨᱚᱫ ᱛᱟᱹᱠᱤᱱ ᱚᱠᱟ ᱞᱮᱠᱟ ᱛᱟᱦᱮᱸ ᱠᱟᱱᱟ, ᱤᱧ ᱫᱚ ᱩᱱᱠᱤᱱ ᱥᱟᱞᱟᱜ ᱤᱧ ᱠᱟᱹᱢᱤ ᱢᱮᱥᱟ ᱟᱠᱟᱱᱟ᱾ ᱟᱹᱭᱩᱨ ᱟᱠᱟᱫ ᱫᱤᱧᱟ ᱠᱚ, ᱟᱹᱭᱩᱨ ᱪᱮᱫ ᱟᱠᱟᱫ ᱫᱤᱧᱟ ᱠᱚ, ᱯᱟᱸᱡᱟ ᱞᱮᱫ ᱠᱚᱣᱟᱹᱧ, ᱟᱨ ᱚᱱᱟᱛᱮ ᱟᱹᱰᱤ ᱠᱚ ᱫᱩᱞᱟᱹᱲᱤᱧᱟ᱾ ᱟᱨ ᱡᱟᱦᱟᱸ ᱛᱤᱥ ᱜᱮ ᱤᱧ ᱡᱩᱫᱤ ᱵᱷᱩᱵᱽᱱᱮᱥᱚᱨ ᱠᱷᱚᱱᱤᱧ ᱨᱩᱣᱟᱹᱲᱟ, ᱵᱟᱲᱦᱟ ᱵᱟᱹᱵᱩ ᱛᱟᱹᱠᱤᱱᱟᱜ ᱥᱤᱨᱚᱥᱛᱟ ᱵᱟᱹᱧ ᱥᱮᱱ ᱞᱮᱱᱠᱷᱟᱱ ᱫᱚ ᱤᱧ ᱵᱟᱨᱮ ᱚᱱᱟ ᱨᱟᱭᱨᱚᱝᱯᱩᱨ ᱨᱮ ᱦᱮᱡ ᱟᱠᱟᱱ ᱞᱮᱠᱟ ᱵᱟᱹᱧ ᱵᱩᱡᱷᱟᱹᱣᱟ᱾ ᱟᱫᱚ ᱟᱹᱰᱤ ᱫᱩᱞᱟᱹᱲ ᱜᱮ, ᱟᱹᱰᱤ ᱱᱟᱯᱟᱭ ᱜᱮ, ᱟᱹᱰᱤ ᱪᱮᱦᱨᱟ ᱠᱤᱱ ᱜᱟᱞᱢᱟᱨᱟᱣᱟ᱾ ᱢᱤᱢᱤᱫ ᱫᱷᱟᱣ ᱫᱚ ᱥᱮᱨᱮᱧ ᱠᱚᱭ ᱟᱸᱡᱚᱢ ᱜᱚᱫ ᱤᱧᱟ, "ᱜᱚᱲᱚᱢ ᱵᱟᱹᱵᱩ, ᱱᱚᱜᱼᱚ ᱱᱚᱝᱠᱟᱧ ᱚᱞ ᱟᱠᱟᱫᱼᱟ", ᱢᱮᱱᱮᱫᱼᱟ, "ᱧᱮᱞ ᱧᱚᱜ ᱢᱮ ᱛᱟᱞᱟᱝ", ᱟᱸᱡᱚᱢ ᱧᱚᱜ ᱜᱚᱫ ᱤᱧᱟᱭ ᱥᱮᱨᱮᱧ ᱠᱟᱛᱮ᱾ ᱟᱫᱚ ᱚᱱᱟᱛᱮ ᱱᱤᱛ ᱦᱚᱸ ᱵᱟᱲᱦᱟ ᱵᱟᱹᱵᱩ ᱛᱤᱠᱤᱱ ᱫᱚ ᱤᱧᱟᱹᱜ ᱡᱤᱣᱤ ᱨᱮᱫᱚ ᱢᱮᱱᱟᱜ ᱠᱤᱱ ᱞᱮᱠᱟᱧ ᱵᱩᱡᱷᱟᱹᱣᱟ, ᱚᱱᱛᱚᱨ ᱡᱤᱣᱤ ᱨᱮ᱾ ᱛᱚ ᱢᱤᱫ ᱫᱷᱟᱣ ᱱᱚᱝᱠᱟ ᱜᱮ, ᱟᱫᱚ ᱱᱚᱣᱟ ᱟᱹᱰᱤ ᱫᱤᱱ ᱛᱟᱭᱱᱚᱢ, ᱛᱚ ᱡᱚᱠᱷᱚᱱ ᱜᱩᱨᱩ ᱜᱚᱢᱠᱮ ᱵᱟᱹᱜᱤᱭᱟᱫ ᱵᱚᱱᱟᱭ 1982, ᱩᱱ ᱡᱚᱦᱚᱜ ᱫᱚ ᱥᱮᱢᱞᱮᱫ ᱨᱮ ᱤᱧ ᱦᱚᱧ ᱛᱟᱦᱮᱸ ᱠᱟᱱᱟ, ᱚᱨᱜᱟᱱᱟᱭᱡᱤᱝ ᱥᱮᱠᱨᱮᱴᱟᱨᱤ ᱜᱤᱧ ᱛᱟᱦᱮᱸᱭᱟ᱾ ᱩᱱ ᱡᱚᱦᱚᱜ ᱟᱫᱚ ᱢᱤᱫᱴᱟᱝ ᱮᱠᱡᱤᱠᱤᱭᱩᱴᱤᱵᱷ ᱵᱚᱰᱤ ᱨᱮᱞᱮ ᱫᱩᱲᱩᱵ ᱟᱠᱟᱱᱟ ᱢᱤᱴᱤᱝ ᱨᱮ᱾ ᱵᱟᱲᱦᱟ ᱵᱟᱹᱵᱩ ᱫᱚ ᱩᱱ ᱡᱚᱦᱚᱜ ᱫᱚ ᱯᱨᱮᱥᱤᱰᱮᱱᱴ ᱮ ᱛᱟᱦᱮᱸᱭᱟ᱾ ᱟᱫᱚ ᱞᱮ ᱢᱮᱱᱮᱜᱼᱟ, ᱥᱩᱱᱫᱚᱨ ᱢᱳᱦᱚᱱ ᱦᱮᱢᱵᱨᱚᱢ ᱮ ᱢᱮᱱ ᱠᱮᱜᱼᱟ ᱡᱮ ᱛᱮᱦᱮᱧ ᱟᱵᱚ ᱜᱩᱨᱩ ᱢᱟᱭ ᱵᱟᱹᱜᱤᱭᱟᱫ ᱵᱚᱱᱟ, ᱜᱩᱨᱩ ᱵᱚᱫᱚᱞ ᱜᱩᱨᱩ, ᱢᱟᱱᱮ ᱥᱮᱢᱞᱮᱫ ᱨᱮ ᱢᱤᱫᱴᱟᱝ ᱟᱹᱰᱤ ᱢᱟᱨᱟᱝ ᱞᱟᱹᱠᱛᱤ ᱜᱮᱭᱟ᱾ ᱢᱟᱱᱮ ᱚᱠᱚᱭ ᱟᱵᱚ ᱛᱮᱦᱮᱧ ᱟᱹᱭᱩᱨ ᱵᱚᱱᱟ, ᱢᱟᱱᱮ ᱚᱱᱠᱟᱱ ᱦᱚᱲ ᱢᱤᱫᱴᱟᱝ ᱟᱵᱚ ᱥᱮᱢᱞᱮᱫ ᱨᱮᱵᱚᱱ ᱛᱤᱸᱜᱩᱭᱮᱭᱟ᱾ ᱟᱫᱚ ᱩᱱ ᱡᱚᱦᱚᱜ ᱥᱩᱱᱫᱚᱨ ᱢᱳᱦᱚᱱ ᱦᱮᱢᱵᱨᱚᱢ ᱛᱤᱠᱤᱱ ᱢᱤᱫᱴᱟᱝ ᱯᱨᱚᱥᱛᱟᱵ ᱠᱤᱱ ᱮᱢ ᱠᱮᱜᱼᱟ, ᱢᱮᱱᱮᱫᱼᱟ ᱠᱤᱱ ᱜᱩᱨᱩ ᱵᱚᱫᱚᱞ ᱜᱩᱨᱩ ᱫᱚ ᱟᱵᱚ ᱫᱚ ᱱᱤᱛᱚᱜ ᱫᱚ ᱵᱟᱲᱦᱟ ᱵᱟᱹᱵᱩ ᱛᱤᱠᱤᱱ ᱜᱮ ᱢᱮᱱᱟᱜ ᱠᱤᱱᱟ᱾ ᱱᱮᱠᱥᱴ ᱜᱩᱨᱩ ᱫᱚ ᱵᱟᱲᱦᱟ ᱵᱟᱹᱵᱩ ᱛᱤᱠᱤᱱ ᱠᱤᱱ ᱦᱩᱭᱩᱜᱼᱟ, ᱵᱟᱲᱦᱟ ᱵᱮᱥᱨᱟ ᱛᱤᱠᱤᱱ ᱜᱮ᱾ ᱟᱫᱚ ᱩᱱ ᱡᱚᱦᱚᱜ ᱫᱚ ᱚᱱᱟ ᱢᱤᱴᱤᱝ ᱨᱮ ᱚᱠᱚᱭ ᱦᱚᱸ ᱵᱟᱞᱮ ᱦᱮᱛᱟᱦᱟᱜ ᱛᱟᱦᱮᱸᱫ, ᱵᱟᱞᱮ ᱦᱮᱛᱟᱦᱟᱜ ᱛᱟᱦᱮᱸᱫ, ᱚᱱᱟ ᱫᱚ ᱵᱟᱝ ᱥᱟᱹᱨᱤ ᱞᱮᱱᱟ᱾ ᱦᱮᱸ, ᱛᱟᱭᱱᱚᱢ ᱤᱱᱟᱹ ᱟᱹᱰᱤ ᱫᱤᱱ ᱛᱟᱭᱱᱚᱢ ᱡᱚᱠᱷᱚᱱ ᱥᱮᱢᱞᱮᱫ ᱨᱮ ᱟᱹᱰᱤ ᱱᱮᱭᱟᱣ ᱛᱟᱯᱟᱢ ᱦᱩᱭᱱᱟ, ᱨᱮᱯᱮᱡ ᱨᱟᱯᱟᱪᱟᱜ ᱦᱩᱭᱱᱟ, ᱩᱱ ᱡᱚᱦᱚᱜ ᱥᱩᱱᱫᱚᱨ ᱢᱳᱦᱚᱱ ᱛᱤᱠᱤᱱᱟᱜ ᱠᱟᱛᱷᱟᱧ ᱩᱭᱦᱟᱹᱨ ᱠᱮᱜᱼᱟ᱾ ᱢᱟᱱᱮ ᱱᱩᱠᱤᱱ ᱡᱟᱦᱟᱸ ᱠᱤᱱ ᱢᱮᱱ ᱞᱮᱜᱼᱟ, ᱥᱮᱢᱞᱮᱫ ᱨᱮ ᱜᱩᱨᱩ ᱵᱚᱫᱚᱞ ᱜᱩᱨᱩ ᱫᱚ ᱟᱹᱰᱤ ᱛᱮᱫ ᱜᱮ ᱞᱟᱹᱠᱛᱤᱭᱟ᱾ ᱚᱠᱚᱭ ᱱᱚᱣᱟ ᱜᱩᱨᱩ ᱛᱟᱭᱱᱚᱢ ᱚᱠᱚᱭ ᱱᱚᱣᱟ ᱥᱮᱢᱞᱮᱫ ᱮ ᱥᱟᱢᱵᱲᱟᱣᱟ, ᱚᱠᱚᱭ ᱟᱹᱭᱩᱨ ᱵᱚᱱᱟ, ᱚᱠᱚᱭ ᱥᱩᱛᱩᱜ ᱵᱚᱱᱟ? ᱩᱱ ᱡᱚᱦᱚᱜ ᱢᱤᱫᱴᱟᱝ ᱤᱝᱞᱚᱱᱰ ᱞᱮᱴᱟᱨ ᱢᱤᱫᱴᱟᱝ ᱪᱤᱴᱷᱤᱧ ᱚᱞ ᱟᱫᱮᱭᱟ ᱥᱩᱱᱫᱚᱨ ᱢᱳᱦᱚᱱ ᱦᱮᱢᱵᱨᱚᱢ᱾ ᱥᱟᱸᱜᱮ ᱥᱟᱝ ᱨᱤᱯᱞᱟᱭ ᱮᱢᱟᱫᱤᱧᱟ᱾ ᱢᱮᱱᱮᱜᱼᱟᱭ, ᱱᱤᱛ ᱦᱚᱸ ᱚᱠᱛᱚ ᱢᱮᱱᱟᱜ ᱜᱮᱭᱟ, ᱥᱮᱢᱞᱮᱫ ᱨᱮ ᱟᱵᱚ ᱜᱩᱨᱩ ᱫᱚ ᱟᱹᱰᱤ ᱛᱮᱫ ᱜᱮ ᱞᱟᱹᱠᱛᱤᱭᱟ᱾ ᱟᱨ ᱚᱱᱟ ᱞᱟᱹᱜᱤᱫ ᱫᱚ ᱵᱟᱰᱷᱟ ᱵᱟᱹᱵᱩ ᱜᱮ ᱜᱩᱨᱩ ᱞᱮᱠᱟ ᱫᱚᱵᱚᱱ ᱢᱟᱱᱟᱣᱮᱭᱟ᱾ ᱛᱚ ᱥᱟᱸᱜᱮ ᱥᱟᱶ ᱚᱱᱟ ᱪᱤᱴᱷᱤ ᱱᱤᱛ ᱦᱚᱸ ᱤᱧ ᱴᱷᱮᱱ ᱢᱮᱱᱟᱜ ᱜᱮᱭᱟ᱾ ᱛᱚ ᱚᱱᱟᱛᱮ ᱡᱩᱫᱤ ᱟᱵᱚ ᱵᱚᱱ ᱧᱮᱞᱟ, ᱟᱵᱚᱣᱟᱜ ᱥᱟᱶᱛᱟ ᱨᱮ ᱟᱵᱚᱣᱟᱜ ᱚᱱᱟ ᱚᱞ ᱪᱤᱠᱤ ᱞᱟᱹᱜᱤᱫ ᱛᱮ, ᱵᱟᱝᱠᱷᱟᱱ ᱟᱵᱚᱣᱟᱜ ᱯᱟᱹᱨᱥᱤ ᱞᱟᱹᱜᱤᱫ ᱛᱮ, ᱟᱵᱚᱣᱟᱜ ᱥᱟᱶᱦᱮᱫ ᱞᱟᱹᱜᱤᱫ ᱛᱮ ᱜᱩᱨᱩ ᱞᱮᱠᱟᱱ ᱜᱩᱨᱩ ᱫᱚ ᱜᱩᱨᱩ ᱜᱚᱢᱠᱮ ᱛᱟᱭᱱᱚᱢ ᱫᱚ ᱵᱟᱲᱦᱟᱣ ᱵᱟᱹᱵᱩ ᱛᱤᱠᱤᱱ ᱜᱮ ᱢᱤᱫᱴᱟᱝ ᱜᱩᱨᱩ ᱞᱮᱠᱟᱱ ᱞᱟᱭᱤᱠ ᱦᱚᱲ ᱠᱤᱱ ᱛᱟᱦᱮᱸ ᱠᱟᱱᱟ᱾ ᱛᱮᱦᱮᱧ ᱩᱱᱠᱤᱱ ᱡᱚᱛᱚ ᱞᱮᱠᱟ, ᱡᱟᱦᱟᱸ ᱞᱮᱠᱟ ᱜᱩᱨᱩ ᱜᱚᱢᱠᱮ ᱛᱤᱠᱤᱱ ᱚᱞ ᱛᱮ, ᱨᱚᱲ ᱛᱮ ᱟᱹᱰᱤ ᱜᱟᱱ ᱠᱤᱱ ᱞᱟᱹᱭ ᱥᱚᱫᱚᱨ ᱟᱠᱟᱫᱼᱟ, ᱵᱟᱲᱦᱟᱣ ᱵᱟᱹᱵᱩ ᱛᱤᱠᱤᱱ ᱦᱚᱸ ᱚᱱᱠᱟᱜᱮ ᱚᱞ ᱛᱮ, ᱨᱚᱲ ᱛᱮ ᱟᱨ ᱜᱩᱨᱩ ᱜᱚᱢᱠᱮ ᱛᱤᱠᱤᱱᱟᱜ ᱞᱮᱠᱟᱱᱟᱜ ᱛᱟᱹᱠᱤᱱ ᱟᱹᱠᱤᱱᱟᱜ ᱜᱩᱱ ᱩᱱᱠᱤᱱ ᱴᱷᱮᱱ ᱫᱚ ᱧᱮᱞ ᱧᱟᱢᱚᱜ ᱠᱟᱱ ᱛᱟᱦᱮᱸᱫ᱾ ᱛᱚ ᱚᱱᱟ ᱛᱤᱱᱟᱹᱜ ᱜᱟᱱ ᱦᱚᱲᱟᱜ ᱪᱚᱠᱨᱟᱱᱛᱚ ᱤᱫᱤ ᱠᱟᱛᱮ ᱪᱚᱝ ᱩᱱ ᱡᱚᱦᱚᱜ ᱦᱚᱸ ᱚᱱᱟ ᱵᱟᱝᱞᱮ ᱥᱟᱠᱥᱮᱥ ᱦᱚᱪᱚ ᱫᱟᱲᱮᱭᱟᱫᱼᱟ᱾ ᱚᱱᱠᱟ ᱟᱛᱨᱟ ᱨᱮᱜᱮ ᱠᱟᱹᱢᱤ ᱛᱟᱦᱮᱸᱭᱮᱱᱟ᱾ ᱛᱚ ᱱᱤᱛᱚᱜ ᱩᱱᱠᱩ ᱠᱚᱣᱟᱜ ᱠᱟᱛᱷᱟ ᱩᱭᱦᱟᱹᱨ ᱞᱮᱠᱷᱟᱱ ᱟᱹᱰᱤ ᱫᱩᱠ ᱢᱟ ᱵᱩᱡᱷᱟᱹᱜ ᱜᱮᱭᱟ᱾ ᱛᱚ ᱪᱤᱠᱟᱹᱛᱮ ᱤᱧ ᱫᱚ ᱮᱛᱚᱦᱚᱵ ᱠᱷᱚᱱᱟᱜ ᱜᱤᱫᱽᱨᱟᱹ ᱠᱷᱚᱱᱤᱧ ᱢᱮᱥᱟ ᱟᱹᱜᱩ ᱟᱠᱟᱱ ᱛᱮ ᱤᱧ ᱫᱚ ᱠᱟᱹᱴᱤᱡ ᱵᱟᱹᱲᱛᱤ ᱜᱮ ᱵᱷᱟᱵᱽᱱᱟᱧ ᱵᱩᱡᱷᱟᱹᱣᱟ, ᱫᱩᱠ ᱤᱧ ᱵᱩᱡᱷᱟᱹᱣᱟ ᱡᱮ ᱱᱩᱠᱩ ᱠᱚ ᱦᱩᱱᱟᱹᱝ ᱠᱚ ᱛᱟᱦᱮᱱ ᱠᱷᱟᱱ ᱛᱮᱦᱮᱧ ᱱᱤᱛ ᱡᱟᱦᱟᱸ ᱟᱵᱚᱣᱟᱜ ᱚᱵᱚᱥᱛᱷᱟ ᱦᱩᱭᱩᱜ ᱠᱟᱱᱟ, ᱱᱤᱛ ᱡᱟᱦᱟᱸ ᱟᱵᱚᱣᱟᱜ ᱦᱟᱞᱚᱛ ᱦᱩᱭᱩᱜ ᱠᱟᱱᱟ ᱥᱮᱢᱞᱮᱫ ᱨᱮ ᱟᱨ ᱵᱟᱝ ᱱᱚᱣᱟ ᱟᱵᱚᱣᱟᱜ ᱥᱟᱶᱦᱮᱫ ᱠᱚᱨᱮ ᱟᱨᱚ ᱠᱤᱪᱷᱩ ᱯᱟᱪᱮᱫ ᱦᱩᱱᱟᱹᱝ ᱱᱟᱯᱟᱭ ᱦᱩᱭ ᱠᱚᱜᱼᱟ, ᱱᱚᱣᱟ ᱠᱚ ᱜᱷᱟᱱᱮ ᱜᱤᱧ ᱩᱭᱦᱟᱹᱨᱟ᱾ ᱟᱫᱚ ᱩᱱᱠᱩ ᱠᱚᱧ ᱩᱭᱦᱟᱹᱨ ᱞᱮᱠᱚ ᱠᱷᱟᱱ ᱢᱤᱢᱤᱫ ᱫᱷᱟᱣ ᱫᱚ ᱮᱠᱞᱟ ᱨᱤᱧ ᱛᱟᱦᱮᱱ ᱨᱮᱦᱚᱸ ᱤᱧᱟᱹᱜ ᱢᱮᱫ ᱫᱟᱜ ᱛᱤᱧ ᱡᱚᱨᱚᱜᱼᱟ᱾ ᱟᱨ ᱱᱩᱠᱩ ᱡᱩᱫᱤ ᱦᱩᱱᱟᱹᱝ ᱛᱮᱦᱮᱧ ᱵᱟᱠᱚ ᱛᱟᱦᱮᱸ ᱠᱚᱜᱼᱟ, ᱤᱧ ᱦᱚᱸ ᱤᱫᱩ ᱚᱱᱚᱞᱤᱭᱟᱹᱧ ᱦᱩᱭ ᱠᱚᱜ ᱪᱚᱝ ᱵᱟᱝ ᱪᱚᱝ, ᱤᱧ ᱦᱚᱧ ᱯᱟᱲᱦᱟᱣ ᱠᱚᱜ ᱪᱚᱝ ᱵᱟᱝ ᱪᱚᱝ, ᱪᱟᱹᱠᱨᱤ ᱠᱚᱪᱚᱧ ᱵᱟᱝ ᱪᱚᱝ, ᱤᱧ ᱦᱚᱸ ᱚᱠᱟ ᱥᱮᱫ ᱛᱤᱧ ᱫᱤᱥᱟᱹ ᱟᱫ ᱠᱚᱜᱼᱟ ᱦᱩᱱᱟᱹᱝ ᱛᱤᱧ ᱵᱟᱹᱧ ᱴᱷᱤᱠᱟᱹᱱᱟ ᱫᱟᱲᱮᱭᱟᱜᱼᱟ᱾ ᱱᱩᱠᱩ ᱠᱚᱣᱟᱜ ᱜᱟᱭᱰᱮᱱᱥ, ᱟᱹᱱᱟᱹᱭᱩᱨ ᱤᱧ ᱪᱮᱛᱟᱱ ᱨᱮ ᱢᱤᱫᱴᱟᱝ ᱟᱹᱰᱤ ᱢᱟᱨᱟᱝ ᱟᱥᱤᱨᱵᱟᱫᱽ ᱞᱮᱠᱟ ᱜᱮ ᱯᱟᱲᱟᱣ ᱞᱮᱱ ᱛᱟᱦᱮᱸ ᱫᱚ᱾ ᱚᱱᱟᱛᱮ ᱤᱧ ᱫᱚ ᱡᱟᱦᱟᱸ ᱨᱮᱜᱤᱧ ᱛᱟᱦᱮᱱ, ᱱᱩᱠᱩ ᱡᱟᱦᱟᱸ ᱛᱤᱱᱟᱹᱜ ᱦᱚᱲᱟᱜ, ᱱᱩᱠᱩ ᱫᱚ ᱤᱧ ᱨᱮᱱ ᱜᱩᱨᱩ ᱠᱟᱱᱟ ᱠᱚ, ᱜᱩᱨᱩ ᱞᱮᱠᱟ ᱜᱤᱧ ᱢᱟᱱᱟᱣ ᱟᱠᱟᱫ ᱠᱚᱣᱟ ᱟᱨ ᱜᱩᱨᱩ ᱱᱩᱠᱩᱣᱟᱜ ᱟᱫᱮ ᱚᱦᱚᱜᱤᱧ ᱦᱤᱲᱤᱧ ᱫᱟᱲᱮᱭᱟᱜᱼᱟ᱾ ᱟᱫᱚ ᱛᱮᱦᱮᱧ ᱱᱚᱜᱼᱚ ᱱᱚᱝᱠᱟ ᱟᱹᱰᱤ ᱦᱚᱨᱚᱵᱚᱨᱚ ᱮᱱᱟᱝ ᱜᱮ ᱚᱨᱡᱩᱱ ᱵᱟᱹᱵᱩᱭ ᱯᱷᱳᱱ ᱟᱹᱫᱤᱧᱟ ᱥᱮᱛᱟᱜ ᱨᱮ, ᱱᱚᱜᱼᱚ ᱱᱚᱝᱠᱟᱱᱟᱜ ᱢᱤᱫᱴᱟᱝ ᱴᱚᱯᱤᱠ ᱛᱮᱦᱮᱧ ᱵᱚᱱ ᱫᱚᱦᱚᱭᱟ ᱦᱩᱱᱟᱹᱝ, ᱵᱟᱲᱦᱟᱣ ᱵᱟᱹᱵᱩ ᱛᱟᱹᱠᱤᱱᱟᱜ ᱡᱟᱱᱟᱢ ᱢᱟᱦᱟ᱾ ᱟᱫᱚᱧ ᱢᱮᱛᱟᱭ ᱠᱟᱱᱟ, ᱮᱠᱫᱚᱢ ᱟᱹᱰᱤ ᱫᱤᱱ ᱨᱮ ᱧᱟᱯᱟᱢ ᱠᱟᱛᱮ ᱚᱞ ᱢᱟᱧ ᱚᱞ ᱞᱮᱫ, ᱚᱠᱟ ᱠᱷᱟᱛᱟ ᱠᱚᱨᱮ ᱪᱚᱝ ᱵᱟᱹᱱᱩᱜ ᱟᱱᱟᱝ, ᱟᱨ ᱚᱱᱟ ᱠᱚᱢᱟ ᱱᱤᱛᱚᱜ ᱩᱭᱦᱟᱹᱨ ᱦᱚᱸ ᱵᱟᱹᱱᱩᱜ ᱟᱱᱟᱝ᱾ ᱟᱫᱚ ᱟᱹᱰᱤ ᱴᱟᱴᱠᱟ ᱢᱟᱴᱠᱟ ᱠᱤᱫᱤᱧᱟᱵᱤᱱ, ᱢᱮᱛᱟᱭ ᱠᱟᱹᱱᱟᱹᱧ᱾ ᱟᱫᱚ ᱢᱮᱱᱟ, ᱵᱟᱝ, ᱡᱟᱦᱟᱸ ᱛᱤᱱᱟᱹᱜ ᱟᱹᱵᱤᱱ ᱵᱤᱱ ᱢᱮᱥᱟ ᱟᱠᱟᱱᱟ, ᱚᱱᱟ ᱠᱟᱛᱷᱟ ᱠᱚᱜᱮ ᱞᱟᱹᱭ ᱵᱤᱱ᱾ ᱟᱫᱚ ᱡᱟᱭᱦᱳᱠ, ᱵᱚᱞᱮ ᱱᱮ ᱟᱹᱰᱤ ᱠᱚᱢ ᱥᱚᱢ ᱵᱷᱤᱛᱨᱤ ᱨᱮ ᱤᱧ ᱯᱟᱦᱴᱟ ᱥᱮᱱ ᱠᱷᱚᱱᱟᱜ ᱡᱟᱦᱟᱸ ᱛᱤᱱᱟᱹᱜ ᱤᱧ ᱚᱱᱩᱵᱷᱚᱵ ᱟᱠᱟᱫᱼᱟ, ᱵᱟᱝ ᱡᱟᱦᱟᱸ ᱛᱤᱱᱟᱹᱜ ᱤᱧ ᱢᱮᱥᱟ ᱟᱠᱟᱱᱟ, ᱟᱨ ᱡᱟᱦᱟᱸ ᱛᱤᱱᱟᱹᱜ ᱤᱧ ᱧᱮᱞ ᱟᱠᱟᱫ ᱠᱤᱱᱟ, ᱟᱨ ᱡᱟᱦᱟᱸᱭ ᱠᱚ ᱥᱟᱞᱟᱜ ᱤᱧ ᱠᱟᱹᱢᱤ ᱟᱹᱜᱩ ᱟᱠᱟᱫᱼᱟ, ᱩᱱᱠᱩ ᱠᱚᱣᱟᱜ ᱠᱤᱪᱷᱤ ᱠᱤᱪᱷᱤ ᱠᱟᱛᱷᱟ ᱠᱚᱧ ᱞᱟᱹᱭ ᱥᱟᱰᱮ ᱠᱮᱜᱼᱟ ᱛᱟᱵᱚᱱ᱾ ᱚᱠᱟ ᱠᱚᱨᱮ ᱪᱚᱧ ᱢᱟᱲᱟᱝ ᱛᱟᱭᱱᱚᱢ ᱠᱮᱜᱼᱟ, ᱮᱲ ᱵᱟᱹᱜᱤ ᱟᱠᱟᱫ ᱜᱤᱭᱟᱹᱧ ᱟᱹᱰᱤᱜᱟᱱ ᱠᱟᱛᱷᱟ, ᱟᱹᱰᱤ ᱜᱟᱵᱮᱭᱟᱱ ᱠᱟᱛᱷᱟ ᱠᱚ ᱢᱮᱱᱟᱜ ᱜᱮᱭᱟ᱾ ᱛᱚ ᱚᱱᱟ ᱠᱚ ᱛᱮᱦᱮᱧ ᱩᱱᱟᱹᱜ ᱵᱟᱹᱧ ᱩᱭᱦᱟᱹᱨ ᱫᱟᱲᱮᱭᱟᱜ ᱠᱟᱱᱟ᱾ ᱛᱚ ᱟᱜᱟᱢ ᱫᱤᱱ ᱨᱮ ᱡᱩᱫᱤ ᱟᱨᱦᱚᱸ ᱱᱟᱜ ᱱᱚᱝᱠᱟ ᱵᱚᱱ ᱜᱟᱯᱟᱞ ᱢᱟᱨᱟᱣᱟ, ᱮᱱᱠᱷᱟᱱ ᱫᱚ ᱟᱹᱰᱤ ᱱᱤᱥᱴᱟᱹ ᱥᱟᱺᱦᱤᱡ, ᱯᱩᱥᱴᱟᱹᱣ ᱥᱟᱺᱦᱤᱡ ᱜᱟᱯᱟᱞᱢᱟᱨᱟᱣ ᱦᱚᱸ ᱦᱩᱭᱩᱜᱼᱟ᱾ ᱟᱫᱚ ᱛᱮᱦᱮᱧ ᱫᱚ ᱱᱤᱭᱟᱹ ᱢᱮᱱ ᱠᱟᱛᱮ ᱜᱮ, ᱡᱟᱭᱦᱳᱠ, ᱟᱹᱰᱤ ᱠᱚᱢ ᱥᱚᱢ ᱵᱷᱤᱛᱨᱤ ᱨᱮᱦᱚᱸ ᱟᱵᱚ ᱛᱮᱦᱮᱧ ᱱᱩᱱᱟᱹᱜ ᱥᱟᱸᱜᱮ ᱦᱚᱲ ᱵᱚᱱ ᱡᱟᱣᱨᱟ ᱟᱠᱟᱱᱟ, ᱟᱹᱰᱤᱜᱟᱱ ᱠᱟᱛᱷᱟ ᱵᱚᱱ ᱪᱮᱯᱮᱫ ᱮᱱᱟ, ᱟᱸᱡᱚᱢ ᱠᱮᱜᱼᱟ ᱵᱚᱱ᱾ ᱚᱱᱟᱛᱮ ᱤᱧ ᱯᱟᱦᱴᱟ ᱥᱮᱱ ᱠᱷᱚᱱ ᱟᱨᱦᱚᱸ ᱢᱩᱪᱟᱹᱫ ᱨᱮ ᱥᱟᱦᱲᱟ ᱥᱮᱞᱮᱫ ᱜᱚᱰ ᱡᱚᱦᱟᱨ ᱠᱟᱛᱮ ᱤᱧᱟᱹᱜ ᱛᱮᱦᱮᱧ ᱜᱟᱞᱚᱪ ᱤᱧ ᱛᱷᱩᱠᱩᱢ ᱫᱚᱦᱚᱭᱮᱫᱼᱟ᱾ ᱢᱟ ᱡᱚᱛᱚ ᱠᱚᱜᱮ ᱡᱚᱦᱟᱨ᱾ ᱡᱚᱦᱟᱨ ᱞᱚᱠᱷᱢᱚᱬ ᱵᱟᱹᱵᱩ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱫᱟᱢᱟᱱ ᱠᱟᱛᱷᱟ, ᱟᱹᱰᱤ ᱜᱟᱱ ᱢᱟᱨᱮ ᱡᱤᱱᱤᱥ ᱠᱚᱵᱤᱱ ᱩᱭᱦᱟᱹᱨᱟᱫ ᱵᱚᱱᱟ᱾ ᱟᱨ ᱟᱹᱵᱤᱱᱟᱜ ᱨᱚᱲ ᱨᱮ, ᱟᱹᱵᱤᱱᱟᱜ ᱠᱟᱛᱷᱟ ᱠᱚᱨᱮ ᱟᱸᱡᱚᱢ ᱠᱮᱫ ᱛᱮᱞᱤᱧ ᱵᱷᱟᱹᱵᱤ ᱛᱮ ᱟᱹᱞᱤᱧ ᱥᱟᱹᱨᱤᱜᱮ ᱱᱤᱛ ᱦᱚᱸ ᱟᱹᱵᱤᱱ ᱡᱚᱲᱟᱣ ᱢᱮᱱᱟᱜ ᱵᱤᱱ ᱞᱮᱠᱟ, ᱵᱟᱰᱷᱟ ᱵᱟᱹᱵᱩ ᱜᱚᱢᱠᱮ ᱛᱟᱹᱠᱤᱱ ᱥᱟᱞᱟᱜ ᱢᱮᱱᱟᱜ ᱵᱤᱱ ᱞᱮᱠᱟᱞᱮ ᱟᱴᱠᱟᱨ ᱜᱚᱫ ᱠᱮᱜᱼᱟ᱾ ᱚᱱᱟ ᱟᱹᱰᱤᱜᱟᱱ ᱩᱠᱩ ᱡᱤᱱᱤᱥ ᱠᱟᱛᱷᱟ ᱠᱚ, ᱵᱮᱠᱛᱤᱜᱚᱛᱚ ᱠᱟᱛᱷᱟ ᱠᱚᱦᱚᱸ ᱛᱟᱦᱮᱸ ᱞᱮᱱᱟ, ᱥᱩᱨ ᱥᱩᱯᱩᱨ ᱥᱟᱹᱜᱟᱹᱭ ᱠᱚᱦᱚᱸ ᱛᱟᱦᱮᱸ ᱞᱮᱱᱟ᱾ ᱟᱨ ᱤᱧ ᱵᱷᱟᱹᱵᱤᱛᱤᱧ ᱥᱟᱹᱨᱤᱜᱮ ᱟᱯᱮ ᱫᱚ ᱟᱹᱰᱤ ᱵᱷᱟᱜᱽᱭᱚᱣᱟᱱ ᱦᱚᱲ ᱠᱟᱱᱟ ᱯᱮ᱾ ᱤᱧ ᱢᱟᱨᱟᱝ ᱢᱟ ᱦᱚᱸ ᱥᱟᱵ ᱨᱮ ᱢᱮᱥᱟ ᱟᱠᱟᱱᱟ ᱟᱨ ᱠᱤᱪᱷᱩ ᱜᱟᱱ ᱟᱹᱰᱤᱜᱟᱱ ᱠᱟᱛᱷᱟ ᱠᱚ ᱵᱟᱰᱟᱭ ᱟᱠᱟᱫ ᱛᱟᱵᱚᱱᱟ᱾ ᱟᱨ ᱟᱜᱟᱢ ᱯᱤᱲᱦᱤ ᱨᱮ ᱟᱯᱮ ᱢᱤᱫᱴᱮᱱ ᱫᱟᱹᱭᱠᱟᱹ ᱯᱮ ᱛᱟᱦᱮᱱᱟ ᱱᱚᱣᱟ ᱟᱵᱚᱣᱟᱜ ᱥᱟᱶᱦᱮᱫ ᱢᱩᱨᱟᱹᱭ ᱨᱮ ᱟᱨ ᱦᱚᱨ ᱰᱟᱦᱟᱨ ᱩᱫᱩᱜ ᱞᱮᱠᱟ᱾ ᱟᱨ ᱟᱨᱦᱚᱸ ᱟᱨ ᱫᱚᱦᱲᱟ ᱛᱮ ᱟᱹᱵᱤᱱ ᱥᱟᱨᱦᱟᱣᱮᱫ ᱵᱚᱱᱟ᱾ ᱟᱨ ᱱᱤᱛᱚᱜ ᱫᱚ ᱟᱠᱷᱲᱟ ᱠᱟᱹᱢᱤ ᱦᱚᱨᱟ ᱠᱚ ᱥᱟᱹᱛ ᱤᱫᱤᱜ ᱠᱟᱱᱟ᱾ ᱱᱚᱣᱟ ᱟᱠᱷᱲᱟ ᱪᱟᱵᱟᱜ ᱞᱟᱦᱟᱨᱮ ᱟᱵᱚ ᱩᱲᱤᱥᱥᱟ ᱵᱨᱟᱧᱪ ᱨᱤᱱᱤᱡ ᱟᱥᱤᱥᱴᱮᱱᱴ ᱴᱨᱮᱡᱟᱨᱤ ᱡᱟᱭᱨᱟᱛ ᱢᱟᱱ ᱞᱚᱠᱷᱚᱱ ᱠᱤᱥᱠᱩ ᱛᱤᱠᱤᱱ ᱱᱮᱦᱚᱨᱮᱫ ᱠᱤᱱᱟ ᱛᱮᱦᱮᱧᱟᱜ ᱟᱠᱷᱲᱟ ᱨᱮᱱᱟᱜ ᱢᱟᱱ ᱞᱚᱠᱷᱢᱚᱬ ᱠᱤᱥᱠᱩ ᱜᱚᱢᱠᱮ᱾ ᱥᱟᱱᱟᱢ ᱠᱚ ᱡᱚᱦᱟᱨ᱾ ᱟᱸᱡᱚᱢᱚᱜ ᱠᱟᱱᱟ ᱪᱮ? ᱡᱚᱦᱟᱨ, ᱡᱚᱦᱟᱨ᱾ ᱦᱮᱞᱳ᱾ ᱦᱚᱸ, ᱟᱸᱡᱚᱢᱚᱜ ᱠᱟᱱᱟ, ᱞᱚᱠᱷᱢᱚᱬ, ᱨᱚᱲ ᱵᱤᱱ᱾ ᱟᱸᱡᱚᱢᱚᱜ ᱠᱟᱱᱟ ᱛᱚ? ᱦᱚᱸ, ᱦᱚᱸ᱾ ᱛᱮᱦᱮᱧᱟᱜ ᱟᱸᱡᱚᱢᱚᱜ ᱠᱟᱱᱟ, ᱟᱸᱡᱚᱢᱚᱜ ᱠᱟᱱᱟ᱾ 1999 ᱥᱮᱨᱢᱟ ᱨᱮᱱᱟᱜ ᱵᱟᱰᱟ ᱵᱮᱥᱨᱟ ᱜᱚᱢᱠᱮ ᱡᱟᱱᱟᱢ ᱢᱟᱦᱟ ᱨᱮ ᱟᱛᱟᱝ ᱫᱟᱨᱟᱢ ᱥᱮᱨᱮᱧ ᱨᱮ ᱥᱮᱞᱮᱫ ᱞᱮᱱ ᱢᱟᱱ ᱵᱷᱚᱜᱚᱵᱟᱱ ᱢᱩᱨᱢᱩ, ᱧᱩᱛᱩᱢᱟᱱ ᱥᱮᱨᱮᱧ ᱨᱩᱥᱤᱠᱟ, ᱟᱨ ᱟᱛᱟᱝ ᱫᱟᱨᱟᱢ ᱜᱟᱞᱚᱪ ᱢᱟᱱ ᱚᱨᱡᱩᱱ ᱢᱟᱨᱰᱤ, ᱥᱩᱛᱨᱮᱛ, ᱟᱭᱥᱣᱟ ᱳᱰᱤᱥᱟ ᱪᱟᱸᱜᱟ, ᱯᱟᱨᱥᱮᱛ ᱢᱟᱱ ᱥᱚᱨᱳᱡᱽ ᱠᱩᱢᱟᱨ ᱥᱚᱨᱮᱱ, ᱟᱭᱥᱣᱟ ᱳᱰᱤᱥᱟ ᱪᱟᱸᱜᱟ, ᱟᱨ ᱜᱟᱞᱚᱪᱤᱭᱟᱹ ᱞᱮᱠᱟᱛᱮ ᱵᱚ ᱧᱟᱢ ᱞᱮᱫ ᱠᱚ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱫᱟᱹᱭ ᱛᱤᱠᱤᱱ᱾ ᱟᱹᱠᱤᱱ ᱡᱟᱦᱟᱸ ᱥᱟᱛᱟᱢ ᱠᱤᱱ ᱯᱟᱲᱦᱟᱣ ᱟᱸᱡᱚᱢᱟᱫ ᱵᱚᱱᱟ, ᱟᱹᱰᱤ ᱩᱴᱤ ᱩᱴᱤ ᱠᱟᱛᱷᱟ ᱠᱤᱱ ᱞᱟᱹᱭ ᱥᱚᱫᱚᱨᱟᱫ ᱵᱚᱱᱟ᱾ ᱚᱱᱟ ᱛᱟᱭᱚᱢ ᱧᱩᱛᱩᱢᱟᱱ ᱚᱱᱚᱞᱤᱭᱟᱹ ᱢᱟᱱ ᱞᱚᱠᱷᱢᱚᱬ ᱢᱟᱨᱰᱤ ᱜᱚᱢᱠᱮ ᱛᱤᱠᱤᱱ ᱦᱚᱸ ᱟᱹᱠᱤᱱᱟᱜ ᱥᱟᱛᱟᱢ ᱛᱟᱦᱮᱸ ᱠᱟᱱᱟ ᱤᱧᱟᱹᱜ ᱵᱟᱰᱟᱭ ᱛᱮ ᱵᱟᱰᱷᱟ ᱵᱮᱥᱨᱟ, ᱟᱹᱰᱤ ᱚᱲᱮ ᱚᱨᱯᱟᱛ ᱠᱟᱛᱷᱟ ᱠᱤᱱ ᱞᱟᱹᱭ ᱥᱚᱫᱚᱨᱟᱫ ᱵᱚᱱᱟ᱾ ᱟᱹᱰᱤᱜᱟᱱ ᱠᱟᱛᱷᱟ ᱱᱚᱣᱟ ᱪᱮᱛᱟᱱ ᱛᱮ ᱵᱟᱰᱟᱭᱮᱱᱟ᱾ ᱟᱨ ᱡᱟᱦᱟᱸ ᱠᱚ ᱵᱟᱹᱠᱤ ᱛᱟᱹᱠᱤ ᱛᱟᱦᱮᱸ ᱠᱟᱱᱟ, ᱠᱷᱟᱴᱚ ᱚᱠᱛᱚ ᱨᱮ ᱡᱟᱦᱟᱸ ᱛᱤᱱᱟᱹᱜ ᱵᱟᱰᱟᱭᱮᱱᱟ, ᱟᱹᱰᱤ ᱚᱱᱛᱚᱨ ᱡᱤᱣᱤ ᱨᱮ ᱵᱷᱮᱫᱟᱣᱮᱱ ᱞᱮᱠᱟᱱ ᱠᱟᱛᱷᱟ ᱛᱮᱦᱮᱧ ᱵᱚ ᱵᱟᱰᱟᱭ ᱠᱮᱜᱼᱟ᱾ ᱟᱨᱦᱚᱸ ᱡᱮᱢᱚᱱ ᱛᱟᱭᱚᱢ ᱫᱟᱨᱟᱢ ᱟᱨᱦᱚᱸ ᱱᱟᱦᱟᱜ ᱵᱚ ᱵᱟᱰᱟᱭ ᱜᱮᱭᱟ᱾ ᱚᱱᱟᱛᱮ ᱤᱧ ᱯᱟᱦᱴᱟ ᱠᱷᱚᱱ ᱟᱨ ᱳᱰᱤᱥᱟ ᱪᱟᱸᱜᱟ ᱯᱟᱦᱴᱟ ᱠᱷᱚᱱ ᱥᱟᱱᱟᱢ ᱠᱚ ᱥᱟᱨᱦᱟᱣ ᱤᱧ ᱪᱟᱞ ᱟᱠᱚ ᱠᱟᱱᱟ᱾ ᱟᱨ ᱥᱟᱨᱦᱟᱣ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱞᱚᱠᱷᱢᱚᱬ ᱵᱟᱹᱵᱩ᱾ ᱛᱚᱵᱮ ᱥᱟᱨᱦᱟᱣ ᱪᱟᱞ ᱯᱚᱨᱮ ᱠᱟᱹᱢᱤ ᱦᱚᱨᱟ ᱢᱟ ᱚᱵᱚᱨᱳᱫᱷ ᱢᱟ ᱵᱟᱝ ᱛᱟᱦᱮᱱᱟ, ᱢᱤᱴᱤᱝ ᱠᱚᱨᱮ ᱦᱚᱸ ᱵᱟᱝ ᱛᱟᱦᱮᱱᱟ᱾ ᱢᱟ ᱛᱚᱵᱮ ᱡᱚᱛᱚ ᱠᱚᱜᱮ ᱥᱟᱹᱜᱩᱱ ᱧᱤᱫᱟᱹ᱾ ᱤᱱᱟᱹᱜ ᱜᱷᱟᱹᱲᱤᱡ ᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ ᱯᱮ᱾ ᱟᱨ ᱡᱟᱦᱟᱸᱭ ᱥᱟᱛᱟᱢ ᱠᱚ, ᱯᱟᱲᱦᱟᱣᱱᱤᱭᱟᱹ ᱠᱚ, ᱡᱚᱛᱚ ᱯᱮ ᱥᱮᱞᱮᱫ ᱞᱮᱱ ᱛᱟᱵᱚᱱᱟ᱾ ᱥᱚᱨᱴᱠᱟᱴ ᱨᱮᱦᱚᱸ ᱢᱤᱫ ᱫᱤᱱ ᱨᱮᱭᱟᱜ ᱥᱟᱯᱲᱟᱣ ᱛᱮᱦᱚᱸ ᱦᱩᱭᱱᱟ ᱢᱮᱱᱛᱮ ᱤᱧᱟᱹᱜ ᱩᱭᱦᱟᱹᱨ᱾ ᱟᱨᱦᱚᱸ ᱤᱧ ᱯᱟᱦᱴᱟ ᱠᱷᱚᱱ, ᱥᱮᱢᱞᱮᱫ ᱯᱟᱦᱴᱟ ᱠᱷᱚᱱ ᱡᱚᱛᱚ ᱠᱚᱜᱮ ᱟᱹᱰᱤ ᱥᱟᱨᱦᱟᱣ᱾ ᱢᱟ ᱛᱚᱵᱮ ᱡᱚᱦᱟᱨ, ᱥᱟᱹᱜᱩᱱ ᱧᱤᱫᱟᱹ᱾ ᱡᱚᱦᱟᱨ, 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 ᱥᱟᱹᱜᱩᱱ ᱧᱤᱫᱟᱹ᱾ ᱡᱚᱦᱟᱨ, ᱡᱚᱦᱟᱨ, ᱥᱟᱹᱜᱩᱱ ᱧᱤᱫᱟᱹ᱾ ᱡᱚᱦᱟᱨ, ᱡᱚᱦᱟᱨ, ᱡᱚᱦᱟᱨ᱾ ᱥᱚᱨᱳᱡᱽ ᱵᱟᱹᱵᱩ, ᱟᱫᱚ ᱱᱤᱭᱟᱹ ᱛᱟᱭᱚᱢ ᱱᱟᱦᱟᱜ ᱫᱚᱥᱟᱨᱟᱜ ᱠᱟᱹᱢᱤ ᱦᱚᱨᱟ ᱡᱟᱦᱟᱸ ᱵᱤᱱ ᱞᱟᱹᱭ ᱧᱚᱜ ᱞᱮ ᱛᱟᱵᱚᱱ᱾ ᱚᱸᱰᱮ ᱜᱮ ᱞᱟᱹᱭ ᱜᱚᱫ ᱠᱟᱜ ᱵᱤᱱ᱾ ᱢᱟ ᱨᱚᱲ ᱧᱚᱜ ᱵᱤᱱ᱾ ᱟᱫᱚ ᱛᱮᱦᱮᱧᱟᱜ ᱱᱚᱣᱟ ᱡᱟᱦᱟᱸ ᱥᱟᱯᱲᱟᱣᱮᱱ ᱛᱟᱵᱚᱣᱟ, ᱱᱚᱣᱟ ᱜᱟᱞᱚᱪ ᱟᱠᱷᱲᱟ ᱨᱮᱱᱟᱜ ᱡᱟᱦᱟᱸ ᱛᱟᱦᱮᱸ ᱠᱟᱱᱟ, ᱵᱟᱲᱟ ᱵᱮᱥᱨᱟ ᱛᱤᱠᱤᱱᱟᱜ ᱡᱟᱱᱟᱢ ᱢᱟᱦᱟ ᱵᱚᱱ ᱢᱟᱱᱟᱣ ᱠᱮᱜᱼᱟ᱾ ᱤᱱᱟᱹ ᱛᱟᱭᱚᱢ ᱛᱟᱭᱚᱢ ᱠᱷᱟᱱ ᱜᱮ ᱱᱟᱦᱟᱜ ᱵᱷᱩᱨᱠᱟᱹ ᱤᱯᱤᱞ ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ ᱡᱟᱱᱟᱢ ᱢᱟᱦᱟ ᱫᱟᱨᱟᱭ ᱠᱟᱱ ᱱᱤᱭᱟᱹ ᱪᱟᱸᱫᱳ ᱨᱮᱱᱟᱜ 4ᱟᱝ ᱫᱤᱱ ᱨᱮ ᱱᱟᱦᱟᱜ ᱯᱟᱲᱟᱜᱼᱟ, 4 ᱯᱷᱮᱵᱽᱨᱩᱣᱟᱨᱤ 2022 ᱨᱮ᱾ ᱟᱫᱚ ᱚᱱᱟ ᱤᱫᱤ ᱠᱟᱛᱮ ᱦᱚᱸ ᱥᱟᱡᱟᱣ ᱥᱟᱯᱲᱟᱣ ᱪᱟᱞᱟᱜ ᱠᱟᱱᱟ᱾ ᱟᱫᱚ ᱛᱮᱦᱮᱧ ᱡᱟᱦᱟᱸᱭ ᱠᱚᱵᱚᱱ ᱥᱮᱴᱮᱨ ᱞᱮᱱ ᱛᱟᱵᱚᱱᱟ, ᱟᱨᱦᱚᱸ ᱡᱚᱛᱚ ᱠᱚᱜᱮ ᱟᱵᱚᱣᱟᱜ ᱱᱚᱣᱟ ᱪᱟᱸᱜᱟ, ᱟᱭᱥᱣᱟ ᱪᱟᱸᱜᱟ, ᱳᱰᱤᱥᱟ ᱪᱟᱸᱜᱟ ᱯᱟᱦᱴᱟ ᱠᱷᱚᱱ ᱟᱨ ᱡᱚᱛᱚ ᱠᱚᱜᱮ ᱱᱮᱦᱚᱨ ᱛᱟᱦᱮᱱ ᱠᱟᱱᱟ, ᱤᱱᱟᱹ ᱦᱤᱞᱳᱜ ᱦᱚᱸ ᱱᱚᱝᱠᱟ ᱜᱮᱵᱚᱱ ᱡᱟᱣᱨᱟᱜᱼᱟ, ᱧᱟᱯᱟᱢ ᱟᱵᱚᱱ᱾ ᱟᱨ ᱵᱷᱚᱸᱡᱽ ᱵᱤᱨ ᱥᱩᱱᱟᱹᱨᱟᱢ, ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱛᱤᱠᱤᱱᱟᱜ ᱡᱟᱱᱟᱢ ᱢᱟᱦᱟ ᱦᱚᱸ ᱱᱚᱝᱠᱟ ᱨᱟᱹᱥᱠᱟᱹ ᱥᱟᱞᱟᱜ ᱵᱚᱱ ᱢᱟᱱᱟᱣᱟ᱾ ᱟᱫᱚ ᱚᱱᱟ ᱫᱚ ᱱᱟᱦᱟᱜ ᱫᱟᱨᱟᱭ ᱠᱟᱱ 4 ᱛᱟᱹᱨᱤᱠᱷ ᱨᱮ ᱱᱟᱦᱟᱜ ᱚᱱᱟ ᱫᱚ ᱯᱟᱲᱟᱜ ᱛᱟᱵᱚ, ᱱᱚᱝᱠᱟ ᱜᱮ ᱟᱹᱭᱩᱵ ᱵᱮᱲᱟ ᱱᱟᱦᱟᱜ᱾ ᱟᱫᱚ ᱚᱱᱟ ᱞᱟᱹᱜᱤᱫ ᱦᱚᱸ ᱱᱟᱦᱟᱜ ᱱᱮᱣᱛᱟ ᱥᱟᱠᱟᱢ, ᱜᱤᱨᱟᱹ ᱥᱟᱠᱟᱢ ᱱᱟᱦᱟᱜ ᱟᱲᱟᱜᱚᱜᱼᱟ᱾ ᱱᱟᱯᱟᱭ ᱠᱟᱛᱷᱟ ᱜᱮ᱾ ᱡᱚᱦᱟᱨ ᱜᱮ᱾ ᱡᱚᱛᱚ ᱜᱮ ᱡᱚᱦᱟᱨ᱾ ᱦᱮᱸ, ᱡᱚᱛᱚ ᱜᱮ ᱡᱚᱦᱟᱨ, ᱥᱟᱹᱜᱩᱱ ᱧᱤᱫᱟᱹ᱾ ᱡᱚᱛᱚ ᱠᱷᱚᱱ ᱵᱟᱹᱲᱛᱤ ᱡᱟᱹᱫᱩ ᱛᱤᱠᱤᱱ ᱥᱟᱨᱦᱟᱣ ᱟᱹᱰᱤ ᱟᱹᱰᱤ᱾ ᱟᱹᱰᱤ ᱟᱹᱰᱤ ᱥᱟᱨᱦᱟᱣ, ᱡᱟᱹᱫᱩ ᱛᱤᱠᱤᱱ ᱟᱹᱰᱤ ᱜᱟᱱ ᱥᱟᱨᱦᱟᱣ᱾ ᱟᱹᱵᱤᱱ ᱥᱟᱨᱟ ᱜᱷᱟᱹᱲᱤᱡ ᱛᱟᱦᱮᱸ ᱠᱚᱜ ᱵᱤᱱ᱾ ᱟᱨ ᱢᱤᱫᱴᱤᱡ ᱠᱟᱛᱷᱟ ᱠᱤᱱ ᱩᱭᱦᱟᱹᱨ ᱟᱹᱞᱤᱧ ᱵᱤᱱ, ᱠᱟᱹᱢᱤ᱾